ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱟᱵᱚ ᱥᱟᱞᱟᱜ ᱡᱚᱯᱲᱟᱣ ᱨᱮ ᱢᱮᱱᱟᱭᱟ ᱢᱤᱫ ᱨᱮᱥᱱᱟᱞ ᱜᱚᱢᱠᱮ᱾ ᱛᱚ ᱯᱳᱭᱞᱳ ᱛᱮ ᱜᱚᱢᱠᱮ, ᱟᱯᱮᱱᱟᱜ ᱩᱯᱨᱩᱢ ᱵᱮᱱ ᱞᱟᱹᱭ ᱞᱮᱠᱷᱟᱱ ᱟᱹᱰᱤ ᱜᱮ ᱱᱟᱯᱟᱭ ᱠᱚᱜᱼᱟ᱾ ᱮᱠᱟᱞ, ᱮᱠᱟᱞ᱾ ᱥᱟᱱᱟᱢ ᱠᱷᱚᱱ ᱢᱟᱲᱟᱝ ᱨᱮ ᱥᱟᱱᱟᱢ ᱠᱚᱜᱮ ᱦᱩᱞᱥᱟᱹᱭ ᱡᱤᱛᱠᱟᱹᱨ ᱞᱤᱧ ᱵᱟᱰᱟᱭ ᱦᱚᱪᱚ ᱠᱟᱯᱮ ᱠᱟᱱᱟ᱾ ᱛᱤᱱᱟᱹᱜ ᱥᱟᱶᱛᱟ ᱥᱟᱱᱛᱟᱲ ᱨᱮᱱ ᱧᱮᱧᱮᱞᱤᱭᱟᱹ ᱵᱚᱭᱦᱟ ᱠᱚ, ᱥᱟᱱᱟᱢ ᱜᱮ ᱤᱧ ᱯᱟᱥᱴᱟ ᱥᱮᱫ ᱠᱷᱚᱱ ᱦᱩᱞᱥᱟᱹᱭ ᱡᱤᱛᱠᱟᱹᱨ ᱟᱨ ᱡᱤᱛᱠᱟᱹᱨ ᱜᱮ ᱛᱟᱦᱮᱱ ᱛᱟᱵᱚᱱ ᱯᱮ᱾ ᱟᱨ ᱤᱧᱟᱹᱜ ᱧᱩᱛᱩᱢ ᱫᱚ ᱢᱟᱭᱠᱮᱞ ᱦᱮᱢᱵᱨᱚᱢ ᱟᱨ ᱟᱹᱛᱩ ᱫᱤᱥᱚᱢ ᱫᱚ ᱡᱷᱟᱲᱠᱷᱚᱸᱰ, ᱥᱟᱦᱮᱵᱽᱜᱚᱸᱡᱽ ᱰᱤᱥᱴᱨᱤᱠᱴ ᱟᱨ ᱛᱷᱟᱱᱟ ᱛᱟᱞᱮ ᱫᱚ ᱵᱟᱨᱦᱮᱴ᱾ ᱟᱭᱢᱟ ᱥᱟᱨᱦᱟᱣ ᱜᱚᱢᱠᱮ᱾ ᱛᱚ ᱠᱟᱛᱷᱟ ᱦᱩᱭᱩᱜ ᱠᱟᱱᱟ ᱜᱚᱢᱠᱮ, ᱛᱮᱦᱮᱧᱟᱜ ᱡᱟᱦᱟᱸ ᱴᱚᱯᱤᱠ ᱦᱩᱭᱩᱜ ᱠᱟᱱᱟ, ᱴᱚᱯᱤᱠ ᱫᱚ ᱦᱩᱭᱩᱜ ᱠᱟᱱᱟ ᱨᱮᱥᱱᱟᱞᱤᱥᱴ ᱟᱨ ᱵᱚᱸᱜᱟ ᱵᱩᱨᱩ, ᱚᱱᱟ ᱵᱷᱟᱨᱥᱮᱥ, ᱴᱷᱤᱠ ᱜᱮᱭᱟ? ᱢᱟᱱᱮ ᱥᱟᱭᱮᱱᱥ ᱵᱷᱟᱨᱥᱮᱥ ᱫᱚ ᱵᱟᱝ, ᱴᱷᱤᱠ ᱜᱮᱭᱟ? ᱛᱮᱦᱮᱧ ᱫᱚ ᱥᱟᱫᱷᱟᱨᱚᱱ ᱦᱚᱲ ᱞᱮᱠᱟ ᱞᱟᱝ ᱵᱤᱪᱟᱹᱨᱟ, ᱢᱟᱱᱮ ᱥᱟᱫᱷᱟᱨᱚᱱ ᱦᱚᱲ ᱵᱚᱞᱛᱮ ᱟᱵᱚ ᱥᱟᱱᱛᱟᱲ ᱦᱤᱥᱟᱹᱵ ᱛᱮ ᱡᱚᱛᱚ ᱠᱤᱪᱷᱩ ᱚᱱᱠᱟ ᱵᱷᱟᱵ ᱛᱮᱞᱟᱝ ᱰᱤᱥᱠᱟᱥᱟ, ᱴᱷᱤᱠ ᱜᱮᱭᱟ? ᱟᱵᱚ ᱫᱚ ᱥᱟᱱᱛᱟᱲ ᱠᱟᱱᱟ ᱵᱚᱱ, ᱦᱮᱸ ᱥᱮ? ᱟᱵᱮᱱ ᱦᱚᱸ ᱥᱟᱱᱛᱟᱲ ᱠᱟᱱᱟ ᱵᱮᱱ, ᱟᱹᱞᱤᱧ ᱥᱟᱱᱛᱟᱲ ᱠᱟᱱᱟᱞᱤᱧ, ᱦᱮᱸ ᱥᱮ? ᱚᱱᱟ ᱦᱤᱥᱟᱹᱵ ᱛᱮᱞᱟᱝ ᱰᱤᱥᱠᱟᱥᱟ᱾ ᱛᱮᱦᱮᱧᱟᱜ ᱯᱳᱭᱞᱳ ᱠᱩᱠᱞᱤ ᱫᱚ ᱦᱩᱭᱩᱜ ᱠᱟᱱᱟ, ᱟᱵᱮᱱ ᱫᱚ ᱨᱮᱥᱱᱟᱞᱤᱥᱴ ᱠᱟᱱᱟ ᱵᱮᱱ, ᱦᱮᱸ ᱥᱮ? ᱢᱟᱱᱮ ᱨᱮᱥᱱᱟᱞᱤᱥᱴ ᱦᱚᱲ ᱠᱚᱫᱚ ᱵᱚᱸᱜᱟ ᱵᱩᱨᱩ ᱪᱮᱫᱟᱜ ᱵᱟᱝᱠᱚ ᱯᱟᱹᱛᱭᱟᱹᱣ ᱟᱠᱚ ᱠᱟᱱᱟ? ᱢᱮᱱ ᱪᱤᱡᱽ ᱦᱩᱭᱩᱜ ᱠᱟᱱᱟ, ᱨᱮᱥᱱᱟᱞᱤᱥᱴ ᱵᱚᱸᱜᱟ ᱵᱩᱨᱩ ᱵᱟᱠᱚ ᱯᱟᱹᱛᱭᱟᱹᱣ ᱠᱚᱣᱟ ᱠᱤ ᱱᱚᱣᱟ ᱫᱩᱱᱤᱭᱟᱹ ᱨᱮ ᱦᱮᱸ, ᱥᱟᱭᱮᱱᱥ ᱦᱤᱥᱟᱹᱵ ᱛᱮᱫᱚ ᱟᱞᱚᱵᱮᱱ ᱞᱟᱹᱭᱟ, ᱢᱟᱱᱮ ᱨᱮᱥᱱᱟᱞᱤᱥᱴ ᱢᱟᱱᱮ ᱛᱚ ᱢᱤᱫᱴᱮᱱ ᱡᱩᱠᱛᱤ, ᱦᱮᱸ ᱥᱮ? ᱟᱵᱚ ᱡᱩᱠᱛᱤ ᱦᱤᱥᱟᱹᱵ ᱛᱮᱜᱮ, ᱡᱩᱠᱛᱤ ᱦᱤᱥᱟᱹᱵ ᱛᱮᱜᱮ, ᱥᱟᱭᱮᱱᱥ ᱦᱤᱥᱟᱹᱵ ᱛᱮᱫᱚ ᱵᱟᱹᱞᱤᱧ ᱞᱟᱹᱭᱫᱟ᱾ ᱟᱹᱞᱤᱧ ᱚᱱᱠᱟᱱ ᱡᱟᱦᱟᱸ ᱡᱟᱭᱜᱟ ᱠᱚ ᱞᱟᱹᱭᱟ ᱠᱤ ᱰᱟᱹᱱ ᱠᱚ ᱩᱰᱩᱠᱚᱜᱼᱟ, ᱵᱷᱩᱛ ᱠᱚ ᱩᱰᱩᱠᱚᱜᱼᱟ, ᱚᱱᱠᱟᱱ ᱡᱟᱭᱜᱟ ᱨᱮ ᱟᱹᱞᱤᱧ ᱞᱤᱧ ᱥᱮᱴᱮᱨ ᱟᱠᱟᱱᱟ ᱧᱤᱫᱟᱹ 12 ᱵᱟᱡᱮ ᱧᱤᱫᱟᱹ, 1 ᱵᱟᱡᱮ ᱧᱤᱫᱟᱹ, ᱢᱮᱱᱠᱷᱟᱱ ᱪᱤᱞᱤ ᱦᱚᱸ ᱵᱟᱝ᱾ ᱛᱚ ᱦᱚᱸᱜᱼᱚ ᱱᱚᱣᱟ ᱛᱮᱜᱮ ᱡᱩᱠᱛᱤ ᱫᱷᱟᱨᱟ ᱛᱮᱞᱤᱧ ᱞᱟᱹᱭᱟ, ᱱᱚᱣᱟ ᱫᱩᱱᱤᱭᱟᱹ ᱨᱮᱫᱚ ᱪᱤᱞᱤ ᱦᱚᱸ ᱵᱟᱹᱱᱩᱜ ᱠᱚᱣᱟ᱾ ᱢᱮᱱᱠᱷᱟᱱ ᱟᱵᱚ ᱡᱟᱦᱟᱸ ᱵᱚᱱ ᱯᱩᱡᱟᱹ ᱵᱟᱲᱟᱜᱼᱟ ᱡᱟᱦᱮᱨ ᱨᱮ, ᱢᱟᱹᱡᱷᱤ ᱛᱷᱟᱱ ᱨᱮ, ᱱᱚᱣᱟ ᱫᱚ ᱟᱵᱚ ᱫᱚ ᱯᱟᱨᱟᱢᱯᱚᱨᱤᱠ ᱟᱹᱨᱤᱪᱟᱹᱞᱤ ᱠᱟᱱ ᱛᱟᱵᱚᱱᱟ, ᱟᱹᱨᱤᱪᱟᱹᱞᱤ ᱠᱟᱱ ᱛᱟᱵᱚᱱᱟ᱾ ᱟᱨ ᱱᱚᱣᱟ ᱠᱟᱠᱷᱟᱱ ᱛᱮ ᱱᱚᱜᱼᱚᱭ ᱟᱹᱞᱤᱧ ᱱᱤᱛᱚᱜ ᱢᱤᱫᱴᱮᱡ ᱞᱤᱧ ᱜᱚᱴᱟᱣ ᱠᱟᱫᱟ, ᱡᱟᱦᱟᱸ ᱠᱚᱨᱮ ᱢᱟᱹᱡᱷᱤ ᱛᱷᱟᱱ ᱵᱟᱹᱱᱩᱜᱼᱟ, ᱡᱟᱦᱟᱸ ᱠᱚᱨᱮ ᱡᱟᱦᱮᱨ ᱛᱷᱟᱱ ᱚᱱᱠᱟ ᱤᱭᱟᱹ ᱵᱟᱹᱱᱩᱜᱼᱟ, ᱚᱱᱟ ᱠᱚ ᱞᱟᱹᱜᱤᱫ ᱦᱚᱸ ᱟᱹᱞᱤᱧ ᱥᱮᱫ ᱠᱷᱚᱱ ᱜᱚᱲᱚ ᱥᱟᱯᱚᱴ ᱞᱤᱧ ᱜᱚᱴᱟ ᱟᱠᱟᱫᱟ, ᱵᱮᱱᱟᱣ ᱟᱠᱚᱣᱟ᱾ ᱠᱤ ᱟᱹᱞᱤᱧ ᱢᱟ ᱵᱟᱹᱞᱤᱧ ᱡᱟᱹᱨᱩᱲᱚᱜᱼᱟ, ᱢᱮᱱᱠᱷᱟᱱ ᱦᱚᱲ ᱵᱮᱱᱟᱣ ᱠᱚᱣᱟ, ᱪᱮᱫᱟᱜ ᱥᱮ ᱱᱚᱣᱟ ᱫᱚ ᱟᱵᱚ ᱥᱟᱱᱛᱟᱞᱟᱜ ᱟᱹᱨᱤᱪᱟᱹᱞᱤ ᱯᱚᱨᱚᱢᱯᱚᱨᱟ ᱠᱟᱱ ᱛᱟᱵᱚᱱᱟ᱾ ᱛᱟᱨ ᱢᱟᱱᱮ ᱜᱚᱝᱠᱮ, ᱟᱵᱮᱱ ᱫᱚ ᱨᱮᱥᱱᱟᱞᱤᱥᱴ ᱵᱚᱱ ᱠᱚᱨᱟᱣ ᱮᱫᱟ, ᱛᱟᱨ ᱥᱟᱛᱷᱮ ᱥᱟᱛᱷᱮ ᱢᱟᱱᱮ ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ ᱚᱱᱟ ᱦᱚᱸᱵᱮᱱ ᱢᱟᱱᱟᱣ ᱮᱫᱟ, ᱚᱱᱟ ᱠᱚᱦᱚᱸ ᱢᱟᱱᱟᱣ ᱨᱮᱱᱟᱜ ᱵᱮᱱ ᱠᱩᱨᱩᱢᱩᱴᱩᱭᱮᱫᱟ᱾ ᱦᱮᱸ, ᱦᱮᱸ, ᱦᱮᱸ᱾ ᱛᱚ ᱟᱹᱰᱤ ᱱᱟᱯᱟᱭ ᱜᱮ ᱱᱚᱣᱟ ᱫᱚ᱾ ᱜᱚᱝᱠᱮ, ᱢᱤᱫᱴᱮᱱ ᱡᱤᱱᱤᱥ ᱟᱹᱞᱤᱧ ᱞᱟᱹᱭ ᱥᱟᱱᱟᱭᱮᱫ ᱞᱤᱧᱟ᱾ ᱦᱮᱸ, ᱦᱮᱸ, ᱞᱟᱹᱭ ᱵᱮᱱ ᱜᱚᱝᱠᱮ᱾ ᱪᱮᱫᱟᱜ ᱱᱚᱣᱟ ᱟᱹᱞᱤᱧ ᱫᱷᱚᱨᱚᱢ ᱠᱷᱚᱡ ᱥᱟᱶᱛᱟ ᱛᱟᱞᱟ ᱨᱮᱜᱮ ᱠᱟᱹᱢᱤ ᱞᱤᱧ ᱜᱚᱴᱟᱭᱮᱫᱟ ᱟᱨ ᱞᱤᱧ ᱠᱟᱹᱢᱤᱭᱮᱫᱟ᱾ ᱡᱩᱫᱤ ᱟᱹᱞᱤᱧ ᱨᱮᱥᱱᱟᱞᱤᱥᱴ ᱞᱤᱧ ᱵᱮᱱᱟᱣ, ᱥᱟᱨᱴᱤᱯᱷᱤᱠᱮᱴ ᱞᱤᱧ ᱵᱮᱱᱟᱣ ᱮᱫᱟ, ᱴᱷᱤᱠᱟᱹᱱ ᱜᱮᱭᱟ, ᱛᱚ ᱟᱹᱞᱤᱧ ᱫᱚᱞᱤᱧ ᱠᱚᱱᱵᱷᱟᱨᱴᱚᱜ ᱠᱟᱱᱟ᱾ ᱚᱸᱰᱮ ᱥᱟᱱᱛᱟᱞ ᱫᱚ ᱵᱟᱹᱞᱤᱧ ᱞᱮᱠᱷᱟᱜ ᱠᱟᱱᱟ, ᱥᱟᱱᱛᱟᱞ ᱫᱚ ᱵᱟᱹᱞᱤᱧ ᱞᱮᱠᱷᱟᱜ ᱠᱟᱱᱟ, ᱚᱸᱰᱮ ᱫᱚᱞᱤᱧ ᱠᱚᱱᱵᱷᱟᱨᱴᱚᱜ ᱠᱟᱱᱟ᱾ ᱚᱸᱰᱮ ᱫᱚ ᱟᱹᱞᱤᱧᱟᱜ ᱥᱟᱨᱴᱤᱯᱷᱤᱠᱮᱴ ᱵᱮᱱᱟᱣ ᱞᱮᱱᱠᱷᱟᱱ ᱵᱟᱝ ᱠᱞᱤᱭᱟᱨ ᱞᱮᱱᱟ ᱜᱚᱝᱠᱮ᱾ ᱢᱟᱱᱮ ᱡᱟᱦᱟᱸ ᱨᱮᱥᱱᱟᱞᱤᱥᱴ ᱡᱩᱫᱤᱢ ᱵᱮᱱᱟᱜᱼᱟ, ᱨᱮᱥᱱᱟᱞᱤᱥᱴ ᱡᱩᱫᱤ ᱵᱮᱱ ᱵᱮᱱᱟᱜᱼᱟ, ᱮᱸᱰᱮᱠᱷᱟᱱ ᱫᱚᱵᱮᱱ ᱠᱚᱱᱵᱷᱟᱨᱴᱚᱜ ᱠᱟᱱᱟ, ᱥᱮ ᱪᱮᱫ ᱵᱮᱱ ᱞᱟᱹᱭ ᱦᱚᱪᱚᱭᱮᱫᱟ? ᱦᱳᱭ, ᱦᱳᱭ, ᱥᱟᱨᱴᱤᱯᱷᱤᱠᱮᱴ ᱡᱩᱫᱤ ᱟᱢᱟᱜ ᱵᱮᱱᱟᱣ ᱮᱱᱟ ᱢᱮᱱᱠᱷᱟᱱ ᱟᱢ ᱫᱚᱢ ᱠᱚᱱᱵᱷᱟᱨᱴ ᱮᱱᱟ, ᱟᱢ ᱫᱚ ᱥᱟᱱᱛᱟᱞ ᱨᱮᱫᱚ ᱵᱟᱢ ᱦᱩᱭ ᱞᱮᱠᱷᱟᱜᱼᱟ᱾ ᱟᱢ ᱤᱞᱮᱠᱥᱚᱱ ᱠᱚᱨᱮ ᱵᱟᱢ ᱛᱤᱸᱜᱩ ᱫᱟᱲᱮᱭᱟᱜᱼᱟ, ᱥᱮ ᱡᱟᱦᱟᱱᱟᱜ ᱟᱵᱚᱣᱟᱜ ᱠᱳᱴᱟ ᱛᱟᱦᱮᱱ ᱠᱟᱱᱟ, ᱱᱚᱣᱟ ᱠᱚᱨᱮ ᱵᱟᱢ ᱛᱤᱸᱜᱩ ᱫᱟᱲᱮᱭᱟᱜᱼᱟ᱾ ᱪᱮᱫᱟᱜ ᱥᱮ ᱟᱢ ᱢᱤᱫᱴᱮᱡ ᱡᱟᱹᱛᱤᱢ ᱵᱚᱫᱚᱞ ᱠᱮᱫᱟ, ᱢᱟᱱᱮ ᱚᱱᱟ ᱢᱤᱫᱴᱮᱡ ᱟᱞᱟᱫᱟ ᱪᱤᱡᱽ ᱠᱟᱱᱟ ᱱᱚᱣᱟ ᱨᱮᱥᱱᱟᱞᱤᱥᱴ᱾ ᱠᱤ ᱟᱢ ᱠᱚᱱᱵᱷᱟᱨᱴᱚᱜ ᱠᱟᱱᱟ, ᱡᱮᱭᱥᱮ ᱤᱥᱟᱹᱭ ᱦᱚᱲ ᱦᱚᱸ ᱱᱚᱜᱼᱚᱭ ᱠᱚ ᱠᱚᱱᱵᱷᱟᱨᱴᱚᱜ ᱠᱟᱱᱟ, ᱦᱤᱱᱫᱩ, ᱟᱵᱚ ᱥᱟᱱᱛᱟᱞ ᱦᱤᱱᱫᱩ ᱨᱮᱠᱚ ᱠᱚᱱᱵᱷᱟᱨᱴᱚᱜ ᱠᱟᱱᱟ, ᱦᱤᱱᱫᱩ ᱦᱚᱲ ᱥᱟᱱᱛᱟᱞ ᱦᱚᱸ ᱧᱮᱞ ᱠᱚᱵᱮᱱ ᱦᱤᱱᱫᱩ ᱨᱮ ᱟᱹᱰᱤ ᱟᱹᱰᱤ ᱜᱚᱴᱮᱡ ᱠᱚ ᱠᱚᱱᱵᱷᱟᱨᱴ ᱠᱟᱱᱟ, ᱢᱮᱱᱠᱷᱟᱱ ᱱᱩᱠᱩ ᱠᱚᱣᱟᱜ ᱠᱷᱚᱡᱽ ᱠᱷᱚᱵᱚᱨ ᱠᱚ ᱦᱟᱛᱟᱣ ᱠᱷᱟᱡ ᱛᱚ ᱵᱟᱠᱚ ᱤᱭᱟᱹ ᱫᱟᱲᱮᱭᱟᱜᱼᱟ᱾ ᱮᱥᱴᱤ ᱠᱳᱴᱟ ᱢᱟᱱᱮ ᱜᱚᱝᱠᱮ, ᱦᱮᱸ, ᱠᱞᱤᱭᱟᱨ ᱮᱱᱟ ᱜᱚᱝᱠᱮ᱾ ᱢᱟᱱᱮ ᱱᱚᱣᱟ ᱡᱟᱦᱟᱸ ᱨᱮᱥᱱᱟᱞᱤᱥᱴ, ᱚᱱᱟ ᱦᱚᱸ ᱢᱤᱫᱴᱮᱱ ᱠᱚᱱᱵᱷᱟᱨᱴ ᱞᱮᱠᱟ ᱜᱮ ᱢᱤᱫᱴᱮᱱ ᱵᱩᱡᱷᱟᱹᱜ ᱠᱟᱱᱟ, ᱦᱮᱸ ᱥᱮ? ᱢᱟᱱᱮ ᱠᱚᱱᱵᱷᱟᱨᱴᱚᱜ ᱠᱟᱱᱟ ᱵᱚᱱ᱾ ᱢᱟᱱᱮ ᱱᱚᱣᱟ ᱦᱚᱸ ᱫᱷᱟᱨᱢᱤᱠ ᱥᱮᱫ ᱛᱮᱫᱚ ᱵᱟᱝ, ᱢᱟᱱᱮ ᱟᱞᱟᱫᱟ ᱥᱮᱫ ᱛᱮᱵᱚᱱ ᱠᱚᱱᱵᱷᱟᱨᱴᱚᱜ ᱠᱟᱱᱟ᱾ ᱢᱟᱱᱮ ᱟᱵᱚ ᱥᱟᱱᱛᱟᱲᱟᱜ ᱫᱚ ᱪᱟᱵᱟᱜ ᱠᱟᱱᱟ, ᱮᱴᱟᱜ ᱨᱮᱵᱚᱱ ᱪᱟᱞᱟᱜ ᱠᱟᱱᱟ, ᱦᱮᱸ ᱥᱮ? ᱟᱫᱚ ᱛᱚ ᱢᱟᱱᱮ ᱟᱹᱞᱤᱧ ᱫᱚ ᱥᱟᱭᱮᱱᱥ ᱦᱤᱥᱟᱹᱵ ᱛᱮ, ᱥᱟᱭᱮᱱᱥ ᱡᱟᱦᱟᱸ ᱠᱚ ᱵᱮᱱᱟᱣ ᱠᱟᱫᱟ ᱥᱮᱠᱚ ᱥᱟᱨᱪ ᱟᱠᱟᱫᱟ, ᱚᱱᱟ ᱥᱟᱭᱮᱱᱥ ᱟᱜ ᱛᱟᱲᱟᱢ ᱰᱟᱦᱟᱨ ᱨᱮ ᱟᱹᱞᱤᱧ ᱫᱚᱞᱤᱧ ᱪᱟᱞᱟᱜ ᱠᱟᱱᱟ᱾ ᱠᱤ ᱚᱱᱠᱟ ᱫᱚ ᱵᱟᱝ ᱠᱟᱱᱟ ᱠᱤ ᱩᱱᱠᱩᱣᱟᱜ ᱰᱟᱦᱟᱨ ᱛᱮᱧ ᱪᱟᱞᱟᱜ ᱠᱟᱱ ᱠᱷᱟᱡ ᱤᱧ ᱤᱧᱟᱹᱜ ᱟᱹᱨᱤᱪᱟᱹᱞᱤᱧ ᱵᱟᱹᱜᱤ ᱩᱛᱟᱹᱨᱟ᱾ ᱦᱮᱸ, ᱱᱩᱠᱩ ᱡᱟᱦᱟᱸ ᱰᱷᱚᱝᱜᱤ ᱠᱟᱱᱟ ᱠᱚ, ᱚᱡᱷᱟ ᱠᱟᱱᱟ ᱠᱚ, ᱰᱷᱚᱝᱜᱤ ᱱᱟᱹᱵᱤ ᱠᱟᱱᱟ ᱠᱚ, ᱥᱮ ᱡᱟᱦᱟᱸᱭ ᱠᱚ ᱰᱷᱚᱝᱜᱤ ᱵᱟᱡᱽ ᱫᱟ ᱠᱤ ᱤᱧ ᱱᱚᱝᱠᱟ ᱫᱟᱲᱮᱭᱟᱜᱼᱟ, ᱤᱧ ᱦᱟᱱᱠᱟ ᱫᱟᱲᱮᱭᱟᱜᱼᱟ, ᱥᱮ ᱦᱚᱸᱜᱼᱚᱭ ᱰᱟᱹᱱ ᱥᱮ ᱱᱚᱰᱮ ᱵᱷᱩᱛ ᱢᱮᱱᱟᱜ ᱠᱚᱣᱟ, ᱱᱚᱣᱟ ᱠᱚᱫᱚ ᱪᱮᱫ ᱦᱚᱸ ᱵᱟᱹᱱᱩᱜᱼᱟ᱾ ᱡᱟᱦᱟᱸ ᱛᱤᱱᱟᱹᱜ ᱟᱹᱞᱤᱧ ᱚᱱᱠᱟᱱ ᱚᱱᱠᱟᱱ ᱡᱟᱭᱜᱟ ᱨᱮᱞᱤᱧ ᱤᱭᱟᱹᱣ ᱠᱟᱫᱟ, ᱟᱹᱞᱤᱧ ᱥᱚᱸᱜᱮ ᱱᱚᱣᱟ ᱰᱷᱮᱞᱟᱠ ᱮᱴᱮᱠ ᱦᱩᱭ ᱵᱟᱲᱟ ᱟᱠᱟᱱᱟ᱾ ᱡᱟᱦᱟᱸ ᱡᱟᱭᱜᱟ ᱨᱮᱠᱚ ᱞᱟᱹᱭ ᱵᱟᱲᱟ ᱠᱚᱣᱟ, ᱚᱱᱠᱟᱱ ᱡᱟᱭᱜᱟ ᱨᱮᱞᱤᱧ ᱪᱟᱞᱟᱣ ᱵᱟᱲᱟ ᱟᱠᱟᱱᱟ᱾ ᱛᱚ ᱟᱹᱞᱤᱧ ᱢᱟ ᱡᱮ ᱵᱷᱩᱛ ᱨᱮᱱᱟᱜ ᱵᱚᱛᱚᱨ ᱵᱟᱹᱱᱩᱜᱼᱟ᱾ ᱛᱚ ᱡᱮᱭᱥᱮ ᱜᱮᱞᱤᱧ ᱨᱟᱠᱟᱵᱚᱜ ᱠᱟᱱ ᱛᱟᱦᱮᱱᱟ, ᱮᱠᱫᱚᱢ ᱱᱟᱨᱜᱟ ᱦᱟᱲᱟ ᱞᱤᱧ ᱡᱚᱥᱚᱜ ᱠᱟᱱᱟ, ᱠᱟᱹᱴᱩᱵ ᱞᱤᱧ ᱡᱚᱥᱚᱜ ᱠᱟᱱᱟ, ᱛᱚᱵᱮ ᱚᱱᱮ ᱛᱟᱭᱚᱢ ᱛᱮᱫᱚ ᱨᱩᱣᱟᱹᱲᱚᱜ ᱥᱮᱫ ᱞᱤᱧ ᱮᱦᱚᱵ ᱮᱱᱟ ᱟᱨ ᱮᱴᱟᱜ ᱰᱟᱦᱟᱨ ᱛᱮᱞᱤᱧ ᱪᱟᱞᱟᱣ ᱮᱱᱟ᱾ ᱢᱮᱱᱠᱷᱟᱱ 15 ᱫᱤᱱ, 20 ᱫᱤᱱ ᱵᱟᱫ ᱵᱟᱰᱟᱭᱮᱱᱟ ᱠᱤ ᱵᱟᱨ ᱦᱚᱲ ᱪᱟᱱᱰᱟᱞ ᱠᱤᱱ ᱛᱟᱦᱮᱸ ᱠᱟᱱᱟ ᱟᱹᱞᱤᱧ ᱵᱚᱛᱚᱨ ᱦᱚᱪᱚ ᱞᱤᱧ ᱞᱟᱹᱜᱤᱫ᱾ ᱦᱚᱸᱜᱼᱚ ᱱᱚᱣᱟ ᱢᱮᱱ ᱯᱚᱭᱮᱱᱴ ᱠᱟᱱᱟ ᱟᱵᱚ ᱵᱚᱸᱜᱟ ᱟᱨ ᱵᱷᱩᱛ ᱫᱚ, ᱟᱨ ᱪᱮᱫ ᱦᱚᱸ ᱵᱟᱝ ᱠᱟᱱᱟ ᱱᱚᱣᱟ ᱠᱚᱫᱚ᱾ ᱟᱹᱞᱤᱧ ᱟᱭᱢᱟ ᱡᱟᱭᱜᱟ ᱨᱮ ᱚᱱᱠᱟᱱ ᱡᱟᱭᱜᱟ ᱞᱤᱧ ᱪᱟᱞᱟᱣ ᱠᱟᱱᱟ, ᱡᱟᱦᱟᱸ ᱨᱮᱫᱚ ᱰᱟᱹᱱ ᱠᱚ ᱢᱮᱱᱟ ᱠᱚ ᱢᱮᱱᱟᱜ ᱠᱚᱣᱟ, ᱡᱟᱦᱟᱸ ᱨᱮᱫᱚ ᱠᱚ ᱢᱮᱱᱟ ᱵᱚᱸᱜᱟ ᱠᱩᱲᱤ ᱢᱮᱱᱟᱜ ᱠᱚᱣᱟ, ᱚᱱᱠᱟᱱ ᱡᱟᱭᱜᱟ ᱨᱮ ᱟᱹᱞᱤᱧ ᱜᱤᱛᱤᱡ, ᱪᱮᱫ ᱦᱚᱸ ᱯᱨᱚᱵᱞᱮᱢ ᱵᱟᱝ ᱟᱹᱞᱤᱧᱟᱜ᱾ ᱦᱮᱸ ᱛᱚ ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ, ᱟᱵᱮᱱ ᱟᱹᱰᱤ ᱢᱟᱨᱟᱝ ᱠᱟᱛᱷᱟ ᱵᱮᱱ ᱞᱟᱹᱭ ᱠᱮᱫᱟ ᱛᱮᱦᱮᱧ ᱫᱚ, ᱢᱟᱱᱮ ᱡᱟᱦᱟᱸ ᱡᱤᱱᱤᱥ ᱵᱮᱱ ᱞᱟᱹᱭ ᱠᱮᱫ ᱡᱮ ᱱᱚᱣᱟ ᱨᱮᱥᱱᱟᱞᱤᱥᱴ ᱫᱚ ᱱᱚᱣᱟ ᱫᱚ ᱵᱮᱱ ᱠᱚᱱᱵᱷᱟᱨᱴ ᱞᱮᱜᱟ ᱚᱱᱟ ᱫᱚ, ᱦᱮᱸ ᱥᱮ? ᱢᱟᱱᱮ ᱠᱚᱱᱵᱷᱟᱨᱴᱚᱜ ᱠᱟᱱᱟ ᱵᱚᱱ᱾ ᱛᱚ ᱢᱟᱱᱮ ᱟᱵᱮᱱ ᱫᱚ ᱱᱚᱣᱟ ᱫᱚ ᱵᱟᱝᱵᱮᱱ ᱠᱚᱨᱟᱣ ᱞᱟᱹᱜᱤᱫᱚᱜ ᱠᱟᱱᱟ, ᱠᱟᱨᱚᱱ ᱫᱚ ᱦᱩᱭᱩᱜ ᱠᱟᱱᱟ ᱟᱵᱮᱱᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱚᱱᱟ ᱠᱚ ᱵᱟᱝ ᱵᱟᱹᱜᱤ ᱥᱟᱱᱟᱭᱮᱫ ᱵᱮᱱᱟ᱾ ᱪᱮᱫᱟᱜ ᱵᱟᱝ ᱵᱟᱹᱜᱤ ᱥᱟᱱᱟᱭᱮᱫ ᱵᱮᱱᱟ? ᱪᱮᱫᱟᱜ ᱥᱮ ᱟᱹᱞᱤᱧ ᱠᱚᱱᱵᱷᱟᱨᱴᱚᱜ ᱵᱟᱹᱞᱤᱧ ᱠᱚᱱᱵᱷᱟᱨᱴᱚᱜᱼᱟ, ᱠᱚᱱᱵᱷᱟᱨᱴ ᱵᱟᱹᱞᱤᱧ ᱠᱚᱱᱵᱷᱟᱨᱴᱚᱜᱼᱟ᱾ ᱱᱚᱣᱟ ᱥᱟᱱᱛᱟᱞ ᱟᱹᱨᱤᱪᱟᱹᱞᱤ ᱛᱟᱞᱟ ᱨᱮᱜᱮ ᱞᱤᱧ ᱛᱟᱦᱮᱱᱟ᱾ ᱟᱹᱞᱤᱧ ᱞᱤᱧ ᱠᱚᱱᱵᱷᱟᱨᱴᱚᱜ ᱠᱟᱱ ᱠᱷᱟᱡ ᱚᱸᱰᱮ ᱟᱹᱞᱤᱧ ᱢᱟᱹᱡᱷᱤ ᱟᱹᱨᱤ ᱢᱟᱱᱟᱣ ᱛᱮ ᱵᱟᱹᱜᱤ ᱦᱩᱭᱩᱜ ᱛᱟᱹᱞᱤᱧᱟ᱾ ᱢᱟᱹᱡᱷᱤ ᱟᱹᱨᱤ ᱥᱤᱥᱴᱮᱢ ᱡᱟᱦᱟᱸ ᱛᱟᱦᱮᱱ ᱠᱟᱱᱟ ᱛᱷᱚᱨ, ᱚᱱᱟ ᱵᱟᱹᱜᱤ ᱦᱩᱭᱩᱜ ᱛᱟᱹᱞᱤᱧᱟ᱾ ᱛᱚ ᱟᱹᱞᱤᱧ ᱡᱟᱦᱟᱸ ᱠᱷᱮᱛ ᱨᱮ ᱞᱤᱧ ᱪᱟᱥ ᱟᱠᱟᱫᱟ ᱱᱤᱛᱚᱜ, ᱚᱱᱟ ᱠᱷᱮᱛ ᱨᱮ ᱦᱩᱲᱩ ᱡᱚᱢᱟ ᱡᱟᱦᱟᱸᱭ ᱨᱮᱱ ᱰᱟᱝᱨᱟ, ᱩᱱᱤ ᱰᱟᱝᱨᱟ ᱚᱠᱟ ᱛᱮᱞᱤᱧ ᱤᱫᱤᱭᱮᱭᱟ? ᱟᱹᱞᱤᱧ ᱢᱟ ᱢᱟᱹᱡᱷᱤ ᱟᱹᱨᱤᱪᱟᱹᱞᱤ ᱠᱷᱚᱱ ᱞᱤᱧ ᱚᱪᱚᱜᱚᱜ ᱠᱟᱱᱟ, ᱚᱠᱟ ᱛᱮᱞᱤᱧ ᱤᱫᱤᱭᱮᱭᱟ ᱩᱱᱤ? ᱛᱚ ᱱᱚᱣᱟ ᱠᱚᱛᱚ ᱧᱮᱞ ᱦᱩᱭᱩᱜᱼᱟ᱾ ᱠᱷᱟᱹᱞᱤ ᱨᱮᱥᱱᱟᱞᱤᱥᱴ ᱢᱚᱪᱟᱛᱮ ᱢᱮᱱ ᱠᱟᱛᱮ ᱫᱚ ᱵᱟᱝ ᱦᱩᱭᱩᱜᱼᱟ, ᱛᱷᱚᱲᱟ ᱵᱚᱦᱚᱜ ᱨᱮ ᱦᱩᱫᱤᱥ ᱟᱹᱰᱤ ᱞᱟᱹᱠᱛᱤᱭᱟ᱾ ᱟᱹᱰᱤ ᱟᱭᱢᱟ ᱦᱚᱲ ᱠᱚ ᱢᱮᱱᱟ, "ᱵᱟᱝ, ᱤᱧ ᱫᱚ ᱨᱮᱥᱱᱟᱞᱤᱥᱴ ᱠᱟᱹᱱᱟᱹᱧ, ᱥᱟᱭᱮᱱᱥ ᱟᱨ ᱛᱟᱲᱟᱢ ᱰᱟᱦᱟᱨ ᱛᱤᱧ ᱛᱟᱲᱟᱢ ᱠᱟᱱᱟ, ᱵᱟᱝ, ᱤᱧ ᱫᱚ ᱢᱟᱹᱡᱷᱤ ᱥᱤᱥᱴᱮᱢ ᱨᱮᱫᱚ ᱵᱟᱹᱧ ᱪᱟᱞᱟᱜᱼᱟ᱾" ᱟᱢ ᱢᱟᱹᱡᱷᱤ ᱥᱤᱥᱴᱮᱢ ᱨᱮᱜᱮ ᱛᱟᱦᱮᱱ ᱦᱩᱭᱩᱜ ᱛᱟᱢᱟ᱾ ᱦᱮᱸ, ᱚᱠᱟ ᱞᱮᱠᱟᱱ ᱦᱚᱲ ᱢᱟᱹᱡᱷᱤ ᱥᱤᱥᱴᱮᱢ ᱨᱮ ᱛᱟᱦᱮᱱ ᱠᱷᱚᱡ ᱩᱱᱠᱩ ᱠᱚ ᱤᱭᱟᱹ ᱫᱟᱲᱮᱭᱟᱜᱼᱟ, ᱠᱟᱹᱢᱤ ᱫᱟᱲᱮᱭᱟᱜᱼᱟ ᱯᱩᱨᱟᱹ᱾ ᱩᱱᱠᱩ ᱦᱚᱲ ᱫᱚᱠᱚ ᱦᱩᱭᱩᱜᱼᱟ ᱡᱟᱦᱟᱸᱭ ᱱᱩᱠᱨᱤ ᱪᱟᱹᱠᱨᱤ ᱠᱟᱱᱟ, ᱵᱟᱨᱦᱮ ᱨᱮ ᱵᱟᱡᱟᱨ ᱨᱮ ᱡᱟᱭᱜᱟᱭ ᱦᱟᱛᱟᱣ ᱠᱟᱫᱟ, ᱩᱱᱤᱭᱟᱜ ᱠᱷᱮᱛ ᱡᱚᱢᱤ ᱵᱟᱹᱱᱩᱜ ᱛᱟᱭᱟ, ᱡᱟᱭᱜᱟ ᱡᱚᱢᱤ ᱵᱟᱹᱱᱩᱜ ᱛᱟᱭᱟ, ᱩᱱᱤ ᱮᱴᱟᱜ ᱦᱚᱲᱟᱜ ᱠᱷᱮᱛ ᱨᱮ, ᱤᱭᱟᱹ ᱨᱮ ᱪᱟᱥ, ᱤᱭᱟᱹ, ᱪᱮᱫ ᱠᱚ ᱢᱮᱱᱟ, ᱚᱲᱟᱜ ᱟᱠᱟᱫᱟ᱾ ᱛᱚ ᱩᱱᱤ ᱩᱰᱩᱠᱚᱜ ᱵᱚᱞᱚᱜ ᱞᱟᱹᱜᱤᱫ ᱦᱚᱸ ᱰᱟᱦᱟᱨ ᱢᱮᱱᱟᱜ ᱛᱟᱭᱟ, ᱩᱱᱤ ᱢᱟᱹᱡᱷᱤ ᱛᱩᱞᱩᱡ ᱠᱚᱭ ᱦᱚᱸ ᱞᱮᱱᱫᱮᱱ ᱵᱟᱹᱱᱩᱜ ᱛᱟᱭᱟ, ᱰᱟᱭᱨᱮᱠᱴ ᱡᱟᱦᱟᱱᱟᱜ ᱦᱩᱭᱩᱜᱼᱟ ᱛᱷᱟᱱᱟ, ᱠᱳᱨᱴ᱾ ᱟᱨ ᱟᱵᱚ ᱥᱟᱱᱛᱟᱞᱟᱜ ᱢᱟᱹᱡᱷᱤ ᱛᱩᱞᱩᱡ ᱤᱭᱟᱹ ᱢᱮᱱᱟᱜ ᱛᱟᱵᱚᱱᱟ, ᱞᱟᱜᱟᱣ ᱢᱮᱱᱟᱜ ᱛᱟᱵᱚᱱᱟ᱾ ᱟᱵᱚ ᱡᱩᱫᱤ ᱰᱟᱭᱨᱮᱠᱴ ᱤᱭᱟᱹ ᱦᱚᱸᱵᱚᱱ ᱪᱟᱞᱟᱜᱼᱟ ᱛᱷᱚᱨ, ᱵᱤᱱᱟᱹ ᱢᱟᱹᱡᱷᱤ ᱦᱟᱲᱟᱢ ᱛᱮ, ᱛᱚ ᱟᱵᱚᱣᱟᱜ ᱚᱸᱰᱮ ᱛᱷᱟᱱᱟ ᱨᱮᱦᱚᱸ ᱵᱟᱠᱚ ᱦᱟᱛᱟᱣ ᱜᱚᱫᱟ᱾ ᱥᱮ ᱟᱨ ᱠᱟᱹᱴᱤᱡ ᱢᱟᱹᱴᱤᱡ ᱡᱷᱟᱜᱽᱲᱟ ᱨᱮᱫᱚ ᱛᱷᱟᱱᱟ ᱠᱳᱨᱴ ᱫᱚ ᱵᱟᱢ ᱪᱟᱞᱟᱜᱼᱟ᱾ ᱢᱟᱱ ᱞᱮ ᱦᱟᱲᱟᱢ ᱵᱩᱰᱷᱤ ᱵᱮᱱ ᱡᱷᱟᱜᱽᱲᱟᱭᱮᱱᱟ, ᱚᱠᱟ ᱨᱮᱵᱮᱱ ᱪᱟᱞᱟᱜᱼᱟ ᱟᱵᱮᱱ? ᱛᱚ ᱜᱚᱢᱠᱮ, ᱱᱚᱣᱟ ᱢᱟᱱᱮ ᱱᱚᱣᱟ ᱡᱟᱦᱟᱸ ᱡᱤᱱᱤᱥ ᱵᱮᱱ ᱞᱟᱹᱭ ᱠᱮᱫᱟ ᱡᱮ ᱱᱚᱣᱟ ᱡᱟᱦᱟᱸ ᱨᱮᱥᱱᱟᱞᱤᱥᱴ ᱫᱚ ᱞᱟᱹᱠᱛᱤ ᱜᱮ ᱢᱮᱱᱟᱜᱼᱟ ᱱᱤᱛᱚᱜ, ᱢᱟᱱᱮ ᱡᱩᱠᱛᱤ ᱵᱟᱲᱟᱭ ᱞᱟᱹᱠᱛᱤ ᱢᱮᱱᱟᱜᱼᱟ, ᱦᱮᱸ ᱥᱮ? ᱡᱟᱦᱟᱱᱟᱜ ᱡᱤᱱᱤᱥ ᱜᱮ ᱯᱨᱚᱵᱞᱮᱢ ᱥᱚᱞᱵᱷᱚᱜᱼᱟ ᱪᱤᱠᱟᱹᱛᱮ? ᱡᱩᱠᱛᱤ ᱛᱮ, ᱦᱮᱸ ᱥᱮ? ᱛᱚ ᱱᱚᱣᱟ ᱫᱚ ᱟᱹᱰᱤ ᱱᱟᱯᱟᱭ ᱵᱮᱱ ᱫᱤᱥᱟᱹ ᱠᱮᱫᱟ ᱟᱹᱞᱤᱧᱟᱜ ᱩᱭᱦᱟᱹᱨ ᱛᱮᱫᱚ, ᱢᱟᱱᱮ ᱫᱤᱥᱚᱢ ᱦᱚᱲᱟᱜ ᱩᱭᱦᱟᱹᱨ ᱛᱮᱫᱚ ᱵᱟᱹᱞᱤᱧ ᱞᱟᱹᱭ ᱫᱟᱲᱮᱭᱟᱜ ᱠᱟᱱᱟ, ᱴᱷᱤᱠ ᱜᱮᱭᱟ᱾ ᱛᱟᱨᱯᱚᱨ ᱢᱟᱱᱮ ᱡᱟᱦᱟᱸᱭ ᱠᱚ ᱢᱮᱱᱫᱟ ᱡᱮ ᱵᱚᱸᱜᱟ ᱵᱷᱩᱛ ᱵᱟᱹᱱᱩᱜ ᱠᱚᱣᱟ, ᱨᱮᱥᱱᱟᱞᱤᱥᱴᱚᱜ ᱯᱮ, ᱦᱮᱸ ᱥᱮ, ᱚᱱᱟ ᱫᱚ ᱵᱮᱴᱟᱨᱚᱜ ᱠᱟᱱᱟ ᱥᱮ ᱚᱱᱟ ᱫᱚ ᱪᱮᱫ ᱵᱮᱱ ᱞᱟᱹᱭᱟ, ᱱᱟᱯᱟᱭᱚᱜ ᱠᱟᱱᱟ ᱥᱮ ᱚᱱᱟ ᱫᱚ ᱴᱷᱤᱠ ᱵᱟᱝ ᱠᱟᱱᱟ? ᱵᱚᱸᱜᱟ ᱵᱩᱨᱩ ᱫᱚ ᱮᱠᱟᱞ ᱛᱮᱜᱮ ᱵᱟᱹᱱᱩᱜ ᱠᱚᱣᱟ᱾ ᱢᱟᱱᱮ ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱦᱮᱸ ᱜᱚᱝᱠᱮ, ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱡᱷᱚᱛᱚ ᱟᱵᱚᱣᱟᱜ ᱟᱹᱨᱤᱪᱟᱹᱞᱤ ᱠᱚ ᱡᱷᱚᱛᱚ, ᱞᱟᱹᱭ ᱵᱮᱱ, ᱞᱟᱹᱭ ᱵᱮᱱ᱾ ᱵᱚᱞᱮ ᱨᱮᱥᱱᱟᱞᱤᱥᱴ ᱦᱤᱥᱟᱹᱵ ᱛᱮᱫᱚ ᱵᱟᱹᱞᱤᱧ ᱞᱟᱹᱭ ᱮᱫᱟ, ᱟᱹᱞᱤᱧ ᱱᱤᱡᱮᱨᱟᱜ ᱚᱯᱤᱱᱤᱭᱚᱱ ᱛᱮᱞᱤᱧ ᱞᱟᱹᱭ ᱮᱫᱟ ᱠᱤ ᱰᱟᱹᱱ ᱵᱷᱩᱛ ᱫᱚ ᱮᱠᱟᱞ ᱛᱮᱜᱮ ᱵᱟᱹᱱᱩᱜ ᱠᱚᱣᱟ, ᱵᱟᱹᱱᱩᱜ ᱨᱮᱜᱮ ᱵᱟᱹᱱᱩᱜ ᱠᱚᱣᱟ᱾ ᱱᱩᱠᱩ ᱜᱩᱨᱩ ᱟᱹᱠᱷᱤᱨ ᱚᱠᱚᱭ ᱴᱷᱮᱱ ᱠᱷᱚᱱ ᱫᱟᱲᱮ ᱠᱚ ᱧᱟᱢ ᱟᱠᱟᱫᱟ? ᱱᱩᱠᱩ ᱪᱮᱫ ᱪᱟᱸᱫᱚ ᱴᱷᱮᱱ ᱠᱚ ᱧᱟᱯᱟᱢ ᱟᱠᱟᱱᱟ? ᱵᱟᱠᱚ ᱧᱟᱯᱟᱢ ᱟᱠᱟᱱᱟ᱾ ᱱᱩᱠᱩ ᱡᱟᱦᱟᱸᱭ ᱜᱩᱨᱩ ᱠᱚ ᱤᱭᱟᱹ ᱵᱟᱲᱟᱭᱮᱫᱟ, ᱫᱟᱣᱟ ᱵᱟᱲᱟᱭᱮᱫᱟ, ᱱᱚᱣᱟ ᱤᱧ ᱪᱮᱫ ᱤᱧ ᱢᱮᱱᱟ ᱚᱱᱟ ᱦᱩᱭᱩᱜᱼᱟ, ᱦᱟᱱᱟ ᱪᱮᱫ ᱤᱧ ᱢᱮᱱᱟ ᱚᱱᱟ ᱦᱩᱭᱩᱜᱼᱟ᱾ ᱛᱚ ᱱᱚᱣᱟ ᱜᱮ ᱞᱟᱸᱫᱟ ᱟᱹᱞᱤᱧ ᱥᱟᱱᱟ ᱞᱤᱧᱟ, ᱜᱩᱨᱩᱣᱟᱜ ᱢᱮᱱᱛᱮ ᱚᱱᱠᱟ ᱦᱩᱭᱩᱜ ᱠᱷᱟᱡ ᱰᱚᱠᱴᱚᱨ ᱫᱚ ᱪᱤᱠᱟᱭ ᱞᱟᱹᱜᱤᱫ ᱢᱮᱱᱟᱜ ᱠᱚᱣᱟ? ᱥᱚᱨᱠᱟᱨ ᱰᱚᱠᱴᱚᱨ ᱩᱱᱟᱹᱜ 3 ᱥᱟᱞ ᱪᱤᱠᱟᱭ ᱞᱟᱹᱜᱤᱫ ᱯᱟᱲᱦᱟᱭ ᱨᱮ ᱞᱟᱜᱟᱣ ᱠᱚᱣᱟ? ᱨᱤᱥᱟᱨᱪ ᱨᱮ ᱩᱱᱟᱹᱜ ᱥᱚᱨᱠᱟᱨ ᱪᱮᱫᱟᱜ ᱮ ᱛᱟᱦᱮᱱᱟ ᱠᱤ ᱱᱚᱣᱟ ᱨᱳᱜᱽ ᱨᱮ ᱪᱮᱫ ᱦᱩᱭᱩᱜᱼᱟ, ᱱᱚᱣᱟ ᱨᱳᱜᱽ ᱨᱮ ᱪᱮᱫ ᱦᱩᱭᱩᱜᱼᱟ? ᱟᱹᱰᱤ ᱟᱭᱢᱟ ᱠᱚ ᱨᱤᱥᱟᱨᱪ ᱫᱟ᱾ ᱱᱚᱣᱟ ᱛᱮᱞᱤᱧ ᱢᱮᱱᱟ, ᱜᱩᱨᱩ ᱚᱡᱷᱟ ᱫᱚ ᱵᱟᱝ, ᱪᱤᱞᱤ ᱦᱚᱸ ᱵᱟᱝ ᱠᱟᱱᱟ ᱠᱚ᱾ ᱟᱹᱞᱤᱧ ᱯᱷᱟᱥᱴ ᱞᱤᱧ ᱜᱩᱨᱩᱜ ᱠᱟᱱ ᱛᱟᱦᱮᱱᱟ, ᱵᱟᱲᱟᱭ ᱵᱮᱱ? ᱟᱹᱞᱤᱧ᱾ ᱟᱨ ᱦᱚᱲ ᱠᱚ ᱯᱟᱹᱛᱭᱟᱹᱣ ᱞᱤᱧ ᱠᱟᱱ ᱛᱟᱦᱮᱱᱟ᱾ ᱟᱫᱚ ᱜᱩᱨᱩ ᱚᱡᱷᱟ ᱫᱚ ᱚᱠᱟ ᱴᱷᱮᱡ ᱠᱷᱚᱡ ᱠᱚ ᱠᱚᱲᱟᱢ ᱠᱚ ᱪᱮᱴᱟᱜᱚᱜᱼᱟ, ᱚᱱᱟ ᱦᱚᱸᱞᱤᱧ ᱞᱟᱹᱭ ᱟᱵᱮᱱ ᱠᱟᱱᱟ ᱛᱮᱦᱮᱧ᱾ ᱟᱨ ᱠᱩᱪ ᱟᱭᱢᱟ ᱪᱮᱱᱮᱞ ᱨᱮᱞᱤᱧ ᱞᱟᱹᱭ ᱵᱟᱲᱟ ᱟᱠᱟᱫ ᱜᱮᱭᱟ ᱱᱚᱣᱟ ᱠᱟᱛᱷᱟ, ᱠᱤ ᱜᱩᱨᱩ ᱚᱡᱷᱟ ᱱᱤᱭᱟᱹ ᱵᱟᱰᱟᱭ ᱵᱟᱹᱱᱩᱜ ᱛᱟᱠᱚᱣᱟ, ᱱᱤᱭᱟᱹ ᱵᱷᱟᱨᱚᱛ ᱨᱮ ᱵᱤᱧ ᱛᱤᱱᱟᱹᱜ ᱢᱮᱱᱟᱜ ᱠᱚᱣᱟ, ᱱᱤᱭᱟᱹ ᱵᱟᱰᱟᱭ ᱵᱟᱹᱱᱩᱜ ᱛᱟᱠᱚᱣᱟ ᱠᱤ ᱵᱤᱧᱟᱜ ᱵᱤᱥ ᱛᱤᱱᱟᱹᱜ ᱜᱚᱴᱮᱡ ᱵᱤᱧᱟᱜ ᱵᱤᱥ ᱢᱮᱱᱟᱜᱼᱟ, ᱱᱚᱣᱟ ᱠᱚ ᱵᱟᱠᱚ ᱵᱟᱰᱟᱭᱟ᱾ ᱛᱚ ᱩᱱᱠᱩ ᱫᱚ ᱡᱟᱦᱟᱱ ᱵᱤᱧ ᱜᱮ ᱜᱮᱨ ᱢᱮᱭᱟ, ᱛᱚ ᱡᱷᱟᱲ ᱮᱦᱚᱵᱚᱜᱼᱟ ᱟᱨ ᱟᱢ ᱫᱚ ᱵᱚᱛᱚᱨ ᱛᱮᱢ ᱞᱟᱸᱜᱟᱜᱼᱟ ᱚᱸᱰᱮ᱾ ᱪᱮᱫᱟᱜ ᱥᱮ ᱟᱢ ᱦᱚᱸ ᱵᱟᱢ ᱵᱟᱰᱟᱭᱟ ᱛᱤᱱᱟᱹᱜ ᱵᱤᱧᱟᱜ ᱵᱤᱥ ᱢᱮᱱᱟᱜᱼᱟ, ᱱᱚᱣᱟ ᱵᱟᱵᱚᱱ ᱵᱟᱰᱟᱭᱟ ᱟᱵᱚ ᱟᱭᱢᱟ ᱦᱚᱲ᱾ ᱛᱚ ᱚᱸᱰᱮ ᱟᱨ ᱵᱤᱧ ᱫᱚ ᱱᱟᱦᱟᱜ ᱠᱚ ᱜᱮᱜᱮᱨᱟ, ᱡᱟᱦᱟᱸ ᱯᱩᱱᱭᱟ ᱵᱤᱧ ᱡᱟᱹᱦᱨᱤᱞᱟ ᱵᱤᱧ ᱢᱮᱱᱟᱜ ᱠᱚᱣᱟ ᱟᱵᱚ ᱵᱷᱟᱨᱚᱛ ᱨᱮ᱾ ᱦᱮᱸ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱦᱮᱸ, ᱦᱮᱸ, ᱜᱚᱝᱠᱮ, ᱜᱚᱝᱠᱮ, ᱴᱷᱤᱠ ᱜᱮᱭᱟ᱾ ᱩᱱᱠᱩ ᱵᱤᱧ ᱫᱚ ᱮᱦᱚᱵ ᱨᱮᱫᱚ ᱠᱷᱟᱹᱞᱤ ᱵᱚᱛᱚᱨ ᱦᱚᱪᱚ ᱢᱮᱭᱟ, ᱵᱚᱛᱚᱨ ᱦᱚᱪᱚ ᱢᱮᱭᱟᱭ᱾ ᱛᱚ ᱚᱱᱮ ᱩᱱ ᱡᱚᱠᱷᱟᱡ ᱵᱟᱡᱟᱣ ᱛᱤᱭᱳᱜ ᱞᱮᱢ ᱠᱷᱟᱡ, ᱚᱱᱟ ᱨᱮᱫᱚ ᱡᱟᱦᱟᱨ ᱫᱚ ᱵᱟᱝ ᱞᱟᱜᱟᱜᱼᱟ᱾ ᱛᱚ ᱚᱱᱮ ᱩᱱ ᱡᱚᱠᱷᱟᱡ ᱜᱮ ᱡᱷᱟᱲ ᱞᱮᱢ ᱠᱷᱟᱡ, ᱟᱫᱚ ᱜᱩᱨᱩ ᱫᱚ ᱠᱚᱲᱟᱢᱮ ᱪᱮᱴᱟᱜᱚᱜᱼᱟ ᱠᱤ, "ᱧᱮᱞ ᱯᱮ, ᱤᱧ ᱡᱷᱟᱲ ᱵᱤᱥ ᱠᱮᱫᱮᱭᱟ, ᱢᱟᱥᱮ ᱤᱭᱟᱹ ᱡᱚᱢ ᱢᱮ, ᱱᱤᱢ ᱥᱟᱠᱟᱢ ᱡᱚᱢ, ᱢᱟᱹᱨᱤᱪ ᱡᱚᱢ ᱢᱮ, ᱡᱚᱢ ᱢᱮ, ᱵᱟᱨᱭᱟ ᱜᱟᱱ ᱡᱚᱢ ᱢᱮᱥᱮ᱾ ᱦᱮᱸ, ᱜᱩᱨᱩ ᱜᱚᱢᱠᱮ, ᱟᱹᱰᱤ ᱡᱷᱟᱞ ᱟᱹᱭᱠᱟᱹᱜ ᱠᱟᱱᱟ᱾ ᱦᱮᱸ, ᱦᱩᱭᱱᱟᱢ, ᱡᱩᱛ ᱱᱟᱢ᱾ ᱫᱮᱱ, ᱵᱚᱫᱟ ᱟᱹᱜᱩᱭ ᱯᱮ, ᱵᱚᱫᱟ ᱟᱹᱜᱩᱭ ᱯᱮ, ᱵᱟᱨᱭᱟ ᱥᱤᱢ ᱟᱹᱜᱩᱭ ᱯᱮ, ᱢᱤᱫ ᱡᱩᱨᱤ ᱯᱟᱨᱣᱟ, ᱵᱟᱥ, ᱚᱱᱮ ᱢᱟᱜ ᱠᱮᱫᱮᱭᱟ᱾" ᱦᱮᱸ, ᱦᱮᱸ᱾ ᱛᱚ ᱜᱩᱨᱩᱭ ᱵᱮᱱᱟᱣ᱾ ᱛᱟᱨᱯᱚᱨ ᱡᱟᱦᱟᱸ ᱦᱩᱭᱩᱜ ᱠᱟᱱᱟ ᱜᱚᱢᱠᱮ, ᱢᱟᱱᱮ ᱟᱵᱮᱱᱟᱜ ᱠᱟᱛᱷᱟ ᱠᱟᱹᱴᱤᱡ ᱞᱤᱧ ᱟᱸᱡᱚᱢ ᱵᱟᱲᱟ ᱟᱠᱟᱫ ᱜᱮᱭᱟ ᱥᱳᱥᱟᱞ ᱢᱤᱰᱤᱭᱟ ᱨᱮ, ᱴᱷᱤᱠ ᱜᱮᱭᱟ? ᱢᱟᱱᱮ ᱵᱮᱱ ᱢᱮᱱ ᱠᱟᱫᱟ ᱡᱮ ᱡᱟᱦᱮᱨ ᱵᱚᱸᱜᱟ ᱠᱚ ᱞᱟᱹᱠᱛᱤ ᱠᱟᱱ ᱛᱟᱵᱚᱱᱟ, ᱡᱟᱦᱮᱨ ᱛᱷᱟᱱ, ᱢᱟᱹᱡᱷᱤ ᱛᱷᱟᱱ ᱞᱟᱹᱠᱛᱤ ᱠᱟᱱ ᱛᱟᱵᱚᱱᱟ, ᱦᱮᱸ ᱥᱮ? ᱛᱚ ᱡᱟᱦᱮᱨ ᱛᱷᱟᱱ ᱫᱚ ᱟᱵᱮᱱ ᱫᱚ ᱚᱠᱚᱭ ᱞᱟᱹᱜᱤᱫ ᱵᱮᱱᱟᱣ ᱥᱟᱱᱟᱭᱮᱫ ᱵᱮᱱᱟ? ᱱᱚᱣᱟ ᱫᱚ ᱥᱟᱶᱛᱟ ᱨᱮᱱ ᱦᱚᱲ ᱞᱟᱹᱜᱤᱫ᱾ ᱱᱚᱣᱟ ᱫᱚ ᱥᱟᱶᱛᱟ ᱨᱮᱱ ᱦᱚᱲ ᱞᱟᱹᱜᱤᱫ᱾ ᱪᱮᱫᱟᱜ ᱥᱮ ᱟᱵᱚᱣᱟᱜ ᱱᱚᱣᱟ ᱟᱹᱰᱤ ᱞᱟᱹᱴᱩ ᱩᱯᱨᱩᱢ ᱠᱟᱱᱟ᱾ ᱩᱯᱨᱩᱢ ᱠᱚ ᱫᱚᱦᱚ ᱦᱚᱴᱚ ᱟᱠᱟᱫ ᱵᱚᱱᱟ ᱥᱮᱫᱟᱭ ᱦᱚᱲ ᱠᱚ᱾ ᱜᱚᱝᱠᱮ, ᱟᱵᱮᱱ ᱠᱟᱛᱷᱟ, ᱠᱟᱹᱴᱤᱡ ᱠᱟᱛᱷᱟ ᱟᱸᱡᱚᱢ ᱞᱮᱵᱮᱱ ᱜᱚᱝᱠᱮ᱾ ᱱᱚᱣᱟ ᱠᱟᱛᱷᱟ ᱵᱮᱱ ᱯᱟᱹᱛᱭᱟᱹᱣ ᱠᱟᱱᱟ, ᱦᱮᱸ ᱥᱮ, ᱡᱮ ᱟᱵᱚ ᱫᱚ ᱦᱟᱯᱲᱟᱢ ᱠᱚᱠᱚ ᱫᱚᱦᱚ ᱦᱚᱴᱚ ᱟᱠᱟᱫ ᱵᱚᱱᱟ ᱡᱟᱦᱮᱨ ᱛᱷᱟᱱ ᱫᱚ, ᱱᱚᱣᱟ ᱟᱵᱚᱣᱟᱜ ᱩᱯᱨᱩᱢ ᱠᱟᱱᱟ, ᱦᱮᱸ ᱥᱮ? ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱱᱚᱣᱟ ᱦᱚᱸᱛᱚ ᱠᱟᱛᱷᱟ ᱠᱚ ᱢᱮᱱ ᱦᱚᱴᱚ ᱠᱟᱫᱟ ᱡᱮ ᱵᱚᱸᱜᱟ ᱵᱩᱨᱩ ᱥᱟᱞᱟᱜ ᱟᱵᱚ ᱫᱚᱵᱚᱱ ᱧᱮᱯᱮᱞ ᱨᱚᱯᱚᱲ ᱠᱟᱱ ᱛᱟᱦᱮᱸᱫ ᱯᱟᱹᱦᱤᱞ ᱫᱚ, ᱦᱮᱸ ᱥᱮ? ᱵᱚᱸᱜᱟ ᱵᱩᱨᱩ ᱥᱟᱞᱟᱜ ᱵᱚᱱ ᱮᱱᱮᱡ ᱥᱮᱨᱮᱧᱮᱫ ᱛᱟᱦᱮᱸᱫ, ᱦᱮᱸ ᱥᱮ? ᱱᱚᱝᱠᱟ ᱦᱚᱸᱠᱚ ᱟᱸᱡᱚᱢ, ᱱᱚᱝᱠᱟ ᱵᱚᱱ ᱟᱸᱡᱚᱢ ᱟᱠᱟᱫᱟ, ᱦᱮᱸ ᱥᱮ? ᱵᱚᱸᱜᱟ ᱵᱩᱨᱩ ᱛᱚᱲᱮ ᱥᱩᱛᱟᱹᱢ ᱛᱮᱠᱚ ᱟᱬᱜᱚᱱᱟ ᱫᱤᱥᱚᱢ ᱫᱷᱟᱹᱨᱛᱤ ᱛᱮ, ᱟᱨ ᱵᱚᱸᱜᱟ ᱵᱩᱨᱩ ᱞᱟᱹᱜᱤᱫ ᱜᱮ ᱡᱟᱦᱮᱨ ᱛᱷᱟᱱ ᱫᱚ᱾ ᱛᱟᱦᱞᱮ ᱱᱚᱣᱟ ᱠᱚᱫᱚ ᱪᱮᱫᱟᱜ ᱵᱟᱵᱚᱱ ᱯᱟᱹᱛᱭᱟᱹᱜ ᱠᱟᱱᱟ? ᱡᱮ ᱱᱚᱣᱟ ᱠᱚᱫᱚ ᱡᱟᱦᱮᱨ ᱛᱷᱟᱱ ᱫᱚ ᱟᱵᱚ ᱫᱚ ᱱᱚᱣᱟ ᱞᱟᱹᱜᱤᱫ ᱠᱚ ᱵᱮᱱᱟᱣ ᱞᱮᱫ ᱛᱟᱵᱚᱱᱟ ᱥᱮᱫᱟᱭ ᱦᱚᱲ ᱫᱚ, ᱠᱤ ᱦᱚᱸᱜᱼᱚᱭ ᱫᱟᱜ 12 ᱵᱚᱪᱷᱚᱨ ᱨᱮ ᱢᱤᱫ ᱫᱷᱟᱣ ᱦᱩᱭᱩᱜᱼᱟ, ᱥᱮ ᱩᱱ ᱡᱚᱠᱷᱚᱱ ᱟᱹᱰᱤ ᱠᱟᱡᱟᱠ ᱦᱩᱭᱩᱜ ᱠᱟᱱ ᱛᱟᱦᱮᱱᱟ᱾ ᱤᱱᱟᱹ ᱵᱟᱫ ᱨᱮ ᱫᱟᱨᱮ ᱛᱮᱜᱮ ᱡᱚᱛᱚᱣᱟᱜ ᱦᱩᱭᱩᱜ ᱠᱟᱱ ᱛᱟᱦᱮᱱᱟ, ᱩᱱᱠᱩᱣᱟᱜ ᱩᱢᱩᱞ ᱦᱩᱭᱱᱟ, ᱫᱷᱤᱨᱤ ᱠᱷᱚᱞ ᱠᱚᱨᱮ ᱠᱚ ᱛᱟᱦᱮᱱ ᱠᱟᱱ ᱛᱟᱦᱮᱱᱟ ᱥᱮᱫᱟᱭ ᱦᱚᱲ, ᱟᱹᱰᱤ ᱠᱚᱥᱴᱚ ᱨᱮᱠᱚ ᱛᱟᱦᱮᱱ ᱠᱟᱱ ᱛᱟᱦᱮᱱᱟ ᱟᱹᱰᱤ ᱫᱤᱱ ᱥᱮᱫᱟᱭ ᱦᱚᱲ ᱫᱚ᱾ ᱛᱚ ᱫᱟᱜ ᱦᱚᱸ ᱞᱟᱹᱠᱛᱤᱭᱟ, ᱛᱚ ᱫᱟᱜ ᱞᱟᱹᱠᱛᱤᱭᱟ, ᱥᱟᱠᱟᱢ ᱦᱚᱸ ᱞᱟᱹᱠᱛᱤᱭᱟ, ᱦᱚᱭ ᱞᱟᱹᱠᱛᱤᱭᱟ, ᱡᱚᱛᱚ ᱫᱚ ᱫᱟᱨᱮ ᱠᱷᱚᱱ ᱠᱟᱱᱮᱠᱥᱚᱱ ᱵᱮᱱᱟᱣ ᱟᱠᱟᱱᱟ᱾ ᱛᱚ ᱚᱱᱮ ᱚᱱᱟ ᱠᱟᱠᱷᱟᱱ ᱛᱮ ᱚᱱᱟ ᱫᱟᱨᱮ ᱠᱚᱫᱚ ᱠᱚ ᱨᱚᱦᱚᱭ ᱠᱮᱫᱟ ᱟᱨ ᱠᱚ ᱯᱩᱡᱟᱹ ᱠᱚ ᱮᱦᱚᱵ ᱮᱱᱟ ᱦᱚᱲ᱾ ᱦᱚᱸᱜᱼᱚ ᱱᱚᱣᱟ ᱠᱟᱠᱷᱟᱱ ᱠᱟᱱᱟ᱾ ᱛᱚ ᱚᱱᱟ ᱫᱚ ᱢᱤᱫᱴᱮᱡ ᱯᱟᱦᱪᱟᱱ ᱠᱚ ᱵᱮᱱᱟᱣ ᱦᱚᱴᱚ ᱠᱟᱫᱟ, ᱯᱟᱦᱪᱟᱱ ᱠᱚ ᱵᱮᱱᱟᱣ ᱦᱚᱴᱚ ᱠᱟᱫᱟ ᱠᱤ ᱦᱚᱸᱜᱼᱚᱭ ᱟᱞᱮ ᱥᱟᱱᱛᱟᱞ ᱫᱚ ᱦᱚᱸᱜᱼᱚ ᱱᱚᱝᱠᱟ ᱟᱹᱨᱤᱪᱟᱹᱞᱤ ᱢᱮᱱᱟᱜ ᱛᱟᱞᱮᱭᱟ, ᱟᱹᱨᱤᱪᱟᱹᱞᱤ ᱠᱟᱱ ᱛᱟᱵᱚᱱᱟ ᱱᱚᱣᱟ ᱫᱚ, ᱠᱚᱱ ᱦᱚᱸ ᱵᱚᱸᱜᱟ ᱵᱷᱩᱛ ᱵᱟᱹᱱᱩᱜ ᱠᱚᱣᱟ ᱱᱚᱣᱟ ᱨᱮ᱾ ᱱᱚᱣᱟ ᱫᱷᱚᱨᱚᱢ ᱫᱚ ᱵᱟᱹᱧ ᱵᱤᱨᱳᱫᱷ ᱫᱟ, ᱤᱧ ᱢᱟ ᱱᱚᱣᱟ ᱫᱷᱚᱨᱚᱢ ᱞᱟᱹᱜᱤᱫ ᱛᱮ ᱢᱟᱹᱡᱷᱤ ᱛᱷᱟᱱ ᱟᱨ ᱡᱟᱦᱮᱨ ᱛᱷᱟᱱ ᱵᱮᱱᱟᱣ ᱠᱚᱧ ᱢᱮᱱᱮᱫ ᱠᱟᱱ᱾ ᱟᱹᱰᱤ ᱱᱟᱯᱟᱭ ᱠᱟᱛᱷᱟ ᱵᱮᱱ ᱞᱟᱹᱭ ᱮᱫᱟ ᱜᱚᱝᱠᱮ, ᱠᱤᱱᱛᱩ ᱡᱟᱦᱟᱸ ᱡᱤᱱᱤᱥ ᱦᱩᱭᱩᱜ ᱠᱟᱱᱟ, ᱥᱟᱵ ᱠᱟᱜ ᱢᱮ, ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ, ᱠᱚᱢᱮᱱᱴ ᱨᱮᱠᱚ ᱞᱟᱹᱭᱟ, ᱡᱟᱦᱟᱸᱭ ᱠᱚᱢᱮᱱᱴ ᱨᱮᱠᱚ ᱢᱮᱱᱟ ᱱᱤᱭᱟᱹ ᱡᱮ ᱥᱮ ᱟᱵᱮᱱ ᱴᱷᱮᱱ ᱠᱚ ᱠᱚᱱᱴᱮᱠᱟ ᱠᱤ ᱱᱚᱰᱮᱱᱟᱜ ᱢᱟᱹᱡᱷᱤ ᱛᱷᱟᱱ ᱵᱟᱹᱲᱤᱡ ᱜᱮᱭᱟ, ᱛᱚ ᱟᱹᱞᱤᱧ ᱥᱚᱸᱜᱮ ᱠᱚᱱᱴᱮᱠ ᱟᱠᱚ ᱟᱨ ᱚᱱᱟ ᱡᱟᱭᱜᱟ ᱨᱮ 50% ᱟᱹᱞᱤᱧ ᱞᱤᱧ ᱰᱚᱱᱮᱥᱚᱱᱟ᱾ ᱚᱱᱟ ᱡᱟᱭᱜᱟ ᱨᱮ ᱡᱟᱦᱟᱸ ᱜᱮ ᱞᱟᱜᱟᱜ, 10,000 ᱞᱟᱜᱟᱜ, 20,000 ᱞᱟᱜᱟᱜ, ᱡᱟᱦᱟᱸ ᱜᱮ᱾ ᱜᱚᱝᱠᱮ, ᱡᱟᱦᱟᱸ ᱡᱤᱱᱤᱥ ᱦᱩᱭᱩᱜ ᱠᱟᱱ ᱛᱟᱵᱮᱱᱟ ᱜᱚᱝᱠᱮ, ᱱᱤᱛᱚᱜ ᱵᱚᱸᱜᱟ ᱵᱩᱨᱩ ᱡᱩᱫᱤ ᱢᱮᱱᱟᱜ ᱠᱚᱣᱟ, ᱦᱮᱸ ᱥᱮ, ᱦᱮᱸ ᱥᱮ ᱵᱟᱝ? ᱡᱩᱫᱤ ᱠᱚ ᱵᱮᱱᱟᱣ ᱠᱟᱜ ᱠᱮᱭᱟ, ᱱᱚᱣᱟ ᱫᱤᱥᱚᱢ ᱫᱩᱱᱤᱭᱟᱹ ᱠᱚ ᱵᱮᱱᱟᱣ ᱠᱟᱜ ᱠᱮᱭᱟ, ᱠᱤᱱᱛᱩ ᱩᱱᱠᱩ ᱟᱵᱚ ᱧᱮᱞ ᱫᱟᱲᱮᱭᱟᱠᱚ ᱵᱚᱱ, ᱱᱚᱣᱟ ᱥᱚᱢᱵᱷᱚᱵ ᱠᱟᱱᱟ ᱠᱤ? ᱢᱟᱱᱮ ᱠᱚᱢᱯᱤᱭᱩᱴᱟᱨ ᱡᱩᱫᱤ ᱵᱚᱱ ᱵᱮᱱᱟᱣ ᱠᱟᱜᱼᱟ, ᱠᱚᱢᱯᱤᱭᱩᱴᱟᱨ ᱵᱷᱤᱛᱨᱤ ᱨᱮ ᱜᱮᱢ ᱡᱩᱫᱤ ᱛᱟᱦᱮᱱᱟ, ᱦᱮᱸ ᱥᱮ, ᱜᱮᱢ ᱨᱮ ᱦᱚᱲ ᱠᱚᱠᱚ ᱛᱟᱦᱮᱱᱟ, ᱩᱱᱠᱩ ᱜᱮᱢ ᱵᱷᱤᱛᱨᱤ ᱨᱮᱱ ᱦᱚᱲ ᱠᱚ ᱟᱵᱚ ᱠᱚ ᱧᱮᱞ ᱫᱟᱲᱮᱭᱟᱵᱚᱱᱟ, ᱱᱚᱣᱟ ᱠᱳᱱᱳ ᱫᱤᱱ ᱥᱚᱢᱵᱷᱚᱵ ᱦᱩᱭ ᱫᱟᱲᱮᱭᱟᱜᱼᱟ? ᱟᱵᱮᱱ ᱪᱮᱫ ᱵᱮᱱ ᱞᱟᱹᱭᱟ? ᱡᱟᱦᱟᱸᱭ ᱠᱳᱢᱯᱟᱱᱤ ᱵᱮᱱᱟᱣ ᱟᱠᱟᱫ, ᱴᱷᱤᱠ ᱜᱮᱭᱟ, ᱚᱱᱟ ᱜᱮᱢ, ᱩᱱᱤ ᱫᱚ ᱧᱮᱞ ᱵᱚᱱᱟ, ᱩᱱᱤ ᱟᱵᱚᱣᱟᱜ ᱵᱟᱭᱳᱰᱟᱴᱟ ᱯᱩᱨᱟᱹ ᱦᱟᱛᱟᱣ ᱫᱟᱭ, ᱦᱟᱛᱟᱣ ᱫᱟ᱾ ᱡᱚᱠᱷᱚᱱ ᱟᱵᱚ ᱵᱚᱱ ᱮᱞᱟᱣ ᱫᱟ ᱛᱚ᱾ ᱠᱟᱛᱷᱟ ᱟᱸᱡᱚᱢ ᱵᱮᱱ ᱜᱚᱝᱠᱮ, ᱡᱟᱦᱟᱸ ᱠᱚᱢᱯᱤᱭᱩᱴᱟᱨ ᱡᱟᱦᱟᱸ ᱵᱮᱱᱟᱣ ᱟᱠᱟᱱᱟ, ᱦᱮᱸ ᱥᱮ? ᱠᱚᱢᱯᱤᱭᱩᱴᱟᱨ ᱵᱷᱤᱛᱤᱨ ᱨᱮ ᱡᱟᱦᱟᱸᱭ ᱜᱮᱢ ᱵᱮᱱ ᱵᱮᱱᱟᱣᱮᱫ ᱟᱵᱮᱱ, ᱥᱚᱯᱷᱴᱣᱮᱭᱟᱨ ᱢᱟᱫᱽᱫᱷᱚᱢ ᱛᱮ, ᱮᱯ ᱢᱟᱫᱽᱫᱷᱚᱢ ᱛᱮ, ᱦᱮᱸ ᱥᱮ? ᱢᱟᱱᱮ ᱡᱟᱦᱟᱸ ᱜᱮᱢ ᱵᱮᱱ ᱵᱮᱱᱟᱣ ᱠᱟᱫᱟ, ᱜᱮᱢ ᱨᱮ ᱦᱚᱲ ᱠᱚ ᱢᱮᱱᱟᱜ ᱠᱚᱣᱟ, ᱦᱮᱸ ᱥᱮ? ᱛᱚ ᱩᱱᱠᱩ ᱦᱚᱲ ᱠᱚ ᱟᱵᱮᱱ ᱠᱚ ᱧᱟᱢ ᱫᱟᱲᱮᱭᱟᱵᱮᱱᱟ? ᱟᱵᱮᱱ ᱪᱮᱫ ᱵᱮᱱ ᱢᱚᱱᱮᱭᱟ? ᱩᱱᱠᱩ ᱦᱚᱲ ᱫᱚ ᱵᱟᱠᱚ ᱧᱮᱞ ᱫᱟᱲᱮᱭᱟᱜᱼᱟ᱾ ᱩᱱᱤ ᱡᱟᱦᱟᱸᱭ ᱠᱳᱢᱯᱟᱱᱤ ᱠᱟᱱᱟᱭ, ᱩᱱᱤ ᱫᱚ ᱟᱵᱮᱱᱟᱜ ᱵᱟᱭᱳᱰᱟᱴᱟ ᱫᱚ ᱚᱞ ᱴᱳᱴᱟᱞ ᱩᱱᱤ ᱫᱚ ᱴᱷᱮᱡ ᱫᱚ ᱥᱮᱴᱮᱨ ᱮᱱᱟ᱾ ᱚᱞ ᱴᱳᱴᱟᱞ᱾ ᱛᱟᱦᱞᱮ ᱜᱚᱝᱠᱮ, ᱦᱮᱸ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱫᱷᱟᱹᱨᱛᱤ ᱡᱟᱦᱟᱸ ᱠᱚ ᱢᱮᱱᱮᱫ, ᱚᱱᱟ ᱦᱚᱸ ᱡᱮᱢᱚᱱ ᱟᱵᱚ ᱫᱚ ᱜᱮᱢ ᱨᱮᱱ ᱦᱚᱲ ᱞᱮᱠᱟᱜᱮ, ᱦᱮᱸ ᱥᱮ? ᱢᱮᱱ ᱫᱟᱠᱚ, ᱢᱟᱱᱮ ᱥᱟᱭᱮᱱᱥ ᱠᱚᱠᱚ ᱢᱮᱱ ᱦᱚᱪᱚᱭᱮᱫᱟ, ᱦᱮᱸ ᱥᱮ ᱵᱟᱝ? ᱛᱚ ᱟᱵᱚ ᱫᱚ ᱠᱚᱢᱯᱤᱭᱩᱴᱟᱨ ᱨᱮᱱ ᱡᱟᱦᱟᱸᱭ ᱦᱚᱲ ᱠᱟᱱᱟ ᱠᱚ, ᱢᱟᱱᱮ ᱜᱮᱢ ᱠᱚ ᱠᱷᱮᱞᱮᱫ ᱞᱮᱠᱟ, ᱦᱮᱸ ᱥᱮ? ᱟᱵᱚ ᱫᱚ ᱠᱨᱤᱭᱮᱴᱚᱨ ᱡᱟᱦᱟᱸᱭ ᱠᱟᱱᱟᱭ, ᱩᱱᱤ ᱫᱚ ᱧᱟᱢ ᱫᱚ ᱥᱚᱢᱵᱷᱚᱵ ᱠᱟᱱᱟ ᱠᱤ? ᱦᱮᱸ ᱥᱮ ᱵᱟᱝ? ᱛᱚ ᱩᱱᱤ ᱱᱤᱛᱚᱜ ᱦᱚᱸ ᱨᱤᱥᱟᱨᱪ ᱪᱟᱞᱟᱜ ᱠᱟᱱ ᱜᱮᱭᱟ ᱡᱮ ᱧᱮᱞᱮ ᱜᱟᱱᱚᱜ ᱠᱷᱟᱱ, ᱛᱚ ᱯᱟᱸᱡᱟᱭᱮᱫ ᱜᱮᱭᱟ ᱠᱚ, ᱦᱮᱸ ᱥᱮ ᱵᱟᱝ? ᱪᱮᱫ ᱵᱮᱱ ᱞᱟᱹᱭᱟ ᱜᱚᱝᱠᱮ, ᱱᱚᱣᱟ ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ? ᱡᱟᱦᱟᱸᱭ ᱠᱚ ᱜᱮᱢ ᱠᱚ ᱵᱮᱱᱟᱣ ᱠᱟᱫᱟ, ᱩᱱᱠᱩ ᱛᱩᱞᱩᱡ ᱫᱚ ᱦᱚᱲ ᱠᱚ ᱧᱟᱯᱟᱢᱚᱜ ᱠᱟᱱ ᱜᱮᱭᱟ ᱟᱨ ᱠᱚ ᱧᱟᱯᱟᱢᱚᱜ ᱠᱟᱱ ᱜᱮᱭᱟ, ᱧᱮᱞ ᱫᱟᱲᱮᱭᱟᱠᱚ ᱠᱟᱱ ᱜᱮᱭᱟ ᱠᱚ ᱱᱩᱭ ᱠᱳᱢᱯᱟᱱᱤ ᱠᱟᱱᱟᱭ᱾ ᱠᱟᱛᱷᱟ ᱧᱮᱞ ᱵᱮᱱ ᱜᱚᱝᱠᱮ, ᱟᱵᱮᱱ ᱵᱟᱵᱮᱱ ᱵᱩᱡᱽ ᱫᱟᱲᱮᱭᱟᱜ ᱠᱟᱱᱟ᱾ ᱡᱟᱦᱟᱸᱭ ᱜᱮᱢᱮ ᱵᱮᱱᱟᱣ ᱠᱟᱫᱟ, ᱦᱮᱸ ᱥᱮ, ᱡᱟᱦᱟᱸᱭ ᱜᱮᱢᱮ ᱵᱮᱱᱟᱣ ᱠᱟᱫᱟ, ᱚᱱᱟ ᱠᱚᱢᱯᱤᱭᱩᱴᱟᱨ ᱵᱷᱤᱛᱤᱨ ᱨᱮ ᱜᱮᱢᱮ ᱵᱮᱱᱟᱣ ᱠᱟᱫᱟ, ᱢᱳᱵᱟᱭᱤᱞ ᱵᱷᱤᱛᱤᱨ ᱨᱮ ᱡᱟᱦᱟᱸᱭ ᱟᱵᱚ ᱜᱮᱢ ᱵᱚᱱ ᱵᱮᱱᱟᱣᱮᱫ, ᱦᱮᱸ ᱥᱮ, ᱛᱚ ᱩᱱᱠᱩ ᱢᱳᱵᱟᱭᱤᱞ ᱵᱷᱤᱛᱤᱨ ᱨᱮᱱ ᱡᱟᱦᱟᱸᱭ ᱵᱚᱱ ᱵᱮᱱᱟᱣ ᱠᱟᱜ ᱠᱚᱣᱟ ᱠᱟᱨᱴᱩᱱ ᱢᱟᱴᱩᱱ, ᱩᱱᱠᱩ ᱠᱟᱨᱴᱩᱱ ᱟᱵᱚ ᱠᱚ ᱚᱱᱩᱵᱷᱚᱵ ᱫᱟᱲᱮᱭᱟᱵᱚᱱᱟ ᱡᱮ ᱟᱞᱮ ᱡᱟᱦᱟᱸᱭ ᱵᱮᱱᱟᱣ ᱟᱠᱟᱫ ᱞᱮᱭᱟᱭ, ᱥᱮ ᱩᱱᱠᱩ ᱠᱚ ᱧᱟᱢ ᱫᱟᱲᱮᱭᱟᱵᱚᱱᱟ? ᱚᱱᱟᱴᱟᱜ ᱫᱚ ᱥᱚᱢᱵᱷᱚᱵᱚᱱᱟ ᱵᱟᱹᱱᱩᱜᱼᱟ, ᱚᱱᱟᱴᱟᱜ ᱫᱚ ᱥᱚᱢᱵᱷᱚᱵᱚᱱᱟ ᱵᱟᱹᱱᱩᱜᱼᱟ᱾ ᱦᱟᱨᱮᱠ ᱪᱷᱟᱛᱨᱟ ᱨᱮ ᱦᱟᱨᱮᱠ ᱚᱱᱟᱜᱮ ᱚᱱᱠᱟ ᱜᱮᱛᱚ ᱥᱟᱭᱮᱱᱥ ᱠᱚ ᱢᱮᱱ ᱦᱚᱪᱚᱭᱮᱫᱟ, ᱞᱟᱹᱭ ᱫᱟᱠᱚ ᱟᱵᱚ ᱫᱚ ᱜᱮᱢ ᱠᱚ ᱵᱮᱱᱟᱣ ᱟᱠᱟᱫ ᱵᱚᱱ ᱞᱮᱠᱟ, ᱜᱮᱢ ᱞᱮᱠᱟ ᱢᱮᱱᱟᱜ ᱵᱚᱱᱟ ᱟᱵᱚ ᱫᱚ, ᱠᱷᱮᱞ ᱵᱟᱲᱟᱜ ᱠᱟᱱᱟ ᱵᱚᱱ, ᱢᱟᱱᱮ ᱜᱮᱢ ᱞᱮᱠᱟ ᱜᱮ, ᱦᱮᱸ ᱥᱮ? ᱥᱟᱭᱮᱱᱥ ᱫᱚᱠᱚ ᱢᱮᱱ ᱦᱚᱪᱚᱭᱮᱫᱟ, ᱦᱮᱸ, ᱦᱮᱸ᱾ ᱫᱚᱠᱚ ᱢᱮᱱ ᱦᱚᱪᱚᱭᱮᱫᱟ ᱟᱵᱚ ᱫᱚ ᱠᱚᱱᱵᱷᱟᱨᱴ ᱠᱚᱱᱵᱷᱟᱨᱴ ᱠᱟᱛᱮ ᱵᱚᱱ ᱦᱮᱡ ᱟᱠᱟᱱᱟ᱾ ᱧᱮᱞ ᱵᱮᱱ, ᱟᱵᱮᱱ ᱢᱤᱫᱴᱮᱡ ᱡᱟᱝ ᱱᱤᱛᱚᱜ ᱵᱮᱱ ᱧᱟᱢᱟ, ᱟᱵᱮᱱ ᱚᱱᱟ ᱡᱟᱝ ᱰᱚᱠᱴᱚᱨ ᱴᱷᱮᱱ ᱵᱮᱱ ᱤᱫᱤᱭᱟ, ᱴᱷᱤᱠᱟᱹᱱ ᱜᱮᱭᱟ? ᱰᱚᱠᱴᱚᱨ ᱟᱠᱚ ᱠᱚ ᱨᱤᱥᱟᱨᱪᱟ ᱠᱤ ᱱᱚᱣᱟ ᱡᱟᱝ ᱢᱤᱫᱴᱮᱡ ᱜᱚᱜᱚ ᱦᱚᱲᱟᱜ ᱛᱟᱦᱮᱸ ᱠᱟᱱᱟ ᱥᱮ ᱵᱟᱵᱟ ᱦᱚᱲᱟᱜ ᱛᱟᱦᱮᱸ ᱠᱟᱱᱟ, ᱟᱨ ᱛᱤᱱᱟᱹᱜ ᱩᱢᱮᱨ ᱨᱮᱱ ᱛᱟᱦᱮᱸ ᱠᱟᱱᱟ, ᱚᱱᱟ ᱠᱚ ᱧᱟᱢᱚᱜᱼᱟ᱾ ᱢᱮᱱᱠᱷᱟᱱ ᱪᱮᱫ, ᱜᱩᱨᱩ ᱚᱡᱷᱟ ᱠᱟᱛᱷᱟ ᱠᱟᱹᱴᱤᱡ ᱠᱞᱤᱭᱟᱨ ᱦᱩᱭ ᱞᱮᱱ ᱜᱮ, ᱵᱟᱠᱷᱟᱱ ᱫᱚ ᱦᱟᱸᱜ ᱵᱟᱝ ᱵᱮᱱ ᱵᱩᱡᱷᱟᱹᱣᱟ, ᱴᱷᱤᱠ ᱜᱮᱭᱟ᱾ ᱢᱟᱱᱮ ᱡᱟᱦᱟᱸ ᱡᱤᱱᱤᱥ ᱦᱩᱭᱩᱜ ᱠᱟᱱᱟ, ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱥᱟᱭᱮᱱᱥ ᱜᱮᱠᱚ ᱢᱮᱱᱫᱟ, ᱞᱟᱹᱭ ᱫᱟᱠᱚ ᱡᱮ ᱢᱟᱱᱩᱥ ᱟᱜᱮ ᱱᱚ ᱰᱤᱢ ᱟᱜᱮ, ᱦᱮᱸ ᱥᱮ? ᱢᱩᱨᱜᱤ ᱟᱜᱮ ᱛᱟᱦᱮᱱᱟ, ᱰᱤᱢ ᱟᱜᱮ, ᱵᱟᱝ ᱠᱚ ᱢᱮᱱᱫᱟ? ᱛᱟᱨᱯᱚᱨᱮ ᱧᱮᱞ ᱫᱟᱠᱚ ᱪᱮᱫ, ᱰᱤᱢ ᱞᱟᱦᱟ ᱦᱮᱡ ᱠᱟᱱᱟ, ᱛᱟᱨᱯᱚᱨᱮ ᱢᱩᱨᱜᱤ, ᱦᱮᱸᱥᱮ? ᱛᱟᱨᱯᱚᱨᱮ ᱰᱤᱢ, ᱰᱤᱢ ᱠᱷᱚᱱᱟᱜ ᱢᱟᱹᱱᱢᱤ ᱠᱚ ᱡᱚᱱᱚᱢ ᱠᱟᱱᱟ, ᱦᱮᱸᱥᱮ? ᱛᱚ ᱱᱚᱝᱠᱟ ᱠᱚ ᱢᱮᱱᱫᱟ ᱠᱤᱪᱷᱩ ᱠᱤᱪᱷᱩ ᱤᱭᱟᱹ ᱥᱟᱭᱮᱱᱥ ᱫᱚ, ᱢᱟᱱᱮ ᱚᱠᱟ ᱚᱠᱟ ᱫᱚ ᱢᱟᱱᱮ ᱟᱞᱟᱫᱟ ᱵᱷᱟᱵ ᱛᱮᱠᱚ ᱢᱮᱱᱫᱟ, ᱚᱠᱟ ᱚᱠᱟ ᱵᱷᱟᱵ ᱛᱮᱫᱚ ᱢᱟᱱᱮ ᱵᱷᱮᱜᱟᱨᱚᱜ ᱠᱟᱱ ᱛᱟᱠᱚᱣᱟ᱾ ᱦᱮᱸ ᱥᱮ ᱵᱟᱝ ᱜᱚᱝᱠᱮ? ᱠᱟᱛᱷᱟ ᱧᱮᱞ ᱵᱮᱱ᱾ ᱢᱟᱱᱮ ᱫᱷᱟᱨᱢᱤᱠ ᱠᱚ ᱢᱮᱱᱫᱟ᱾ ᱫᱷᱟᱨᱢᱤᱠ ᱫᱚ ᱵᱟᱝ ᱜᱚᱝᱠᱮ, ᱱᱚᱣᱟ ᱥᱟᱭᱮᱱᱥ᱾ ᱦᱮᱸ᱾ ᱢᱟᱱᱮ ᱥᱟᱭᱮᱱᱥ ᱫᱚ ᱵᱟᱠᱚ ᱢᱮᱱᱫᱟ᱾ ᱩᱱᱠᱩ ᱠᱚ ᱨᱤᱥᱟᱨᱪ ᱠᱟᱛᱮ ᱠᱚ ᱧᱮᱞ ᱠᱟᱫᱟ ᱜᱚᱝᱠᱮ, ᱩᱱᱠᱩ ᱨᱤᱥᱟᱨᱪ ᱠᱟᱛᱮ ᱠᱚ ᱧᱮᱞ ᱠᱟᱫᱟ, ᱞᱟᱹᱭ ᱫᱟᱠᱚ ᱡᱮ ᱚᱠᱟᱴᱟᱜ ᱞᱟᱦᱟ ᱦᱮᱡ ᱠᱟᱱᱟ᱾ ᱦᱮᱸ᱾ ᱱᱚᱣᱟ ᱫᱚ ᱫᱷᱟᱨᱢᱤᱠ ᱠᱚ ᱞᱟᱹᱭ ᱠᱟᱫᱟ, ᱦᱚᱲ ᱵᱤᱞᱤ ᱠᱷᱚᱡ ᱵᱚᱱ ᱡᱟᱱᱟᱢ ᱟᱠᱟᱱᱟ, ᱦᱚᱲ ᱱᱚᱝᱠᱟ ᱵᱚᱱ ᱦᱩᱭ ᱟᱠᱟᱱᱟ, ᱫᱷᱟᱨᱢᱤᱠ ᱠᱚ ᱚᱞ ᱫᱟ᱾ ᱥᱟᱭᱮᱱᱥ ᱫᱚ ᱟᱠᱚ ᱫᱚ ᱵᱟᱝ, ᱱᱚᱣᱟ ᱠᱟᱛᱮ ᱠᱚ ᱧᱮᱞ ᱞᱮᱫᱟ ᱜᱚᱝᱠᱮ, ᱱᱚᱣᱟ ᱦᱚᱸ ᱱᱤᱛᱚᱜ ᱥᱳᱥᱟᱞ ᱢᱤᱰᱤᱭᱟ ᱨᱮᱦᱚᱸ ᱢᱮᱱᱟᱜ ᱜᱮᱭᱟ ᱱᱤᱛᱚᱜ ᱦᱚᱸ᱾ ᱟᱫᱚ ᱢᱟᱱᱮ ᱚᱱᱮ ᱚᱱᱠᱟ ᱠᱟᱱᱟ ᱛᱚ ᱜᱚᱝᱠᱮ, ᱚᱠᱚᱭ ᱚᱠᱟᱴᱟᱜ ᱮ ᱯᱟᱥᱱᱟᱣ ᱟᱠᱟᱫ᱾ ᱥᱟᱭᱮᱱᱥ ᱨᱮᱱᱟᱜ ᱜᱮ ᱱᱚᱣᱟ ᱦᱚᱸ ᱠᱟᱱᱟ, ᱟᱹᱞᱤᱧ ᱥᱟᱭᱮᱱᱥ ᱨᱮᱱᱟᱜ ᱫᱚ ᱪᱷᱟᱲᱟ ᱠᱟᱛᱮ ᱫᱚ ᱵᱟᱹᱞᱤᱧ ᱢᱮᱱᱫᱟ, ᱥᱟᱭᱮᱱᱥ ᱨᱮᱱᱟᱜ ᱜᱮᱞᱤᱧ ᱢᱮᱱᱫᱟ, ᱯᱟᱲᱦᱟᱣ ᱱᱚᱝᱠᱟ ᱟᱹᱞᱤᱧ ᱦᱚᱸᱞᱤᱧ ᱵᱟᱲᱟᱭ ᱟᱠᱟᱫ ᱛᱟᱦᱮᱸᱫ, ᱥᱮ ᱵᱟᱲᱟᱭᱟᱞᱤᱧ᱾ ᱴᱷᱤᱠ ᱜᱮᱭᱟ, ᱥᱟᱭᱮᱱᱥ ᱨᱮᱱᱟᱜ ᱠᱟᱱ ᱜᱮᱭᱟ ᱱᱚᱣᱟ ᱦᱚᱸ, ᱡᱮ ᱞᱟᱹᱭ ᱫᱟᱠᱚ ᱨᱤᱥᱟᱨᱪ ᱠᱟᱛᱮ ᱧᱟᱢ ᱦᱩᱭ ᱠᱟᱱᱟ, ᱯᱳᱭᱞᱳ ᱵᱤᱞᱤ ᱛᱟᱦᱮᱸ ᱠᱟᱱᱟ, ᱛᱟᱨᱯᱚᱨᱮ ᱚᱱᱟ ᱞᱟᱦᱟ ᱫᱚ ᱰᱨᱟᱜᱚᱱ ᱠᱚ ᱥᱮ ᱪᱤᱞᱤ ᱠᱚᱠᱚ ᱛᱟᱦᱮᱸ ᱠᱟᱱᱟ, ᱰᱨᱟᱜᱚᱱ ᱨᱮᱱᱟᱜ ᱵᱤᱞᱤ ᱠᱟᱱ ᱪᱚ ᱪᱮᱫ ᱪᱚᱝ, ᱛᱟᱨᱯᱚᱨᱮ ᱚᱱᱟ ᱵᱤᱞᱤ ᱠᱷᱚᱱᱟᱜ ᱥᱤᱢᱮ ᱦᱚᱯᱚᱱ ᱞᱮᱱᱟ, ᱥᱤᱢ ᱦᱚᱯᱚᱱ ᱠᱟᱛᱮ ᱩᱱᱤᱭᱟᱜ ᱵᱤᱞᱤ ᱠᱷᱚᱱ ᱦᱚᱲ ᱠᱚ ᱵᱮᱱᱟᱣ ᱠᱟᱱᱟ᱾ ᱚᱱᱟ ᱫᱚ ᱥᱟᱭᱮᱱᱥ ᱜᱮᱠᱚ ᱤᱭᱟᱹ ᱟᱠᱟᱫ, ᱫᱷᱟᱨᱢᱤᱠ ᱫᱚ ᱵᱟᱝ, ᱚᱱᱟ ᱫᱚ ᱥᱟᱭᱮᱱᱥ ᱟᱜ ᱠᱟᱱ ᱜᱮᱭᱟ᱾ ᱦᱮᱸ, ᱥᱟᱭᱮᱱᱥ ᱟᱜ ᱠᱟᱱ ᱜᱮᱭᱟ ᱡᱟᱹᱱᱤᱡ ᱪᱚᱝ, ᱠᱤᱱᱛᱩ ᱱᱚᱝᱠᱟ ᱢᱟᱱᱮ ᱠᱚᱱᱯᱷᱤᱭᱩᱡᱽ ᱨᱮ ᱢᱮᱱᱟᱜ ᱵᱚᱱᱟ ᱜᱚᱝᱠᱮ, ᱢᱟᱱᱮ ᱚᱸᱰᱮᱱᱟᱜ ᱢᱤᱫ ᱨᱚᱠᱚᱢ ᱛᱚᱛᱛᱷᱚ, ᱱᱚᱸᱰᱮᱱᱟᱜ ᱢᱤᱫ ᱨᱚᱠᱚᱢ ᱛᱚᱛᱛᱷᱚ, ᱢᱟᱱᱮ ᱚᱱᱠᱟ ᱞᱮᱠᱟ ᱠᱚᱱᱯᱷᱤᱭᱩᱡᱽ ᱨᱮ ᱢᱮᱱᱟᱜ ᱵᱚᱱᱟ, ᱠᱤᱱᱛᱩ ᱥᱟᱹᱨᱤᱭᱟᱜ ᱫᱚ ᱚᱠᱟ ᱠᱟᱱᱟ ᱱᱚᱣᱟ ᱟᱵᱚ ᱵᱟᱝᱵᱚᱱ ᱠᱞᱤᱭᱟᱨᱚᱜ ᱠᱟᱱᱟ, ᱦᱮᱸ ᱥᱮ? ᱛᱚ ᱢᱟᱱᱮ ᱡᱟᱦᱟᱸᱭ ᱡᱟᱦᱟᱸ ᱠᱚ ᱯᱟᱹᱛᱭᱟᱹᱜ ᱠᱟᱱᱟ ᱚᱱᱟ ᱠᱚ ᱠᱚᱨᱟᱣ ᱮᱫᱟ, ᱦᱮᱸ ᱥᱮ? ᱥᱟᱭᱮᱱᱥ ᱫᱚ ᱢᱟᱱᱮ ᱯᱨᱚᱢᱟᱱ ᱪᱷᱟᱲᱟ ᱵᱟᱝ ᱠᱚ ᱯᱟᱹᱛᱭᱟᱹᱜᱼᱟ, ᱢᱟᱱᱮ ᱡᱚᱛ ᱜᱷᱟᱹᱲᱤᱡ ᱯᱨᱚᱢᱟᱱ ᱵᱟᱭ ᱧᱟᱢᱟ ᱛᱚᱛ ᱜᱷᱟᱹᱲᱤᱡ ᱵᱟᱭ ᱯᱟᱹᱛᱭᱟᱹᱜᱼᱟ, ᱦᱮᱸ ᱥᱮ? ᱠᱤᱱᱛᱩ ᱚᱱᱟ ᱯᱩᱨᱟᱹᱯᱩᱨᱤ ᱵᱷᱟᱵ ᱛᱮᱦᱚᱸ ᱜᱚᱵᱮᱥᱚᱱᱟ ᱵᱟᱭ ᱠᱚᱢᱯᱞᱤᱴ ᱫᱟᱲᱮ ᱠᱟᱣᱫᱟ ᱱᱤᱛᱚᱜ ᱚᱵᱫᱤ᱾ ᱱᱤᱛᱚᱜ ᱦᱚᱸ ᱵᱚᱸᱜᱟ ᱵᱩᱨᱩ ᱢᱮᱱᱟᱜ ᱠᱚᱣᱟ ᱥᱮ ᱵᱟᱹᱱᱩᱜ ᱠᱚᱣᱟ, ᱱᱚᱣᱟ ᱦᱚᱸ ᱨᱤᱥᱟᱨᱪ ᱯᱟᱸᱡᱟ ᱪᱟᱞᱟᱜ ᱠᱟᱱ ᱜᱮᱭᱟ ᱱᱤᱛᱚᱜ ᱦᱚᱸ᱾ ᱠᱤᱱᱛᱩ ᱩᱱᱤ ᱫᱚ ᱯᱨᱚᱢᱟᱱ ᱵᱟᱭ ᱧᱟᱢ ᱟᱠᱟᱫ ᱫᱚ ᱪᱮᱫᱟᱜ ᱮ ᱯᱟᱹᱛᱭᱟᱹᱜᱼᱟ? ᱚᱱᱟ ᱡᱮᱫ ᱨᱮᱜᱮ ᱢᱮᱱᱟᱭᱟ ᱡᱮ ᱵᱟᱹᱱᱩᱜ ᱠᱚᱣᱟ, ᱛᱟᱦᱚᱞᱮ ᱯᱨᱚᱢᱟᱱ ᱡᱮᱦᱮᱛᱩ ᱵᱟᱝ ᱧᱟᱢ ᱟᱠᱟᱱᱟ, ᱦᱮᱸ ᱥᱮ? ᱟᱨ ᱫᱷᱟᱨᱢᱤᱠ ᱫᱚ ᱱᱩᱠᱩ ᱫᱚ ᱯᱟᱹᱦᱤᱞ ᱠᱷᱚᱱᱟᱜ ᱠᱚ ᱢᱟᱱᱟᱣ ᱟᱹᱜᱩᱭᱮᱫᱟ, ᱱᱤᱛᱚᱜ ᱦᱚᱸᱠᱚ ᱢᱟᱱᱟᱣᱮᱫ ᱜᱮᱭᱟ, ᱫᱷᱚᱨᱚᱢ ᱠᱚᱨᱚᱢ ᱱᱤᱭᱚᱢ ᱱᱮᱢᱟᱪᱟᱨ ᱚᱱᱟ ᱫᱚ ᱢᱟᱱᱟᱣ ᱞᱟᱹᱠᱛᱤ ᱜᱮ, ᱚᱱᱠᱟ ᱠᱚ ᱢᱚᱱᱮᱭᱟ, ᱦᱮᱸ ᱥᱮ? ᱛᱚ ᱱᱚᱣᱟ ᱠᱷᱮᱛᱨᱮ ᱟᱵᱮᱱᱟᱜ ᱩᱭᱦᱟᱹᱨ ᱛᱮ ᱪᱮᱫ ᱮ ᱞᱟᱹᱭᱟ, ᱢᱟᱱᱮ ᱥᱟᱹᱨᱤᱜᱮ ᱵᱚᱸᱜᱟ ᱵᱩᱨᱩ ᱢᱮᱱᱟᱜ ᱠᱚᱣᱟ ᱥᱮ ᱵᱟᱹᱱᱩᱜ ᱠᱚᱣᱟ? ᱢᱟᱱᱮ ᱟᱵᱮᱱᱟᱜ ᱡᱮᱫ, ᱚᱦᱚᱝᱠᱟᱨ ᱥᱮ ᱞᱳᱵᱷ ᱞᱟᱞᱚᱪ, ᱦᱤᱝᱥᱟᱹ ᱦᱤᱝᱥᱤ, ᱨᱟᱹᱜᱤ ᱟᱹᱲᱤᱥ, ᱚᱱᱟ ᱠᱚ ᱥᱟᱦᱟ ᱠᱟᱛᱮᱫ ᱟᱵᱮᱱᱟᱜ ᱥᱟᱫᱷᱟᱨᱚᱱ ᱥᱟᱫᱷᱟᱨᱚᱱ ᱢᱟᱹᱱᱢᱤ ᱞᱮᱠᱟ, ᱢᱟᱱᱮ ᱥᱟᱫᱷᱟᱨᱚᱱ ᱦᱚᱲ ᱞᱮᱠᱟ ᱢᱚᱱᱮ ᱠᱟᱛᱮ ᱪᱮᱫ ᱵᱮᱱ ᱵᱚᱸᱜᱟ ᱫᱚ ᱮᱠᱟᱞ ᱛᱮᱜᱮ ᱵᱟᱹᱱᱩᱜ ᱠᱚᱣᱟ, ᱵᱩᱨᱩ ᱢᱮᱱᱟᱜᱼᱟ᱾ ᱵᱚᱸᱜᱟ ᱫᱚ ᱮᱠᱟᱞ ᱛᱮᱜᱮ ᱵᱟᱹᱱᱩᱜᱼᱟ ᱠᱚᱣᱟ, ᱵᱩᱨᱩ ᱢᱮᱱᱟᱜᱼᱟ᱾ ᱟᱨ ᱚᱱᱟᱜᱮ ᱟᱵᱚ ᱫᱚ ᱵᱚᱸᱜᱟ ᱵᱩᱨᱩ ᱵᱚᱱ ᱢᱮᱛᱟᱜ ᱠᱟᱱᱟ᱾ ᱡᱟᱦᱟᱸ ᱞᱟᱹᱴᱩ ᱞᱟᱹᱴᱩ ᱵᱩᱨᱩ, ᱚᱱᱟᱜᱮ ᱟᱵᱚ ᱫᱚ ᱵᱚᱸᱜᱟ ᱵᱩᱨᱩ ᱵᱚᱱ ᱢᱮᱛᱟᱜ ᱠᱟᱱᱟ᱾ ᱢᱮᱱᱠᱷᱟᱱ ᱵᱚᱸᱜᱟ ᱫᱚ ᱵᱟᱹᱱᱩᱜ ᱠᱚᱣᱟ᱾ ᱟᱵᱚ ᱚᱱᱟ ᱜᱮᱵᱚᱱ ᱢᱮᱛᱟᱜ ᱠᱟᱱᱟ ᱵᱚᱸᱜᱟ ᱵᱩᱨᱩ ᱫᱚ᱾ ᱱᱚᱜᱼᱚ ᱱᱚᱣᱟ ᱪᱤᱡᱽ ᱠᱟᱱᱟ᱾ ᱢᱮᱱᱠᱷᱟᱱ ᱟᱵᱚ ᱰᱷᱮᱨ ᱦᱚᱲ ᱵᱟᱵᱚᱱ ᱵᱩᱡᱷᱟᱹᱣ ᱠᱟᱫᱟ᱾ ᱟᱸᱫᱷᱟ ᱯᱟᱹᱛᱭᱟᱹᱣ ᱨᱮᱵᱚᱱ ᱛᱟᱦᱮᱱ ᱠᱟᱱᱟ ᱟᱹᱰᱤ ᱜᱮ᱾ ᱱᱚᱜᱼᱚᱭ ᱟᱸᱫᱷᱟ ᱯᱟᱹᱛᱭᱟᱹᱣ ᱨᱮᱫᱚ ᱚᱠᱚᱭ ᱠᱚ ᱤᱫᱤᱭᱮᱫ ᱵᱚᱱᱟ? ᱱᱩᱠᱩ ᱜᱩᱨᱩ ᱚᱡᱷᱟ ᱠᱚ ᱤᱫᱤᱭᱮᱫ ᱵᱚᱱᱟ, ᱱᱩᱠᱩ ᱱᱟᱵᱤ ᱠᱚᱠᱚ ᱤᱫᱤᱭᱮᱫ ᱵᱚᱱᱟ, ᱱᱩᱠᱩ ᱠᱟᱱᱟ᱾ ᱟᱵᱚ ᱢᱟᱹᱡᱷᱤ ᱟᱹᱨᱤ ᱥᱤᱥᱴᱮᱢ ᱛᱮ ᱟᱸᱫᱷᱟ ᱯᱟᱹᱛᱭᱟᱹᱣ ᱨᱮᱫᱚ ᱵᱟᱠᱚ ᱤᱫᱤᱭᱮᱫ ᱵᱚᱱᱟ, ᱵᱟᱠᱚ ᱟᱹᱭᱩᱨᱮᱫ ᱵᱚᱱᱟ᱾ ᱟᱵᱮᱱ ᱡᱟᱦᱟᱸ ᱨᱮᱵᱮᱱ ᱧᱮᱞ ᱠᱟᱫᱟ ᱠᱤ ᱢᱟᱹᱡᱷᱤ ᱦᱟᱲᱟᱢᱮ ᱞᱟᱹᱭᱟ ᱠᱤ ᱱᱚᱣᱟ ᱵᱚᱱ ᱪᱤᱠᱟ ᱞᱮᱠᱷᱟᱱ ᱱᱚᱣᱟ ᱦᱩᱭᱩᱜᱼᱟ? ᱵᱟᱠᱚ ᱞᱟᱹᱭᱟ᱾ ᱦᱚᱸᱜᱼᱚᱭ ᱟᱹᱞᱤᱧ ᱞᱟᱡ ᱨᱮᱱᱟᱜ ᱯᱨᱚᱵᱞᱮᱢ ᱛᱟᱦᱮᱸ ᱠᱟᱱ ᱛᱟᱹᱞᱤᱧᱟ, ᱦᱚᱸᱜᱼᱚᱭ 3 ᱢᱟᱹᱦᱱᱟᱹ ᱨᱮ 45,000 ᱴᱟᱠᱟ ᱞᱤᱧ ᱠᱷᱚᱨᱪᱟᱣ ᱠᱟᱫᱟ, 3 ᱢᱟᱹᱦᱱᱟᱹ ᱨᱮ᱾ ᱚᱱᱟ ᱨᱮᱱᱟᱜ ᱵᱤᱞ ᱠᱚ ᱥᱟᱱᱟᱢ ᱢᱮᱱᱟᱜᱼᱟ ᱟᱹᱞᱤᱧ ᱴᱷᱮᱱ᱾ ᱛᱚ ᱜᱩᱨᱩ ᱚᱡᱷᱟ ᱩᱠᱩ ᱩᱠᱩᱛᱮ ᱟᱞᱮ ᱨᱮᱱ ᱯᱮᱲᱟ ᱦᱚᱲ ᱠᱚ ᱧᱮᱞ ᱵᱟᱲᱟ ᱦᱚᱪᱚᱭᱮᱫ ᱛᱟᱦᱮᱱᱟ, ᱩᱠᱩ ᱩᱠᱩᱛᱮ, ᱵᱟᱠᱚ ᱵᱟᱲᱟᱭ ᱦᱚᱪᱚᱭᱮᱫ ᱞᱤᱧ ᱛᱟᱦᱮᱱᱟ᱾ ᱛᱚ ᱠᱚ ᱞᱟᱹᱭ ᱟᱠᱚᱣᱟ ᱚᱠᱟ ᱨᱮᱪᱚ ᱵᱟᱨᱭᱟ ᱢᱮᱨᱚᱢ ᱞᱟᱜᱟᱜᱼᱟ, ᱢᱤᱫ ᱡᱩᱲᱤ ᱯᱟᱨᱣᱟ ᱞᱟᱜᱟᱜᱼᱟ, ᱚᱱᱠᱟ ᱚᱱᱠᱟ ᱠᱚ ᱞᱟᱹᱭ ᱟᱠᱚ ᱠᱟᱱ ᱛᱟᱦᱮᱸᱫ ᱠᱤ ᱠᱟᱹᱢᱤ ᱦᱚᱪᱚᱭ ᱯᱮ, ᱵᱟᱠᱷᱟᱡ ᱮᱠᱫᱚᱢ ᱢᱩᱪᱟᱹᱫ ᱜᱮᱭᱟᱭ ᱱᱩᱭ ᱫᱚ, ᱮᱠᱟᱞᱮ ᱢᱩᱪᱟᱹᱫ ᱜᱮᱭᱟ᱾ ᱟᱨ ᱱᱚᱜᱼᱚᱭ ᱰᱚᱠᱴᱚᱨᱟᱜ ᱤᱭᱟᱹᱛᱮ ᱱᱤᱛᱚᱜ ᱡᱤᱣᱮᱫ ᱜᱮ ᱢᱮᱱᱟᱜ ᱞᱤᱧᱟ, ᱢᱚᱡᱽ ᱜᱮ᱾ ᱱᱚᱜᱼᱚᱭ ᱟᱹᱞᱤᱧ ᱵᱮᱱ ᱵᱟᱲᱟᱭᱟ, ᱢᱤᱫ ᱧᱤᱫᱟᱹ ᱨᱮ ᱥᱩᱭ ᱜᱟᱛᱷᱟᱣ ᱠᱟᱛᱮ ᱦᱚᱸ ᱚᱱᱠᱟ ᱠᱚ ᱯᱟᱹᱴᱤ ᱟᱠᱟᱫ ᱞᱤᱧᱟ, ᱱᱚᱝᱠᱟ ᱥᱩᱭ ᱜᱟᱛᱷᱟᱣ ᱠᱟᱛᱮ ᱨᱟᱱ ᱯᱩᱨᱟᱹ ᱥᱮᱨᱮᱧᱪᱤ ᱨᱮ ᱢᱤᱫ ᱫᱷᱟᱣ ᱯᱩᱱᱭᱟ ᱥᱮᱨᱮᱧᱪᱤ ᱨᱮᱠᱚ ᱵᱷᱚᱨᱟᱣ ᱠᱮᱫᱟ ᱯᱮᱨᱮᱡ ᱯᱮᱨᱮᱡ, ᱟᱨ ᱱᱚᱝᱠᱟ ᱥᱟᱵ ᱢᱤᱫ ᱴᱷᱮᱡ ᱟᱨ ᱰᱟᱝᱨᱟ ᱞᱮᱠᱟ ᱠᱚ ᱯᱟᱹᱴᱤ ᱟᱠᱟᱫ ᱞᱤᱧᱟ, ᱪᱮᱫᱟᱜ ᱥᱮ ᱦᱟᱹᱥᱩ ᱵᱟᱝ ᱠᱚᱢᱚᱜ ᱠᱟᱱ ᱛᱟᱹᱞᱤᱧ ᱛᱟᱦᱮᱸᱫ᱾ ᱚ, ᱴᱷᱤᱠ ᱜᱮᱭᱟ, ᱴᱷᱤᱠ ᱜᱮᱭᱟ ᱜᱚᱢᱠᱮ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱜᱩᱨᱩ ᱚᱡᱷᱟ ᱚᱱᱛᱮ ᱨᱮᱠᱚ ᱡᱷᱟᱲ ᱯᱷᱩᱸᱠ ᱠᱮᱭᱟ ᱛᱮ ᱪᱮᱫ ᱟᱹᱞᱤᱧ ᱱᱚᱰᱮ ᱞᱤᱧ ᱵᱮᱥ ᱠᱚᱜᱼᱟ? ᱵᱟᱹᱞᱤᱧ ᱵᱮᱥ ᱠᱚᱜᱼᱟ᱾ ᱦᱮᱸ ᱜᱚᱢᱠᱮ, ᱡᱟᱦᱟᱸ ᱡᱤᱱᱤᱥ ᱦᱩᱭᱩᱜ ᱠᱟᱱ ᱛᱟᱵᱮᱱᱟ, ᱟᱵᱮᱱ ᱫᱚ ᱡᱟᱦᱮᱨ, ᱡᱟᱦᱟᱸ ᱵᱮᱱ ᱞᱟᱹᱭ ᱡᱮ ᱡᱟᱦᱮᱨ ᱛᱷᱟᱱ ᱵᱮᱱᱟᱣ ᱟᱵᱚᱱ, ᱦᱮᱸ ᱥᱮ? ᱡᱟᱦᱮᱨ ᱛᱷᱟᱱ ᱫᱚ ᱵᱮᱱᱟᱣ ᱠᱟᱛᱮ ᱪᱮᱫ ᱵᱮᱱ ᱪᱤᱠᱟᱹ ᱞᱟᱜᱟᱫᱚᱜ ᱠᱟᱱᱟ ᱛᱟᱦᱚᱞᱮ ᱟᱵᱮᱱ? ᱥᱟᱱᱛᱟᱞ ᱥᱚᱢᱟᱡᱽ ᱨᱮᱱᱟᱜ, ᱥᱟᱱᱛᱟᱞᱟᱜ ᱱᱚᱣᱟ ᱨᱤᱛᱤ ᱨᱮᱣᱟᱡᱽ ᱠᱟᱱᱟ ᱟᱨ ᱩᱯᱨᱩᱢ ᱠᱟᱱᱟ ᱟᱹᱰᱤ ᱞᱟᱹᱴᱩ᱾ ᱪᱮᱫ ᱞᱮᱠᱟ ᱵᱮᱱᱟᱣ ᱥᱟᱱᱟᱭᱮᱫ ᱵᱮᱱᱟ ᱟᱵᱮᱱᱟᱜ? ᱪᱮᱫ ᱞᱮᱠᱟ ᱵᱮᱱ ᱵᱮᱱᱟᱣᱟ? ᱡᱟᱦᱮᱨ ᱛᱷᱟᱱ, ᱢᱟᱹᱡᱷᱤ ᱛᱷᱟᱱ, ᱚᱸᱰᱮ ᱛᱚ ᱵᱚᱸᱜᱟ ᱵᱩᱨᱩ ᱠᱚ ᱫᱮᱵᱟ ᱥᱮᱵᱟ ᱠᱚᱣᱟ ᱛᱚ᱾ ᱛᱟᱦᱚᱞᱮ ᱟᱵᱮᱱ ᱫᱚ ᱢᱟᱱᱮ ᱪᱮᱫ ᱞᱮᱠᱟ? ᱩᱱᱠᱩ ᱠᱚ ᱫᱮᱵᱟ ᱥᱮᱵᱟ ᱦᱚᱪᱚ ᱜᱮ᱾ ᱩᱱᱠᱩ ᱞᱟᱹᱜᱤᱫ ᱜᱮ ᱢᱟ ᱚᱱᱟ ᱦᱚᱸᱞᱤᱧ ᱵᱮᱱᱟᱣ ᱠᱟᱱ, ᱫᱮᱵᱟ ᱥᱮᱵᱟ ᱦᱚᱲ ᱞᱟᱹᱜᱤᱫ ᱜᱮᱞᱤᱧ ᱵᱮᱱᱟᱣ ᱮᱫᱟ᱾ ᱟᱵᱮᱱ ᱫᱚ ᱱᱚᱰᱮ ᱫᱚᱵᱮᱱ ᱞᱟᱹᱭᱫᱟ ᱡᱮ ᱵᱚᱸᱜᱟ ᱵᱩᱨᱩ ᱵᱟᱹᱱᱩᱜ ᱠᱚᱣᱟ, ᱛᱟᱦᱚᱞᱮ ᱪᱮᱫ ᱠᱟ ᱠᱟᱛᱮ ᱵᱮᱱ ᱫᱮᱵᱟ ᱥᱮᱵᱟ? ᱚᱱᱟ ᱫᱚ ᱪᱮᱫᱟᱜ ᱥᱮ ᱢᱤᱫᱴᱮᱡ ᱟᱵᱚ ᱫᱟᱨᱮ ᱟᱹᱰᱤ ᱞᱟᱹᱠᱛᱤ ᱟᱵᱚᱱᱟ, ᱦᱚᱭ ᱟᱹᱰᱤ ᱞᱟᱹᱠᱛᱤ ᱟᱵᱚᱱᱟ, ᱟᱵᱚ ᱚᱲᱟᱜ ᱨᱮ ᱠᱟᱴ ᱟᱹᱰᱤ ᱞᱟᱹᱠᱛᱤ ᱟᱵᱚᱱᱟ, ᱥᱟᱱᱟᱢᱟᱜ ᱜᱮ ᱟᱹᱰᱤ ᱞᱟᱹᱠᱛᱤ ᱟᱵᱚᱱᱟ᱾ ᱚᱱᱟ ᱠᱟᱠᱷᱟᱱ ᱛᱮᱜᱮ ᱥᱮᱫᱟᱭ ᱦᱚᱲ ᱫᱚ ᱱᱚᱣᱟ ᱠᱚ ᱯᱩᱡᱟᱹᱭᱮᱫ ᱛᱟᱦᱮᱱᱟ᱾ ᱟᱨ ᱱᱤᱛ ᱦᱚᱸ ᱦᱚᱲ ᱱᱚᱣᱟ ᱯᱩᱡᱟᱹ ᱵᱷᱮᱫ ᱨᱮ ᱢᱮᱱᱟᱜ ᱠᱚᱣᱟ᱾ ᱢᱮᱱᱠᱷᱟᱱ ᱚᱸᱰᱮ ᱵᱚᱸᱜᱟ ᱠᱳᱱᱳ ᱜᱮ ᱵᱟᱹᱱᱩᱭᱟ᱾ ᱟᱵᱚᱣᱟᱜ ᱱᱚᱣᱟ ᱯᱟᱦᱪᱟᱱ ᱠᱟᱱᱟ ᱢᱤᱫᱴᱮᱡ ᱟᱹᱰᱤ ᱞᱟᱹᱴᱩ, ᱠᱤ ᱱᱩᱠᱩ ᱫᱚ, ᱦᱮᱸ, ᱱᱩᱠᱩ ᱫᱚ ᱥᱟᱱᱛᱟᱞ ᱠᱟᱱᱟ ᱠᱚ, ᱥᱟᱱᱛᱟᱞᱟᱜ ᱯᱟᱦᱪᱟᱱ ᱫᱚ ᱦᱚᱸᱜᱼᱚ ᱱᱚᱣᱟᱴᱟᱜ ᱠᱟᱱᱟ᱾ ᱮᱭᱥᱮ ᱱᱤᱛᱚᱜ ᱵᱚ ᱞᱟᱝ ᱪᱟᱞᱟᱜᱼᱟ, ᱡᱟᱦᱟᱱᱟᱜ ᱯᱟᱦᱪᱟᱱ ᱞᱟᱝ ᱞᱟᱹᱭ ᱩᱫᱩᱜ ᱫᱟᱲᱮᱭᱟᱜᱼᱟ? ᱵᱟᱹᱱᱩᱜᱼᱟ᱾ ᱥᱟᱱᱛᱟᱞ ᱠᱟᱱᱟ ᱞᱟᱝ ᱢᱮᱱᱛᱮ ᱵᱟᱹᱱᱩᱜᱼᱟ᱾ ᱟᱞᱟᱝᱟᱜ ᱢᱟᱭᱟᱝ ᱠᱚ ᱪᱮᱠᱟ, ᱪᱮᱫ ᱥᱟᱱᱛᱟᱞ ᱚᱞᱚᱜᱚᱜᱼᱟ? ᱨᱤᱥᱟᱨᱪᱚᱜᱼᱟ? ᱵᱟᱝ ᱨᱤᱥᱟᱨᱪᱚᱜᱼᱟ᱾ ᱟᱞᱟᱝᱟᱜ ᱢᱤᱫᱴᱮᱡ ᱥᱟᱨᱴᱤᱯᱷᱤᱠᱮᱴ ᱤᱱᱟᱹᱭ ᱞᱟᱹᱭᱟ, ᱦᱮᱸ, ᱱᱩᱭ ᱥᱟᱱᱛᱟᱞ ᱠᱟᱱᱟᱭ᱾ ᱟᱫᱚ ᱥᱟᱱᱛᱟᱞ ᱠᱟᱱᱟᱭ, ᱛᱚ ᱥᱟᱱᱛᱟᱞᱟᱜ ᱩᱯᱨᱩᱢ ᱚᱠᱟ ᱴᱷᱮᱡ ᱢᱮᱱᱟᱜᱼᱟ? ᱛᱚ ᱪᱮᱫ ᱮᱢ ᱞᱟᱹᱭᱟ? ᱩᱯᱨᱩᱢ ᱵᱟᱹᱱᱩᱜ, ᱥᱟᱱᱛᱟᱞ ᱠᱟᱱᱟᱭ, ᱩᱯᱨᱩᱢ ᱫᱚ ᱵᱟᱹᱱᱩᱜᱼᱟ᱾ ᱟᱨ ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱟᱯᱮ, ᱦᱮᱸ ᱜᱚᱝᱠᱮ, ᱢᱟᱱᱮ ᱥᱚᱨᱴ ᱥᱚᱨᱴ ᱛᱮᱞᱟᱝ ᱜᱟᱯᱟᱞᱢᱟᱨᱟᱣ ᱞᱮᱠᱷᱟᱱ ᱫᱚ ᱵᱮᱴᱟᱨᱚᱜ ᱛᱟᱞᱟᱝᱟ, ᱴᱷᱤᱠ ᱜᱮᱭᱟ, ᱠᱞᱤᱭᱟᱨ ᱵᱷᱟᱵᱛᱮ ᱵᱩᱡᱷᱟᱹᱜᱼᱟ, ᱦᱮᱸ ᱥᱮ? ᱡᱟᱦᱟᱸ ᱡᱤᱱᱤᱥ ᱦᱩᱭᱩᱜ ᱠᱟᱱᱟ, ᱟᱵᱮᱱ ᱨᱮᱥᱱᱟᱞ ᱠᱚᱠᱚ ᱢᱮᱱᱫᱟ ᱡᱮ ᱨᱮᱥᱱᱟᱞᱤᱥᱴ ᱵᱮᱱᱟᱜ ᱯᱮ ᱥᱟᱱᱟᱢ ᱦᱚᱲ, ᱦᱮᱸ ᱥᱮ ᱵᱟᱝ? ᱥᱟᱱᱟᱢ ᱦᱚᱲ ᱨᱮᱥᱱᱟᱞᱤᱥᱴ ᱵᱮᱱᱟᱣ ᱞᱮᱱᱠᱷᱟᱱ ᱫᱚ ᱢᱟᱱᱮ ᱪᱮᱫ ᱵᱮᱱ ᱞᱟᱹᱭᱟ, ᱚᱱᱟ ᱱᱟᱯᱟᱭᱚᱜᱼᱟ ᱠᱤ ᱥᱮ ᱪᱮᱫ ᱵᱮᱱ, ᱚᱱᱟ ᱱᱤᱭᱮ ᱪᱮᱫ ᱟᱵᱮᱱᱟᱜ ᱢᱚᱱᱛᱚᱵᱵᱚ ᱪᱮᱫ ᱢᱮᱱᱟᱜ ᱛᱟᱵᱮᱱᱟ? ᱵᱟᱝᱟ ᱱᱟᱯᱟᱭᱚᱜᱼᱟ, ᱱᱟᱯᱟᱭ ᱫᱚ ᱮᱠᱟᱞ ᱛᱮ ᱵᱟᱝ ᱦᱩᱭᱩᱜᱼᱟ᱾ ᱡᱟᱦᱟᱸᱭ ᱱᱟᱯᱟᱭᱚᱜᱼᱟ, ᱚᱠᱟ ᱞᱮᱠᱟᱱ ᱦᱚᱲ? ᱜᱚᱝᱠᱮ, ᱠᱟᱹᱴᱤᱡ ᱠᱟᱛᱷᱟ ᱞᱤᱧ ᱢᱮᱱ ᱞᱮᱜᱮ᱾ ᱱᱤᱛᱚᱜ ᱱᱚᱣᱟ ᱰᱟᱭᱨᱮᱠᱴ ᱵᱮᱱ ᱞᱟᱹᱭ ᱠᱟᱜ ᱠᱟᱱᱟ, ᱦᱮᱸ ᱥᱮ? ᱛᱚ ᱢᱟᱱᱮ ᱟᱯᱮᱨᱮᱱ ᱨᱮᱥᱱᱟᱞᱤᱥᱴ ᱠᱚ ᱟᱯᱮᱨᱮᱱ ᱜᱮ ᱠᱟᱱ ᱜᱮᱭᱟ ᱠᱚ, ᱦᱮᱸ ᱥᱮ? ᱩᱱᱠᱩ ᱛᱚ ᱟᱜᱷᱟᱛ ᱧᱟᱢ ᱫᱟᱲᱮᱭᱟᱠᱚᱣᱟ, ᱞᱟᱹᱭᱟᱠᱚ ᱰᱟᱭᱨᱮᱠᱴ ᱮᱢ ᱢᱮᱱᱫᱟ, ᱱᱚᱝᱠᱟ ᱪᱮᱫᱟᱜ ᱮᱢ ᱢᱮᱱᱫᱟ, ᱦᱮᱸ ᱥᱮ? ᱛᱚ ᱰᱟᱭᱨᱮᱠᱴ ᱵᱮᱱ ᱢᱮᱱ ᱠᱟᱜ ᱠᱟᱱᱟ, ᱱᱚᱣᱟ ᱨᱮᱱᱟᱜ ᱨᱤᱡᱮᱱ ᱪᱮᱫ ᱛᱟᱵᱮᱱ? ᱱᱚᱣᱟ ᱨᱮᱱᱟᱜ ᱨᱤᱡᱮᱱ ᱫᱚ ᱱᱚᱣᱟ ᱠᱟᱱ ᱛᱟᱹᱞᱤᱧ ᱜᱮᱭᱟ, ᱚᱸᱰᱮ ᱟᱢ ᱠᱚᱱᱵᱷᱟᱨᱴᱚᱜ ᱠᱟᱱᱟᱢ, ᱟᱢ ᱥᱟᱭᱮᱱᱥᱟᱜ ᱛᱟᱲᱟᱢ ᱰᱟᱦᱟᱨ ᱛᱮ ᱪᱟᱞᱟᱜ ᱢᱮ, ᱴᱷᱤᱠᱟᱹᱱ ᱜᱮᱭᱟ, ᱢᱮᱱᱠᱷᱟᱱ ᱟᱢ ᱥᱟᱨᱴᱤᱯᱷᱤᱠᱮᱴ ᱫᱚ ᱟᱞᱚᱢ ᱦᱟᱛᱟᱣ ᱞᱟᱹᱜᱤᱫᱚᱜᱼᱟ᱾ ᱟᱢ ᱡᱩᱫᱤᱢ ᱦᱟᱛᱟᱣ ᱠᱮᱫᱟ, ᱛᱚ ᱠᱚᱱᱵᱷᱟᱨᱴ ᱮᱱᱟᱢ ᱟᱢ ᱫᱚ᱾ ᱠᱚᱱᱵᱷᱟᱨᱴ ᱮᱱ ᱠᱷᱟᱱ ᱮᱢ, ᱟᱢ ᱫᱚ ᱢᱟᱹᱡᱷᱤ ᱟᱹᱨᱤ ᱛᱮ ᱥᱤᱥᱴᱮᱢ ᱛᱮᱫᱚ ᱟᱢ ᱫᱚ ᱵᱟᱹᱱᱩᱢᱟ ᱡᱟᱦᱟᱸᱴᱟᱜ ᱜᱮ᱾ ᱛᱚ ᱟᱢ ᱪᱮᱫ ᱮᱢ ᱪᱤᱠᱟᱹᱭᱟ? ᱟᱹᱛᱩ ᱰᱤᱦᱟᱹᱛ ᱨᱮᱱ ᱦᱚᱲ ᱪᱮᱫ ᱮᱢ ᱪᱤᱠᱟᱹᱭᱟ? ᱦᱚᱸᱜᱼᱚ ᱱᱚᱰᱮ ᱠᱟᱱᱟ ᱟᱹᱰᱤ ᱞᱟᱹᱴᱩ, ᱟᱹᱞᱤᱧ ᱪᱤᱠᱟᱹ ᱞᱟᱹᱜᱤᱫ ᱟᱹᱞᱤᱧ ᱨᱚᱲ ᱮᱫᱟ ᱱᱚᱣᱟ ᱠᱟᱛᱷᱟ? ᱟᱹᱞᱤᱧ ᱨᱮᱥᱱᱟᱞᱤᱥᱴ ᱦᱩᱭ ᱠᱟᱛᱮ ᱪᱮᱫᱟᱜ ᱞᱤᱧ ᱢᱟᱹᱡᱷᱤ ᱟᱹᱨᱤ ᱛᱟᱞᱟᱨᱮ ᱪᱮᱫᱟᱜ ᱞᱤᱧ ᱪᱟᱞᱟᱜ ᱠᱟᱱᱟ? ᱨᱚᱵᱤᱱ ᱦᱮᱢᱵᱨᱚᱢ ᱜᱚᱢᱠᱮ ᱦᱚᱸᱜᱼᱚᱭ ᱧᱮᱞᱮ ᱵᱮᱱ, 25 ᱵᱚᱪᱷᱚᱨ ᱠᱷᱚᱱ ᱠᱟᱹᱢᱤ ᱟᱹᱜᱩ ᱠᱟᱱᱟᱭ᱾ ᱩᱱᱤ ᱪᱮᱫ ᱥᱟᱶᱛᱟ ᱛᱟᱞᱟ ᱨᱮᱜᱮᱭ ᱠᱟᱹᱢᱤ ᱠᱟᱱᱟ? ᱡᱩᱫᱤ ᱩᱱᱤ ᱵᱟᱭ ᱠᱟᱹᱢᱤ ᱠᱮᱭᱟ ᱥᱟᱶᱛᱟ ᱛᱟᱞᱟᱨᱮ, ᱢᱤᱫ ᱩᱰᱩᱠ ᱨᱮ ᱯᱟᱸᱪ ᱜᱚᱴᱮᱡ, ᱪᱷᱚ ᱜᱚᱴᱮᱡ, 10 ᱜᱚᱴᱮᱡ ᱨᱟᱭᱵᱟᱨ ᱫᱚ ᱵᱟᱭ ᱤᱭᱟᱹ ᱠᱚᱨᱟᱣ ᱫᱟᱲᱮ ᱠᱮᱭᱟ᱾ ᱤᱫᱽᱨᱤᱭᱟᱭ ᱠᱮᱭᱟ ᱠᱚ, ᱦᱤᱨᱠᱷᱟᱹᱣᱟᱭ ᱠᱮᱭᱟ ᱠᱚ᱾ ᱨᱚᱵᱤᱱ ᱜᱚᱢᱠᱮ ᱢᱤᱫ ᱩᱰᱩᱠ ᱨᱮ ᱯᱟᱸᱪᱴᱤ 10ᱴᱤ ᱨᱟᱭᱵᱟᱨ ᱫᱟ᱾ ᱛᱚ ᱵᱩᱡᱷᱟᱹᱣ ᱵᱮᱱ, ᱩᱱᱤ ᱥᱟᱶᱛᱟ ᱛᱟᱞᱟᱨᱮ ᱠᱟᱹᱢᱤᱭᱮᱫ ᱠᱟᱱ ᱛᱮᱜᱮ ᱛᱚ᱾ ᱱᱚᱰᱮ ᱧᱮᱞ ᱵᱮᱱ᱾ ᱪᱮᱫ ᱨᱮᱱᱟᱜ, ᱜᱚᱢᱠᱮ, ᱛᱟᱨᱯᱚᱨ ᱡᱟ ᱡᱤᱱᱤᱥ ᱦᱩᱭᱩᱜ ᱠᱟᱱᱟ, ᱛᱚ ᱰᱟᱭᱨᱮᱠᱴ ᱵᱮᱱ ᱞᱟᱹᱭ ᱮᱫᱟ, ᱦᱮᱸ ᱥᱮ? ᱢᱟᱱᱮ, ᱩᱱᱠᱩ ᱠᱚᱦᱚᱸ ᱠᱟᱹᱴᱤᱡ ᱠᱷᱟᱨᱟᱯ ᱫᱚᱠᱚ ᱵᱩᱡᱟ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱥᱟᱵ ᱠᱟᱜ ᱵᱮᱱ, ᱟᱵᱮᱱ ᱫᱚ ᱵᱚᱸᱜᱟ ᱵᱩᱨᱩ ᱵᱟᱵᱮᱱ ᱯᱟᱹᱛᱭᱟᱹᱣ ᱠᱚᱣᱟ, ᱦᱮᱸ ᱥᱮ? ᱦᱮᱸ ᱥᱮ ᱵᱟᱝ? ᱱᱚᱝᱠᱟᱱ ᱠᱷᱮᱛᱨᱮ ᱨᱮ ᱟᱵᱮᱱ ᱥᱟᱵ ᱠᱟᱜ ᱵᱮᱱ, ᱡᱟᱦᱟᱸ ᱛᱤᱥ ᱱᱚᱝᱠᱟ ᱦᱩᱭᱱᱟ, ᱵᱚᱸᱜᱟ ᱵᱩᱨᱩ ᱦᱮᱡ ᱠᱟᱱᱟ ᱠᱚ, ᱢᱟᱱᱮ ᱢᱟᱹᱱᱢᱤᱭᱟᱜ ᱨᱩᱯ ᱛᱮᱜᱮ, ᱢᱟᱱᱮ ᱢᱟᱹᱱᱢᱤ ᱴᱷᱮᱱ ᱪᱟᱯᱟᱲ ᱠᱟᱛᱮ ᱠᱚ ᱦᱮᱡ ᱠᱟᱱᱟ, ᱞᱟᱹᱭ ᱫᱟᱠᱚ ᱡᱮ, "ᱤᱧ ᱫᱚ ᱥᱟᱱᱛᱟᱲ ᱵᱚᱸᱜᱟ ᱵᱩᱨᱩ ᱠᱟᱹᱱᱟᱹᱧ᱾" ᱢᱟᱱᱮ ᱚᱱᱠᱟ ᱞᱮᱠᱟᱱ ᱟᱭᱟᱜ ᱫᱩᱠ ᱠᱚᱭ ᱢᱮᱱᱮᱫ ᱛᱟᱭᱟ ᱡᱮ, ᱟᱯᱮ ᱢᱟᱱᱮ ᱟᱯᱮ ᱛᱟᱞᱟ ᱨᱮᱯᱮ ᱠᱷᱟᱹᱯᱟᱹᱨᱤ ᱛᱟᱯᱟᱢᱚᱜ ᱠᱟᱱᱟ, ᱟᱞᱮᱭᱟᱜ ᱫᱚ ᱪᱮᱫ ᱫᱳᱥ ᱛᱟᱞᱮ? ᱟᱞᱮ ᱫᱚ ᱪᱮᱫᱟᱜ ᱵᱟᱝᱯᱮ ᱯᱟᱹᱛᱭᱟᱹᱣ ᱟᱞᱮ ᱠᱟᱱᱟ ᱥᱮ ᱪᱮᱫᱟᱜ ᱵᱟᱝᱯᱮ ᱫᱮᱵᱟ ᱥᱮᱵᱟᱭᱮᱫ ᱞᱮᱭᱟ? ᱢᱟᱱᱮ ᱟᱯᱮ ᱨᱮᱱ ᱥᱟᱱᱛᱟᱲ ᱵᱚᱸᱜᱟ ᱵᱩᱨᱩ ᱠᱟᱱᱟᱞᱮ, ᱡᱷᱚᱛᱚ ᱠᱤᱪᱷᱩ ᱩᱯᱨᱩᱢ ᱞᱮ ᱞᱟᱹᱭ ᱟᱯᱮ ᱠᱟᱱᱟ, ᱦᱮᱸ ᱥᱮ? ᱛᱟᱨ ᱢᱚᱫᱽᱫᱷᱮ ᱪᱮᱫᱟᱜ ᱵᱟᱝᱯᱮ ᱯᱟᱹᱛᱭᱟᱹᱜ ᱠᱟᱱᱟ? ᱛᱟᱦᱞᱮ ᱚᱱᱠᱟᱱ ᱠᱷᱮᱛᱨᱮ ᱪᱮᱫ ᱵᱮᱱ ᱪᱤᱠᱟᱹ ᱠᱮᱭᱟ? ᱵᱚᱸᱜᱟ ᱵᱟᱹᱱᱩᱜ ᱜᱮ ᱵᱟᱹᱱᱩᱜ ᱠᱚᱣᱟ, ᱛᱚ ᱟᱵᱚ ᱴᱷᱮᱱ ᱦᱤᱡᱩᱜ ᱠᱚ ᱪᱤᱠᱟᱹᱛᱮ? ᱵᱟᱠᱚ ᱦᱤᱡᱩᱜᱼᱟ ᱩᱱᱟᱹᱜ᱾ ᱟᱨ ᱵᱟᱠᱷᱟᱡ ᱟᱵᱚ ᱵᱚᱸᱜᱟ ᱵᱚᱱ ᱜᱚᱝᱠᱮ, ᱜᱚᱝᱠᱮ, ᱟᱵᱮᱱ ᱥᱟᱵ ᱫᱚᱦᱚ ᱠᱟᱜ ᱵᱮᱱ ᱥᱮ, ᱮᱠᱡᱟᱢᱯᱮᱞ ᱞᱤᱧ ᱮᱢᱟᱵᱮᱱ ᱠᱟᱱᱟ, ᱴᱷᱤᱠ ᱜᱮᱭᱟ? ᱟᱵᱮᱱ ᱫᱚ ᱢᱟᱱᱮ ᱩᱱᱟᱹᱜ ᱦᱚᱲ ᱠᱚ ᱢᱮᱱᱫᱟ, ᱦᱮᱸ ᱥᱮ? ᱢᱟᱱᱮ ᱫᱤᱥᱚᱢ ᱨᱮᱱ ᱡᱷᱚᱛᱚ ᱡᱟᱹᱛᱤ ᱨᱮᱱ ᱦᱚᱲ ᱠᱚ ᱢᱮᱱᱫᱟ᱾ ᱟᱨ ᱠᱤᱪᱷᱩ ᱠᱤᱪᱷᱩ ᱠᱚ ᱠᱚᱢᱮᱱᱴ ᱞᱟᱜᱼᱟ ᱡᱮ ᱥᱚᱱᱚᱛ ᱢᱩᱨᱢᱩ ᱥᱮ ᱪᱤᱞᱤ ᱠᱟᱱᱟ ᱠᱤᱱ, ᱩᱱᱠᱤᱱ ᱜᱚᱝᱠᱮ ᱛᱟᱹᱠᱤᱱ ᱠᱤᱱ ᱠᱚᱢᱮᱱᱴ ᱞᱟᱜᱼᱟ ᱡᱮ ᱪᱤᱱ ᱡᱟᱯᱟᱱ ᱨᱮᱫᱚ ᱵᱟᱝ ᱠᱚ ᱢᱟᱱᱟᱣᱟ, ᱫᱷᱚᱨᱚᱢ ᱠᱚᱨᱚᱢ ᱵᱟᱝ ᱠᱚ ᱢᱟᱱᱟᱣᱟ, ᱚᱱᱠᱟ ᱠᱚ ᱢᱮᱱ ᱮᱫᱟ, ᱦᱮᱸ ᱥᱮ? ᱛᱚ ᱱᱚᱰᱮ ᱡᱩᱫᱤ ᱵᱚᱱ ᱧᱮᱞᱟ, ᱡᱷᱚᱛᱚ ᱠᱷᱚᱱ ᱵᱮᱥᱤ ᱠᱟᱭᱛᱮ ᱫᱷᱚᱨᱚᱢ ᱠᱚᱨᱚᱢ ᱵᱮᱥᱤ ᱠᱚ ᱢᱟᱱᱟᱣᱟ ᱪᱤᱱ ᱨᱮ, ᱱᱚᱣᱟ ᱵᱚᱱ ᱵᱟᱲᱟᱭᱟ ᱠᱤ? ᱚᱸᱰᱮ ᱧᱮᱞ ᱵᱮᱱ ᱡᱮ ᱢᱟᱹᱱᱢᱤ ᱠᱚ ᱯᱟᱹᱛᱭᱟᱹᱣ ᱦᱚᱪᱚ ᱠᱚ ᱞᱟᱹᱜᱤᱫ ᱢᱤᱫᱴᱮᱱ ᱤᱭᱟᱹ ᱢᱮᱱᱟᱜᱼᱟ, ᱴᱮᱢᱯᱮᱞ ᱢᱮᱱᱟᱜᱼᱟ, ᱜᱷᱳᱥᱴ ᱴᱮᱢᱯᱮᱞ ᱡᱟᱦᱟᱸ ᱠᱚ ᱢᱮᱱᱮᱫ, ᱱᱚᱨᱚᱜᱮᱨ ᱢᱚᱱᱫᱤᱨ, ᱱᱚᱨᱚᱠ ᱨᱮᱱᱟᱜ ᱢᱚᱱᱫᱤᱨ ᱢᱮᱱᱟᱜᱼᱟ ᱚᱸᱰᱮ, ᱦᱮᱸ ᱥᱮ ᱵᱟᱝ? ᱟᱸᱡᱚᱢ ᱠᱟᱫᱟ ᱵᱮᱱ? ᱚᱸᱰᱮ ᱵᱷᱩᱛ ᱠᱚᱠᱚ ᱪᱷᱟᱲᱟᱣ ᱠᱚᱣᱟ᱾ ᱵᱟᱹᱞᱤᱧ ᱟᱸᱡᱚᱢ ᱱᱚᱨᱚᱠ ᱨᱮᱱᱟᱜ ᱢᱚᱱᱫᱤᱨ ᱢᱟᱱᱮ ᱚᱸᱰᱮ ᱫᱚ ᱢᱟᱱᱮ ᱱᱚᱨᱚᱠ ᱨᱮ ᱡᱮᱢᱚᱱ ᱠᱚᱥᱴᱚ ᱠᱚ ᱮᱢᱚᱜᱼᱟ, ᱡᱟᱦᱟᱸ ᱞᱮᱠᱟ ᱠᱚᱥᱴᱚ ᱠᱚ ᱮᱢᱚᱜᱼᱟ, ᱯᱩᱨᱟᱹ ᱚᱸᱰᱮ ᱚᱱᱟ ᱢᱚᱱᱫᱤᱨ ᱨᱮ ᱢᱮᱱᱟᱜᱼᱟ᱾ ᱥᱳᱥᱟᱞ ᱢᱤᱰᱤᱭᱟ ᱨᱮᱵᱮᱱ ᱧᱮᱞ ᱞᱮᱠᱷᱟᱱ ᱵᱮᱱ, ᱯᱟᱸᱡᱟ ᱞᱮᱠᱷᱟᱱ ᱵᱮᱱ ᱧᱟᱢ ᱫᱟᱲᱮᱭᱟᱜᱼᱟ᱾ ᱢᱟᱱᱮ ᱱᱚᱨᱚᱠ ᱨᱮᱱᱟᱜ ᱡᱟᱦᱟᱸ ᱛᱤᱱᱟᱹᱜ ᱠᱚᱥᱴᱚ, ᱡᱷᱚᱛᱚ ᱠᱚᱥᱴᱚ ᱨᱮᱱᱟᱜ ᱚᱸᱰᱮ ᱪᱷᱚᱵᱤ ᱪᱤᱛᱟᱹᱨ ᱠᱚ ᱵᱮᱱᱟᱣ ᱠᱟᱫᱟ᱾ ᱪᱷᱚᱵᱤ ᱪᱤᱛᱟᱹᱨ ᱵᱚᱞᱛᱮ ᱱᱚᱝᱠᱟ ᱢᱩᱴᱷᱟᱹᱱ ᱠᱚ ᱵᱮᱱᱟᱣ ᱠᱟᱫᱟ᱾ ᱟᱫᱚ ᱜᱚᱝᱠᱮ, ᱚᱸᱰᱮ ᱡᱟᱦᱟᱸ ᱛᱤᱱᱟᱹᱜ ᱠᱚᱥᱴᱚ ᱛᱟᱦᱮᱸ ᱠᱟᱱᱟ, ᱱᱚᱨᱚᱠ ᱨᱮᱱᱟᱜ ᱠᱚᱥᱴᱚ, ᱡᱟᱦᱟᱸᱭ ᱦᱚᱲ ᱚᱸᱰᱮ ᱪᱟᱞᱟᱣ ᱦᱮᱡ ᱟᱠᱟᱱᱟ, ᱥᱮ ᱚᱸᱰᱮ ᱯᱷᱳᱴᱳ ᱞᱟᱹᱜᱤᱫ ᱪᱟᱞᱟᱣ ᱞᱮᱱᱟ, ᱥᱮ ᱚᱸᱰᱮ ᱜᱟᱛᱮ ᱠᱚᱲᱟ ᱢᱮᱱᱟᱜ ᱠᱚᱛᱟᱭᱟ, ᱠᱤ ᱚᱸᱰᱮ ᱠᱚ ᱯᱷᱳᱴᱳ ᱠᱚ ᱵᱮᱱᱟᱣ ᱠᱮᱫᱟ ᱟᱨ ᱠᱚ ᱦᱳᱣᱟᱴᱥᱮᱯ ᱟᱫᱮᱭᱟ ᱟᱨ ᱱᱚᱸᱰᱮ ᱠᱚ ᱵᱮᱱᱟᱣ ᱠᱮᱫᱟ᱾ ᱱᱚᱣᱟ ᱠᱚᱫᱚ ᱢᱤᱫᱴᱮᱡ ᱮᱲᱮ ᱠᱟᱛᱷᱟ ᱠᱟᱱᱟ᱾ ᱱᱚᱣᱟ ᱠᱚᱫᱚ ᱪᱮᱫ ᱚᱸᱰᱮ ᱜᱟᱛᱮ ᱠᱚᱲᱟ ᱢᱮᱱᱟᱜ ᱠᱚᱛᱟᱭᱟ ᱱᱚᱨᱚᱠ ᱨᱮ? ᱟᱫᱚ ᱜᱚᱝᱠᱮ, ᱠᱟᱛᱷᱟ ᱟᱸᱡᱚᱢ ᱞᱮᱵᱮᱱ, ᱠᱟᱛᱷᱟ ᱟᱸᱡᱚᱢ ᱞᱮᱵᱮᱱ ᱜᱚᱝᱠᱮ, ᱜᱚᱝᱠᱮ, ᱠᱟᱛᱷᱟ ᱟᱸᱡᱚᱢ ᱞᱮᱵᱮᱱ᱾ ᱡᱟᱦᱟᱸ ᱡᱤᱱᱤᱥ ᱦᱩᱭᱩᱜ ᱠᱟᱱᱟ, ᱢᱮᱱ ᱫᱟᱠᱚ ᱡᱮ ᱚᱸᱰᱮ ᱫᱚ ᱫᱷᱚᱨᱚᱢ ᱠᱚᱨᱚᱢ ᱵᱟᱝᱠᱚ ᱢᱟᱱᱟᱣᱟ᱾ ᱱᱤᱭᱟᱹ ᱫᱚ ᱱᱚᱣᱟ ᱜᱮ ᱟᱹᱞᱤᱧ ᱫᱚ ᱢᱮᱢᱮᱱ ᱥᱟᱱᱟᱭᱮᱫ ᱞᱤᱧᱟᱹ᱾ ᱚᱸᱰᱮ ᱪᱤᱱ ᱨᱮ ᱡᱟᱦᱟᱸ ᱱᱚᱨᱚᱠ ᱨᱮᱱᱟᱜ ᱢᱚᱱᱫᱤᱨ ᱢᱮᱱᱟᱜᱼᱟ, ᱦᱮᱸᱥᱮ, ᱩᱱᱠᱩ ᱫᱚ ᱱᱚᱣᱟ ᱠᱚ ᱢᱮᱢᱮᱱ ᱦᱚᱪᱚᱭᱮᱫᱟ ᱡᱮ ᱯᱟᱯ ᱟᱞᱚᱯᱮ ᱠᱟᱹᱢᱤᱭᱟ, ᱵᱟᱹᱲᱤᱡ ᱟᱞᱚᱯᱮ ᱠᱟᱹᱢᱤᱭᱟ, ᱵᱟᱠᱷᱟᱱ ᱫᱚ ᱚᱱᱠᱟ ᱥᱟᱹᱥᱛᱤ ᱯᱮ ᱧᱟᱢᱟ᱾ ᱦᱮᱸ ᱥᱮ ᱵᱟᱝ? ᱢᱤᱫᱴᱮᱱ ᱚᱸᱰᱮ ᱡᱟᱦᱟᱸᱭ ᱚᱱᱟᱭ ᱵᱮᱱᱟᱣ ᱞᱟᱜ ᱛᱟᱦᱮᱸᱫ, ᱩᱱᱤ ᱫᱚ ᱞᱟᱹᱭ ᱫᱟᱠᱚ ᱡᱮ ᱚᱸᱰᱮ ᱫᱷᱮᱭᱟᱱ ᱛᱚᱯᱚᱥᱥᱟ ᱞᱟᱜᱼᱟᱭ, 3 ᱫᱤᱱ ᱪᱚᱝ ᱫᱷᱮᱭᱟᱱ ᱛᱚᱯᱚᱥᱥᱟ ᱞᱟᱜᱼᱟᱭ, ᱛᱚ ᱩᱱᱤ ᱜᱮ ᱚᱱᱟᱭ ᱵᱮᱱᱟᱣ ᱠᱟᱫᱟ᱾ ᱩᱱᱤ ᱜᱮᱠᱚ ᱢᱮᱛᱟᱭ ᱠᱟᱱᱟ ᱱᱚᱨᱚᱠ ᱨᱮᱱ ᱨᱟᱡᱟ ᱫᱚ, ᱦᱮᱸ ᱥᱮ᱾ ᱛᱚ ᱢᱟᱱᱮ ᱡᱩᱫᱤ ᱵᱚᱱ ᱧᱮᱞᱟ ᱡᱮ ᱡᱷᱚᱛᱚ ᱠᱷᱚᱱᱟᱜ ᱵᱮᱥᱤ ᱫᱷᱟᱨᱢᱤᱠ ᱨᱮᱱ ᱯᱟᱹᱛᱭᱟᱹᱣ ᱦᱚᱲ ᱫᱚ ᱪᱤᱱ ᱨᱮᱜᱮ ᱵᱮᱥᱤ ᱢᱮᱱᱟᱜ ᱠᱚᱣᱟ᱾ ᱟᱨ ᱟᱵᱚ ᱫᱚᱵᱚᱱ ᱢᱮᱱᱫᱟ ᱡᱮ ᱪᱤᱱ ᱡᱟᱯᱟᱱ ᱨᱮᱫᱚ ᱵᱟᱝ ᱠᱚ ᱢᱟᱱᱟᱣ ᱠᱚᱣᱟ ᱵᱚᱸᱜᱟ ᱵᱩᱨᱩ, ᱵᱷᱩᱛ ᱵᱚᱸᱜᱟ ᱪᱤᱞᱤ ᱦᱚᱸ ᱵᱟᱝ ᱠᱚ ᱢᱟᱱᱟᱣ ᱠᱚᱣᱟ᱾ ᱟᱨ ᱱᱤᱛᱚᱜ ᱡᱩᱫᱤ ᱵᱚᱱ ᱧᱮᱞᱟ, ᱟᱹᱰᱤ, ᱜᱚᱝᱠᱮ, ᱠᱟᱛᱷᱟ ᱟᱸᱡᱚᱢ ᱞᱮ, ᱠᱞᱤᱭᱟᱨ ᱟᱹᱣᱨᱤ ᱪᱟᱵᱟᱜᱼᱟ᱾ ᱟᱵᱚ ᱡᱩᱫᱤ ᱵᱚᱱ ᱧᱮᱞᱟ, ᱵᱮᱥᱤ ᱠᱟᱭ ᱛᱮᱜᱮ ᱢᱟᱱᱮ ᱪᱤᱱ ᱡᱟᱯᱟᱱ ᱨᱮᱱᱟᱜ ᱢᱩᱵᱷᱤ ᱨᱮᱜᱮ ᱢᱟᱱᱮ ᱡᱟᱹᱫᱩ ᱢᱚᱱᱛᱨᱚ ᱫᱤᱭᱮ ᱠᱚ ᱢᱩᱵᱷᱤ ᱠᱚ ᱵᱮᱱᱟᱣᱟ ᱵᱮᱥᱤ ᱜᱮ᱾ ᱡᱷᱚᱛᱚ ᱜᱮ ᱢᱟᱱᱮ ᱚᱵᱟᱥᱛᱚᱵ ᱠᱟᱞᱯᱚᱱᱤᱠ ᱢᱩᱵᱷᱤ ᱠᱚ ᱵᱮᱱᱟᱣᱟ, ᱢᱟᱱᱮ ᱚᱵᱟᱥᱛᱚᱵ, ᱦᱮᱸ ᱥᱮ ᱵᱟᱝ? ᱵᱟᱥᱛᱚᱵ ᱢᱟᱱᱮ ᱟᱵᱚᱣᱟᱜ ᱡᱟᱦᱟᱸ ᱢᱩᱵᱷᱤ ᱠᱚᱵᱚᱱ ᱧᱮᱞᱟ, ᱱᱚᱣᱟ ᱫᱚ ᱢᱟᱱᱮ ᱨᱤᱭᱮᱞᱤᱴᱤ ᱨᱮᱱᱟᱜ ᱜᱮ ᱵᱮᱥᱤ ᱱᱚᱝᱠᱟᱭ ᱛᱟᱦᱮᱱᱟ᱾ ᱠᱤᱱᱛᱩ ᱩᱱᱠᱩᱣᱟᱜ ᱡᱟᱦᱟᱸ ᱛᱤᱱᱟᱹᱜ ᱢᱩᱵᱷᱤ, ᱚᱱᱮ ᱡᱟᱹᱫᱩ ᱢᱚᱱᱛᱨᱚ ᱞᱮᱠᱟᱱᱟᱜ ᱢᱩᱵᱷᱤ ᱜᱮ ᱵᱮᱥᱤ ᱛᱟᱦᱮᱱᱟ᱾ ᱛᱟᱦᱞᱮ ᱢᱟᱱᱮ ᱪᱮᱫ ᱥᱤᱠᱠᱷᱟ ᱠᱚ ᱧᱟᱢ ᱮᱫᱟ ᱚᱸᱰᱮ ᱦᱚᱲ? ᱟᱵᱚ ᱵᱮᱴᱟᱨ ᱨᱮ ᱢᱮᱱᱟᱜ ᱵᱚᱱᱟ ᱥᱮ ᱩᱱᱠᱩ ᱵᱮᱴᱟᱨ ᱨᱮ ᱢᱮᱱᱟᱜ ᱠᱚᱣᱟ? ᱡᱟᱹᱫᱩ ᱢᱚᱱᱛᱚᱨ ᱨᱮᱱᱟᱜ ᱥᱤᱥᱴᱮᱢ ᱫᱚ ᱦᱩᱭᱩᱜ ᱠᱟᱱᱟ ᱡᱟᱱᱠᱟᱨᱤ ᱥᱮ ᱫᱩᱨ᱾ ᱚᱸᱰᱮ ᱦᱚᱲ ᱢᱮᱱᱟᱜ ᱠᱚᱣᱟ, ᱡᱟᱱᱠᱟᱨᱤ ᱥᱮ ᱫᱩᱨ ᱢᱮᱱᱟᱜ ᱵᱚᱱᱟ᱾ ᱟᱫᱚ ᱚᱱᱟ ᱛᱮᱜᱮ ᱟᱵᱚ ᱫᱚ ᱡᱟᱹᱫᱩ, ᱫᱚ ᱵᱟᱵᱚᱱ ᱵᱩᱡᱷᱟᱹᱣ ᱫᱟᱲᱮᱭᱟᱜ ᱠᱟᱱᱟ ᱠᱤ ᱚᱱᱟ ᱫᱚ ᱡᱮ ᱛᱤᱱᱟᱹᱜ ᱡᱟᱹᱫᱩ ᱢᱮᱱᱟᱜᱼᱟ, ᱮᱠᱮᱱ ᱥᱟᱭᱮᱱᱥ ᱠᱚ ᱵᱮᱱᱟᱣ ᱠᱟᱫᱟ᱾ ᱛᱤᱱᱟᱹᱜ ᱡᱟᱹᱫᱩ ᱥᱤᱥᱴᱮᱢ ᱢᱮᱱᱟᱜᱼᱟ, ᱮᱠᱮᱱ ᱥᱟᱭᱮᱱᱥ ᱵᱮᱱᱟᱣ ᱥᱮ ᱜᱮ ᱢᱮᱱᱟᱜᱼᱟ᱾ ᱡᱟᱦᱟᱸ ᱛᱤᱱᱟᱹᱜ ᱜᱮ ᱡᱟᱹᱫᱩᱜᱟᱨ ᱢᱮᱱᱟᱜ ᱠᱚᱣᱟ, ᱟᱵᱚ ᱤᱱᱰᱤᱭᱟ ᱨᱮ ᱦᱩᱭᱮᱱ ᱥᱮ ᱵᱟᱨᱦᱮ ᱫᱤᱥᱚᱢ ᱨᱮ ᱦᱩᱭᱮᱱ, ᱮᱠᱮᱱ ᱥᱟᱭᱮᱱᱥ ᱜᱮᱠᱚ ᱵᱮᱱᱟᱣ ᱠᱟᱫᱟ᱾ ᱚᱱᱟ ᱡᱟᱦᱟᱸ ᱡᱟᱹᱫᱩ ᱥᱟᱢᱟᱱ ᱢᱮᱱᱟᱜᱼᱟ ᱛᱚ, ᱮᱠᱮᱱ ᱥᱟᱭᱮᱱᱥ ᱜᱮ ᱵᱮᱱᱟᱣ ᱟᱠᱟᱱᱟ ᱥᱟᱱᱟᱢ ᱪᱤᱡᱽ, ᱚᱞ ᱴᱳᱴᱟᱞ ᱪᱤᱡᱽ᱾ ᱜᱚᱝᱠᱮ, ᱟᱹᱞᱤᱧ ᱠᱟᱹᱴᱤᱡ ᱠᱟᱛᱷᱟ ᱞᱤᱧ ᱞᱟᱹᱭ ᱞᱮᱜᱮ᱾ ᱢᱟᱱᱮ, ᱡᱟᱦᱟᱸ ᱛᱤᱱᱟᱹᱜ ᱡᱤᱵᱽ ᱡᱤᱭᱟᱹᱞᱤ ᱢᱮᱱᱟᱜ ᱠᱚᱣᱟ, ᱦᱮᱸ ᱥᱮ, ᱡᱚᱛᱚ ᱠᱷᱚᱱᱟᱜ ᱵᱩᱫᱽᱫᱷᱤᱢᱟᱱ ᱡᱤᱵᱤ ᱫᱚᱠᱚ ᱦᱩᱭᱩᱜ ᱠᱟᱱᱟ ᱟᱵᱚ ᱢᱟᱹᱱᱢᱤ, ᱦᱮᱸ ᱥᱮ᱾ ᱛᱚ ᱢᱮᱱᱟ ᱠᱚ ᱡᱮ ᱟᱵᱚ ᱞᱮᱠᱟᱜᱮ ᱵᱚᱸᱜᱟ ᱵᱩᱨᱩ ᱠᱚᱦᱚᱸ ᱟᱵᱚ ᱞᱮᱠᱟᱱ ᱜᱮᱭᱟ ᱠᱚ, ᱢᱟᱱᱮ ᱩᱱᱠᱩ ᱨᱮᱱ ᱜᱮ ᱟᱵᱚ ᱠᱟᱱᱟ ᱵᱚᱱ, ᱦᱮᱸ ᱥᱮ, ᱢᱟᱱᱮ ᱩᱱᱠᱩ ᱞᱮᱠᱟᱱᱟ ᱵᱚᱱ ᱟᱵᱚ ᱫᱚ, ᱦᱮᱸ ᱥᱮ᱾ ᱛᱚ ᱚᱱᱠᱟ ᱞᱮᱠᱟᱱᱟ ᱵᱚᱱ, ᱢᱟᱱᱮ ᱟᱵᱚᱣᱟᱜ ᱦᱚᱸ ᱩᱱᱠᱩ ᱠᱚᱣᱟᱜ ᱠᱤᱪᱷᱩ ᱨᱮᱫᱚ ᱠᱷᱚᱢᱚᱛᱟ ᱢᱮᱱᱟᱜᱼᱟ ᱩᱱᱠᱩ ᱞᱮᱠᱟ, ᱦᱮᱸ ᱥᱮ ᱵᱟᱝ? ᱟᱹᱞᱤᱧ ᱱᱚᱝᱠᱟ ᱞᱤᱧ ᱩᱭᱦᱟᱹᱨᱟ ᱡᱮ ᱩᱱᱠᱩ ᱞᱮᱠᱟ ᱟᱵᱚᱣᱟᱜ ᱦᱚᱸ ᱠᱷᱚᱢᱚᱛᱟ ᱱᱤᱥᱪᱚᱭ ᱠᱟᱹᱴᱤᱡ ᱨᱮᱦᱚᱸ ᱢᱮᱱᱟᱜᱼᱟ᱾ ᱛᱚ ᱩᱱᱠᱩ ᱠᱚᱣᱟᱜ ᱡᱟᱦᱟᱸ ᱠᱷᱚᱢᱚᱛᱟ ᱟᱵᱚ ᱴᱷᱮᱱ ᱡᱮᱦᱮᱛᱩ ᱢᱮᱱᱟᱜᱼᱟ, ᱛᱟᱦᱚᱞᱮ ᱚᱱᱟ ᱠᱚ ᱯᱨᱚᱭᱳᱜᱽ ᱞᱮᱠᱷᱟᱱ ᱫᱚ ᱥᱟᱭᱮᱱᱥᱚᱜ ᱠᱟᱱᱟ, ᱛᱚ ᱥᱟᱭᱮᱱᱥ ᱥᱮᱫ ᱪᱟᱞᱟᱜ ᱠᱟᱱᱟ, ᱦᱮᱸ ᱥᱮ ᱵᱟᱝ? ᱢᱟᱱᱮ ᱵᱚᱸᱜᱟ ᱵᱩᱨᱩᱣᱟᱜ ᱠᱷᱚᱢᱚᱛᱟ, ᱦᱮᱸ᱾ ᱵᱚᱸᱜᱟ ᱵᱩᱨᱩ ᱢᱮᱱ ᱞᱮᱠᱷᱟᱡ ᱫᱚ ᱟᱵᱚᱨᱮᱱ ᱜᱚᱜᱚ ᱵᱟᱵᱟ ᱠᱟᱱᱟ ᱠᱚ ᱡᱚᱛᱚ ᱠᱷᱚᱱ ᱞᱟᱹᱴᱩ ᱵᱚᱸᱜᱟ ᱵᱩᱨᱩ ᱫᱚ᱾ ᱟᱵᱚᱨᱮᱱ ᱜᱚᱜᱚ ᱵᱟᱵᱟ ᱚᱱᱟ ᱫᱚ ᱠᱟᱱᱟ ᱠᱚ᱾ ᱦᱮᱸ, ᱦᱮᱸ᱾ ᱱᱚᱣᱟ ᱟᱵᱮᱱ ᱱᱚᱣᱟ ᱡᱩᱠᱛᱤ ᱵᱮᱱ ᱵᱚᱸᱜᱟ ᱵᱩᱨᱩ ᱫᱚ ᱵᱟᱹᱱᱩᱜ ᱠᱚᱣᱟ, ᱟᱵᱚᱨᱮᱱ ᱜᱚᱜᱚ ᱜᱮ ᱵᱚᱸᱜᱟ ᱵᱩᱨᱩ ᱫᱚ᱾ ᱜᱚᱝᱠᱮ, ᱱᱚᱣᱟ ᱫᱚᱧ ᱵᱩᱡᱽ ᱫᱟᱲᱮᱭᱟᱜ ᱠᱟᱱᱟ᱾ ᱟᱭᱳ ᱵᱟᱵᱟ ᱛᱚ ᱵᱚᱸᱜᱟ ᱵᱩᱨᱩ ᱠᱟᱱᱟ ᱠᱚ, ᱦᱮᱸ ᱥᱮ? ᱠᱤᱱᱛᱩ ᱢᱟᱨᱟᱝ ᱵᱩᱨᱩ ᱟᱵᱮᱱ ᱠᱤᱵᱮᱱ ᱵᱩᱡᱷᱟᱹᱣ ᱫᱟᱲᱮᱭᱟᱭᱟ, ᱦᱮᱸ ᱥᱮ ᱵᱟᱝ? ᱢᱟᱨᱟᱝ ᱵᱩᱨᱩ ᱡᱟᱦᱟᱸᱭ ᱠᱚ ᱢᱮᱱᱟ ᱡᱮ ᱯᱟᱹᱦᱤᱞ ᱠᱷᱚᱱ ᱠᱚ ᱢᱮᱱ ᱟᱹᱜᱩ ᱠᱟᱫᱟ, ᱱᱤᱛᱚᱜ ᱦᱚᱸᱠᱚ ᱢᱮᱱᱟ ᱡᱮ ᱢᱟᱨᱟᱝ ᱵᱩᱨᱩ ᱟᱵᱚᱨᱮᱱ ᱵᱚᱸᱜᱟ ᱵᱩᱨᱩ ᱠᱟᱱᱟᱭ᱾ ᱛᱟᱦᱚᱞᱮ ᱟᱵᱮᱱ ᱡᱩᱫᱤ ᱵᱮᱱ ᱞᱟᱹᱭᱟ ᱡᱮ ᱵᱚᱸᱜᱟ ᱵᱩᱨᱩ ᱵᱟᱹᱱᱩᱜ ᱠᱚᱣᱟ, ᱛᱟᱦᱚᱞᱮ ᱢᱟᱨᱟᱝ ᱵᱩᱨᱩ ᱛᱚ ᱢᱩᱪᱟᱹᱫ ᱠᱟᱱᱟ᱾ ᱡᱩᱫᱤ ᱵᱟᱭ ᱪᱟᱱᱥ ᱨᱮ ᱢᱮᱱᱟᱭ ᱜᱮᱭᱟ, ᱦᱮᱸ ᱥᱮ ᱵᱟᱝ? ᱵᱟᱭ ᱪᱟᱱᱥ ᱡᱩᱫᱤ ᱢᱮᱱᱟᱭ ᱜᱮ ᱠᱷᱟᱱ, ᱛᱟᱦᱚᱞᱮ ᱩᱱᱤ ᱦᱚᱸᱛᱚ ᱠᱚᱥᱴᱚ ᱧᱟᱢᱟ, ᱞᱟᱹᱭᱟ ᱡᱮ ᱤᱧ ᱫᱚᱠᱚ ᱵᱷᱟᱜᱮᱭᱟᱹᱧᱟ ᱥᱟᱱᱟᱢ ᱦᱚᱲ, ᱠᱤᱱᱛᱩ ᱛᱟᱨ ᱢᱚᱫᱽᱫᱷᱮ ᱯᱟᱹᱛᱭᱟᱹᱣ ᱫᱚ ᱵᱟᱝᱠᱚ ᱯᱟᱹᱛᱭᱟᱹᱣᱟᱹᱧᱟ ᱡᱮ ᱤᱧ ᱢᱤᱱᱟᱹᱧᱟ ᱢᱮᱱᱛᱮ, ᱦᱮᱸ ᱥᱮ ᱵᱟᱝ? ᱜᱚᱝᱠᱮ, ᱟᱵᱮᱱ ᱪᱮᱫ ᱵᱮᱱ ᱞᱟᱹᱭᱟ? ᱵᱚᱸᱜᱟ ᱵᱩᱨᱩ ᱵᱤᱨᱳᱫᱷᱤ ᱠᱟᱛᱷᱟ ᱵᱮᱱ ᱨᱚᱲᱟ ᱠᱤ? ᱢᱟ ᱞᱟᱹᱭ ᱵᱮᱱ᱾ ᱩᱞᱴᱟᱹ ᱠᱟᱛᱷᱟ ᱞᱤᱧ ᱨᱚᱲ ᱠᱮᱫᱟ, ᱢᱟᱱᱮ ᱢᱟᱨᱟᱝ ᱵᱩᱨᱩ ᱵᱤᱨᱳᱫᱷᱤ ᱠᱟᱛᱷᱟ ᱵᱮᱱ ᱨᱚᱲᱟ ᱠᱤ? ᱨᱮᱥᱱᱟᱞᱤᱥᱴ ᱠᱚᱞᱤᱧ ᱧᱮᱞ ᱟᱠᱟᱫ ᱠᱚᱣᱟ ᱡᱮ ᱢᱟᱨᱟᱝ ᱵᱩᱨᱩ, ᱠᱟᱛᱷᱟ ᱟᱸᱡᱚᱢ ᱞᱮᱱ ᱜᱚᱝᱠᱮ, ᱠᱟᱛᱷᱟ ᱟᱸᱡᱚᱢ ᱞᱮᱵᱮᱱ᱾ ᱢᱟᱨᱟᱝ ᱵᱩᱨᱩ ᱥᱟᱯᱳᱨᱴ ᱠᱟᱛᱮ ᱠᱟᱛᱷᱟ ᱠᱚ ᱨᱚᱲ ᱠᱟᱫᱟ᱾ ᱨᱮᱥᱱᱟᱞ ᱜᱚᱝᱠᱮ ᱪᱷᱮ ᱨᱚᱵᱤᱱ ᱦᱮᱢᱵᱨᱚᱢ ᱜᱚᱝᱠᱮ, ᱩᱱᱤ ᱦᱚᱸ ᱢᱟᱱᱮ ᱧᱮᱞ ᱠᱮᱫᱮᱞᱤᱧ ᱡᱮ ᱢᱟᱨᱟᱝ ᱵᱩᱨᱩ ᱥᱟᱯᱳᱨᱴ ᱨᱮ ᱟᱹᱰᱤ ᱜᱟᱱ ᱠᱟᱛᱷᱟᱭ ᱨᱚᱲ ᱠᱟᱫᱟ᱾ ᱛᱟᱦᱚᱞᱮ ᱢᱟᱨᱟᱝ ᱵᱩᱨᱩ ᱯᱮ ᱫᱩᱞᱟᱹᱲᱟᱭ ᱠᱟᱱᱟ, ᱠᱤᱱᱛᱩ ᱟᱹᱞᱤᱧ ᱱᱚᱣᱟ ᱵᱟᱹᱞᱤᱧ ᱵᱩᱡᱽ ᱫᱟᱲᱮᱭᱟᱜ ᱠᱟᱱᱟ ᱢᱚᱱᱮᱨᱮ ᱪᱮᱫ ᱠᱚᱥᱴᱚ ᱢᱮᱱᱟᱜ ᱛᱟᱵᱚᱱᱟ ᱡᱮ ᱤᱧ ᱫᱚ, ᱟᱹᱞᱤᱧ ᱦᱚᱸ ᱵᱟᱹᱞᱤᱧ ᱵᱩᱡᱽ ᱫᱟᱲᱮᱭᱟᱜ ᱠᱟᱱᱟ ᱡᱮ ᱪᱮᱫ ᱠᱷᱟᱹᱛᱤᱨ ᱢᱟᱱᱮ ᱵᱚᱸᱜᱟ ᱵᱩᱨᱩ ᱵᱟᱝ ᱠᱚ ᱯᱟᱹᱛᱭᱟᱹᱣ ᱠᱟᱱᱟ᱾ ᱚᱠᱚᱭᱟᱜ, ᱢᱟᱱᱮ ᱡᱷᱚᱛᱚ ᱦᱚᱲᱟᱜ ᱪᱤᱱᱛᱟᱹ ᱵᱷᱟᱵᱽᱱᱟ ᱫᱚ ᱵᱟᱝ ᱥᱚᱢᱟᱱᱟ᱾ ᱚᱠᱚᱭ ᱪᱮᱫ ᱠᱷᱟᱹᱛᱤᱨ, ᱚᱠᱚᱭ ᱫᱚ ᱨᱟᱹᱜᱤ ᱛᱮ ᱵᱟᱭ ᱠᱩᱥᱤᱭᱟᱭ ᱠᱟᱱᱟ ᱥᱮ ᱵᱟᱭ ᱢᱮᱱᱫᱟ ᱡᱮ ᱵᱟᱹᱱᱩᱜ ᱠᱚᱣᱟ ᱵᱚᱸᱜᱟ ᱵᱩᱨᱩ᱾ ᱡᱟᱦᱟᱸᱭ ᱫᱷᱮᱭᱟᱱ ᱛᱚᱯᱚᱥᱥᱟᱣ ᱠᱟᱫᱟᱭ ᱦᱚᱭᱛᱳ, ᱟᱨ ᱵᱚᱸᱜᱟ ᱵᱩᱨᱩ ᱵᱟᱝ ᱠᱚ ᱦᱮᱡ ᱠᱟᱱᱟ, ᱟᱨ ᱡᱟᱦᱟᱸᱭ ᱫᱩᱠ ᱵᱤᱯᱚᱫ ᱨᱮᱠᱚ ᱧᱩᱨᱩ ᱠᱟᱱᱟ, ᱩᱱ ᱥᱚᱢᱚᱭ ᱵᱚᱸᱜᱟ ᱵᱩᱨᱩᱭ ᱦᱚᱦᱚ ᱟᱠᱟᱫ ᱠᱚᱣᱟ, ᱵᱟᱝ ᱠᱚ ᱦᱮᱡ ᱠᱟᱱᱟ, ᱦᱮᱸ ᱥᱮ᱾ ᱟᱨ ᱚᱠᱚᱭ ᱠᱚᱫᱚ ᱠᱚ ᱞᱟᱹᱭ ᱮᱫᱟ, "ᱛᱤᱥ ᱦᱚᱸ ᱵᱟᱹᱧ ᱧᱮᱞ ᱵᱟᱲᱟ ᱟᱠᱟᱫ ᱠᱚᱣᱟ᱾" ᱢᱟᱱᱮ ᱟᱹᱰᱤ ᱦᱚᱲᱟᱜ ᱟᱹᱰᱤ ᱨᱚᱠᱚᱢ ᱚᱯᱤᱱᱤᱭᱚᱱ ᱵᱷᱟᱵᱽ ᱛᱮᱠᱚ ᱢᱮᱱᱫᱟ ᱡᱮ ᱵᱚᱸᱜᱟ ᱵᱩᱨᱩ ᱵᱟᱹᱱᱩᱜ ᱠᱚᱣᱟ, ᱠᱤᱱᱛᱩ ᱥᱟᱯᱳᱨᱴ ᱨᱮᱫᱚ ᱠᱤᱱᱛᱩ ᱢᱮᱱᱟᱜ ᱠᱚᱣᱟ᱾ ᱡᱚᱠᱷᱚᱱ ᱚᱱᱠᱟ ᱞᱮᱠᱟᱱᱟᱜ ᱦᱚᱭ ᱦᱤᱸᱥᱤᱫ ᱦᱤᱡᱩᱜ ᱠᱟᱱᱟ, ᱩᱱ ᱥᱚᱢᱚᱭ ᱫᱚᱠᱚ ᱚᱱᱟ ᱫᱚᱠᱚ ᱴᱮᱠᱟᱣ ᱫᱟᱨᱟᱢ ᱮᱫᱟ᱾ ᱛᱟᱦᱞᱮ ᱱᱚᱣᱟ ᱠᱷᱮᱛᱨᱮ ᱫᱚ ᱢᱟᱱᱮ ᱪᱮᱫ ᱵᱤᱱ ᱞᱟᱹᱭᱟ ᱜᱚᱝᱠᱮ? ᱟᱹᱞᱤᱧᱟᱜ ᱡᱟᱦᱟᱸᱭ ᱵᱟᱠᱚ ᱯᱟᱹᱛᱭᱟᱹᱜᱼᱟ ᱱᱚᱣᱟ ᱵᱷᱤᱰᱤᱭᱳ ᱧᱮᱧᱮᱞ ᱦᱚᱲ, ᱟᱹᱰᱤ ᱫᱤᱱ ᱟᱹᱞᱤᱧ ᱦᱩᱨᱠᱟᱹᱲ ᱠᱟᱛᱮ ᱞᱤᱧ ᱜᱤᱛᱤᱡ ᱠᱟᱱ ᱛᱟᱦᱮᱸᱱᱟ᱾ ᱡᱚᱠᱷᱚᱱ ᱟᱹᱞᱤᱧ ᱞᱤᱧ ᱵᱟᱰᱟᱭ ᱠᱮᱫᱟ ᱛᱷᱚ ᱪᱤᱞᱤ ᱜᱮ ᱵᱟᱹᱱᱩᱜ ᱠᱚᱣᱟ, ᱛᱚᱠᱷᱚᱱ ᱟᱹᱞᱤᱧ ᱠᱷᱩᱞᱟᱹ ᱜᱮ ᱜᱚᱴᱟ ᱧᱤᱫᱟᱹ ᱡᱮ ᱡᱷᱤᱡ ᱜᱮᱵᱮᱱ ᱧᱟᱢ ᱛᱟᱹᱞᱤᱧᱟ᱾ ᱡᱟᱦᱟᱸ ᱛᱤᱨᱮᱜᱮ ᱴᱷᱮᱠᱟᱭ ᱵᱮᱱ, ᱡᱷᱤᱡ ᱜᱮᱵᱮᱱ ᱧᱟᱢ ᱛᱟᱹᱞᱤᱧᱟ᱾ ᱪᱮᱫᱟᱜ ᱥᱮ ᱟᱹᱞᱤᱧ ᱞᱤᱧ ᱵᱟᱰᱟᱭᱟ ᱠᱤ ᱡᱟᱦᱟᱸᱭ ᱟᱹᱞᱤᱧ ᱜᱚᱡ ᱦᱚᱴᱚ ᱠᱟᱹᱞᱤᱧ ᱞᱟᱹᱜᱤᱫ ᱫᱚ ᱱᱚᱰᱮ ᱵᱟᱠᱚ ᱦᱤᱡᱩᱜᱼᱟ᱾ ᱪᱮᱫᱟᱜ ᱥᱮ ᱦᱚᱲᱟᱜ ᱵᱟᱹᱧ ᱵᱤᱨᱳᱫᱷ ᱟᱠᱟᱫᱟ, ᱦᱚᱲᱟᱜ ᱵᱟᱹᱧ ᱵᱟᱹᱲᱤᱡ ᱟᱠᱟᱫᱟ᱾ ᱟᱨ ᱜᱚᱡ ᱠᱷᱟᱡ ᱠᱚ ᱜᱚᱡᱮᱧᱟ, ᱢᱮᱱᱠᱷᱟᱱ ᱵᱚᱸᱜᱟ ᱫᱚ ᱵᱟᱹᱱᱩᱜ ᱠᱚᱣᱟ, ᱛᱚ ᱵᱟᱠᱚ ᱦᱤᱡᱩᱜᱼᱟ ᱤᱧ ᱴᱷᱮᱱ᱾ ᱚᱱᱟᱛᱮ ᱟᱹᱞᱤᱧ ᱵᱟᱹᱞᱤᱧ ᱦᱩᱨᱠᱟᱹᱲᱟ᱾ ᱧᱮᱞ ᱵᱮᱱ, ᱟᱨ ᱢᱤᱫᱴᱮᱡ ᱠᱟᱛᱷᱟ, ᱡᱩᱫᱤ ᱵᱚᱸᱜᱟ ᱠᱚᱠᱚ ᱛᱟᱦᱮᱱᱟ, ᱡᱚᱛᱚ ᱠᱷᱚᱡ ᱡᱟᱹᱥᱛᱤ ᱧᱮᱞ ᱵᱮᱱ, ᱫᱷᱟᱨᱢᱤᱠ ᱡᱟᱭᱜᱟ ᱠᱚ ᱟᱹᱰᱤ ᱞᱟᱹᱴᱩ ᱞᱟᱹᱴᱩ ᱠᱚ ᱪᱟᱹᱵᱷᱤ ᱛᱮᱠᱚ ᱞᱟᱜᱟᱣᱟ᱾ ᱡᱩᱫᱤ ᱩᱱᱠᱩ ᱫᱷᱟᱨᱢᱤᱠ ᱦᱚᱲ ᱟᱠᱚᱨᱮᱱ ᱵᱚᱸᱜᱟ ᱨᱮ ᱯᱟᱹᱛᱭᱟᱹᱣ ᱵᱟᱹᱱᱩᱜ ᱛᱟᱠᱚᱣᱟ, ᱛᱚ ᱵᱚᱸᱜᱟ ᱚᱠᱟ ᱠᱷᱚᱡ ᱠᱚ ᱦᱤᱡᱩᱜ ᱠᱟᱱᱟ? ᱞᱟᱹᱴᱩ ᱞᱟᱹᱴᱩ ᱛᱟᱞᱟ ᱠᱚ ᱞᱟᱜᱟᱣᱟ᱾ ᱞᱟᱹᱴᱩ ᱞᱟᱹᱴᱩ ᱢᱚᱱᱫᱤᱨ ᱨᱮ ᱧᱮᱞ ᱵᱮᱱ, ᱞᱟᱹᱴᱩ ᱞᱟᱹᱴᱩ ᱛᱟᱞᱟ ᱠᱚ ᱞᱟᱜᱟᱣᱟ᱾ ᱟᱫᱚ ᱩᱱᱠᱩ ᱠᱷᱩᱫ ᱟᱠᱚ ᱵᱚᱸᱜᱟ ᱨᱮ ᱯᱟᱹᱛᱭᱟᱹᱣ ᱵᱟᱹᱱᱩᱜ ᱛᱟᱠᱚᱣᱟ, ᱛᱚ ᱵᱚᱸᱜᱟ ᱚᱠᱟᱨᱮ ᱢᱮᱱᱟᱜ ᱠᱚᱣᱟ? ᱚᱠᱟ ᱚᱸᱰᱮ ᱠᱷᱚᱱ ᱵᱚᱸᱜᱟᱭ ᱴᱮᱠᱟᱣ ᱫᱟᱨᱟᱢ ᱠᱚᱣᱟ ᱛᱚ᱾ ᱜᱚᱝᱠᱮ, ᱟᱨ ᱢᱤᱫᱴᱮᱱ ᱠᱟᱛᱷᱟ ᱞᱤᱧ ᱢᱮᱛᱟᱵᱮᱱ ᱠᱟᱱᱟ᱾ ᱦᱮᱸ ᱜᱚᱝᱠᱮ, ᱟᱵᱚ ᱧᱮᱞ ᱵᱮᱱ, ᱢᱟᱹᱡᱷᱤ ᱛᱷᱟᱱ, ᱟᱵᱚᱣᱟᱜ ᱢᱟᱹᱡᱷᱤ ᱛᱷᱟᱱ ᱧᱮᱞ ᱵᱮᱱ, ᱳᱯᱮᱱ ᱛᱟᱦᱮᱱ ᱠᱟᱱᱟ, ᱳᱯᱮᱱ ᱛᱟᱦᱮᱱ ᱠᱟᱱᱟ᱾ ᱪᱮᱫᱟᱜ ᱛᱟᱦᱮᱱ ᱠᱟᱱᱟ? ᱜᱚᱝᱠᱮ, ᱟᱨ ᱢᱤᱫᱴᱮᱱ ᱠᱟᱛᱷᱟ ᱞᱤᱧ ᱢᱮᱛᱟᱵᱮᱱ ᱠᱟᱱᱟ, ᱡᱟᱦᱟᱸ ᱡᱤᱱᱤᱥ ᱢᱤᱫᱴᱮᱱ ᱞᱤᱧ ᱞᱟᱹᱭ ᱞᱮᱜᱮ, ᱦᱮᱸ᱾ ᱢᱟᱱᱮ, ᱥᱟᱱᱟᱢ ᱦᱚᱲ ᱜᱮᱠᱚ ᱢᱮᱱᱟ, ᱟᱵᱚ ᱫᱚ ᱥᱟᱱᱟᱢ ᱡᱟᱹᱛᱤ ᱠᱷᱚᱱᱟᱜ ᱥᱚᱨᱮᱥ ᱡᱟᱹᱛᱤ ᱠᱟᱱᱟ ᱵᱚᱱ ᱥᱟᱱᱛᱟᱲ ᱡᱟᱹᱛᱤ ᱫᱚ, ᱦᱮᱸ ᱥᱮ᱾ ᱱᱤᱛᱚᱜ ᱫᱚ ᱦᱚᱭᱛᱳ ᱵᱚᱱ ᱨᱮᱸᱜᱮᱡ ᱱᱟᱪᱟᱨ ᱨᱮ ᱢᱮᱱᱟᱜ ᱵᱚᱱᱟ, ᱵᱷᱤᱠᱟᱹᱨᱤ ᱞᱮᱠᱟ, ᱠᱚᱠᱚᱭ ᱡᱚᱠᱤ ᱞᱮᱠᱟ ᱢᱮᱱᱟᱜ ᱵᱚᱱᱟ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱞᱟᱹᱭᱟ ᱠᱚ ᱡᱮ ᱟᱵᱚᱨᱮᱱ ᱵᱚᱸᱜᱟ ᱵᱩᱨᱩ ᱫᱚ ᱟᱹᱰᱤ ᱜᱟᱱ ᱜᱮᱠᱚ ᱫᱟᱲᱮᱭᱟᱱᱟ, ᱡᱟᱦᱟᱸ ᱛᱤᱱᱟᱹᱜ ᱡᱟᱹᱛᱤ ᱢᱮᱱᱟᱜ ᱠᱚᱣᱟ, ᱡᱟᱦᱟᱸ ᱛᱤᱱᱟᱹᱜ ᱡᱟᱹᱛᱤ ᱢᱮᱱᱟᱜ ᱠᱚᱣᱟ, ᱥᱟᱱᱟᱢ ᱡᱟᱹᱛᱤ ᱠᱷᱚᱱᱟᱜ ᱜᱮ ᱟᱵᱚᱨᱮᱱ ᱵᱚᱸᱜᱟ ᱵᱩᱨᱩ ᱫᱚᱠᱚ ᱫᱟᱲᱮᱭᱟᱱᱟ, ᱦᱮᱸ ᱥᱮ᱾ ᱮᱠᱡᱟᱢᱯᱮᱞ ᱡᱩᱫᱤ ᱵᱚᱱ ᱧᱮᱞᱟ, ᱡᱚᱠᱷᱚᱱ ᱠᱳᱨᱳᱱᱟ ᱵᱷᱟᱭᱨᱟᱥ ᱡᱚᱠᱷᱚᱱ ᱪᱷᱚᱲᱟᱣ ᱞᱮᱱᱟ ᱜᱚᱴᱟ ᱫᱤᱥᱚᱢ ᱨᱮ, ᱦᱮᱸ ᱥᱮ? ᱦᱮᱸ ᱥᱮ ᱵᱟᱝ ᱜᱚᱝᱠᱮ? ᱛᱚ ᱩᱱ ᱥᱚᱢᱚᱭ ᱡᱩᱫᱤ ᱵᱚᱱ ᱧᱮᱞᱟ, ᱥᱟᱹᱨᱤᱜᱮ ᱡᱩᱫᱤ ᱠᱚ ᱫᱟᱲᱮᱭᱟᱱᱟ, ᱢᱤᱫᱴᱮᱱ ᱛᱚ ᱯᱨᱚᱢᱟᱱ ᱛᱚ, ᱢᱤᱫᱴᱮᱱ ᱛᱚ ᱠᱞᱩ ᱫᱚ ᱧᱮᱞ ᱞᱟᱹᱠᱛᱤ ᱠᱟᱱᱟ, ᱡᱟᱦᱟᱸ ᱛᱮᱵᱚᱱ ᱯᱟᱹᱛᱭᱟᱹᱣ ᱫᱟᱲᱮᱭᱟᱜᱼᱟ, ᱦᱮᱸ ᱥᱮ ᱵᱟᱝ? ᱩᱱ ᱥᱚᱢᱚᱭ ᱦᱟᱡᱟᱨ ᱦᱟᱡᱟᱨ ᱦᱚᱲ ᱠᱚ ᱜᱚᱡ ᱞᱮᱱᱟ, ᱢᱟᱱᱮ ᱯᱨᱚᱛᱛᱮᱠ ᱫᱤᱱ ᱜᱮ ᱢᱟᱱᱮ ᱠᱚᱭᱮᱠ ᱦᱟᱡᱟᱨ ᱦᱚᱲ ᱠᱚ ᱜᱩᱡᱩᱜ ᱠᱟᱱᱟ, ᱠᱚᱭᱮᱠ ᱞᱟᱠᱷ ᱦᱚᱲ ᱠᱚ ᱜᱩᱡᱩᱜ ᱠᱟᱱᱟ ᱯᱨᱚᱛᱛᱮᱠ ᱫᱤᱱ, ᱦᱮᱸ ᱥᱮ ᱵᱟᱝ? ᱯᱨᱚᱛᱛᱮᱠ ᱫᱤᱱ ᱨᱮᱱᱟᱜ ᱱᱤᱭᱩᱡᱽ ᱨᱮ ᱢᱟᱱᱮ ᱛᱤᱱᱟᱹᱜ ᱦᱚᱲ ᱠᱚ ᱜᱩᱡᱩᱜ ᱠᱟᱱ ᱛᱟᱦᱮᱸᱫ, ᱦᱮᱸ ᱥᱮ ᱵᱟᱝ ᱜᱚᱝᱠᱮ? ᱟᱸᱡᱚᱢ ᱠᱟᱫᱟ ᱵᱮᱱ ᱥᱮ ᱵᱟᱝ? ᱱᱚᱣᱟ ᱠᱚᱫᱚ ᱮᱠᱮᱱ ᱯᱷᱨᱚᱰ ᱛᱟᱦᱮᱸ ᱠᱟᱱᱟ᱾ ᱦᱮᱸ ᱜᱚᱝᱠᱮ, ᱠᱟᱛᱷᱟ ᱟᱸᱡᱚᱢ ᱵᱮᱱ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱩᱱ ᱥᱚᱢᱚᱭ ᱱᱚᱝᱠᱟ ᱵᱮᱱ ᱟᱸᱡᱚᱢ ᱠᱟᱫᱟ ᱠᱳᱱᱳ ᱫᱤᱱ ᱡᱮ ᱩᱱ ᱚᱠᱛᱚ ᱨᱮ ᱟᱵᱚ ᱥᱟᱱᱛᱟᱲ ᱠᱚ ᱚᱱᱟ ᱵᱷᱟᱭᱨᱟᱥ ᱛᱮᱠᱚ ᱤᱭᱟᱹᱣ ᱠᱟᱱᱟ, ᱵᱚᱸᱜᱟ ᱛᱟᱞᱟᱣ ᱠᱟᱱᱟ? ᱢᱤᱫᱴᱮᱱ ᱦᱚᱸ? ᱛᱟᱦᱮᱸ ᱜᱮ ᱵᱟᱝ ᱛᱟᱦᱮᱸ ᱠᱟᱱᱟ, ᱠᱚᱨᱳᱱᱟ ᱛᱟᱦᱮᱸ ᱜᱮ ᱵᱟᱝ ᱛᱟᱦᱮᱸ ᱠᱟᱱᱟ᱾ ᱛᱟᱦᱮᱸ ᱜᱮ ᱵᱟᱝ ᱛᱟᱦᱮᱸ ᱠᱟᱱᱟ, ᱚᱱᱠᱟ ᱵᱚᱛᱚᱨ ᱛᱮ ᱠᱚ ᱟᱛᱚ ᱜᱚᱡ ᱠᱟᱱᱟ ᱠᱚ᱾ ᱛᱟᱦᱞᱮ ᱚᱱᱟ ᱜᱮ ᱢᱤᱫᱴᱮᱱ ᱠᱟᱛᱷᱟ ᱟᱸᱡᱚᱢ ᱵᱮᱱ, ᱠᱟᱛᱷᱟ ᱟᱸᱡᱚᱢ ᱞᱮᱱ ᱜᱚᱝᱠᱮ᱾ ᱩᱱ ᱥᱚᱢᱚᱭ ᱟᱞᱮ ᱢᱚᱦᱟᱨᱟᱥᱴᱨᱚ ᱨᱮᱞᱮ ᱛᱟᱦᱮᱸ ᱞᱮᱱ ᱛᱟᱦᱮᱸᱫ᱾ ᱩᱱ ᱥᱚᱢᱚᱭ ᱚᱸᱰᱮ ᱡᱟᱦᱟᱸᱭ ᱛᱩᱲᱩᱠ ᱠᱟᱱᱟ ᱠᱚ, ᱢᱟᱱᱮ ᱦᱟᱴᱴᱟ ᱠᱟᱴᱴᱟ ᱩᱥᱩᱞ ᱜᱮᱭᱟ ᱠᱚ ᱫᱚᱢᱮ, ᱦᱮᱸ ᱥᱮ, ᱮᱥᱮᱞ ᱜᱮᱭᱟ ᱠᱚ᱾ ᱩᱱᱟᱹᱜ ᱦᱟᱴᱴᱟ ᱠᱟᱴᱴᱟ ᱦᱚᱲ ᱰᱟᱹᱝᱨᱤ ᱡᱤᱞ ᱠᱚ ᱡᱚᱢᱟ᱾ ᱩᱱᱠᱩ ᱠᱚᱦᱚᱸ ᱠᱚ ᱢᱮᱱᱫᱟ ᱡᱮ ᱟᱹᱫᱤᱵᱟᱹᱥᱤ ᱫᱚ ᱢᱟᱱᱮ ᱦᱟᱥᱟ ᱵᱟᱹᱞᱤ ᱠᱚ, ᱫᱷᱩᱲᱤ ᱠᱚᱠᱚ ᱡᱚᱢᱟ, ᱫᱷᱤᱨᱤ ᱠᱚᱠᱚ ᱡᱚᱢᱟ, ᱩᱱᱠᱩ ᱫᱚ ᱵᱟᱝᱠᱚ ᱪᱤᱠᱟᱹᱜᱼᱟ᱾ ᱩᱱᱠᱩ ᱦᱚᱸᱠᱚ ᱢᱮᱱ ᱮᱫᱟ ᱜᱚᱝᱠᱮ, ᱵᱩᱡᱽ ᱠᱮᱫᱟ ᱵᱮᱱ? ᱱᱚᱣᱟ ᱫᱚ ᱮᱲᱮ ᱠᱟᱛᱷᱟ ᱠᱟᱱᱟ᱾ ᱱᱚᱣᱟ ᱫᱚ ᱮᱲᱮ ᱠᱟᱛᱷᱟ ᱠᱟᱱᱟ᱾ ᱢᱟᱱᱮ ᱚᱱᱟ ᱫᱚ ᱞᱟᱹᱭᱟᱜ ᱠᱟᱱᱟ ᱠᱚ᱾ ᱠᱟᱛᱷᱟ ᱟᱸᱡᱚᱢ ᱞᱮ ᱜᱚᱝᱠᱮ, ᱠᱟᱛᱷᱟ ᱵᱩᱡᱽ ᱨᱮᱱᱟᱜ ᱠᱩᱨᱩᱢᱩᱴᱩᱭ ᱵᱮᱱ, ᱦᱮᱸ᱾ ᱟᱵᱚ ᱦᱚᱲ ᱦᱚᱯᱚᱱ ᱫᱚ ᱜᱚᱝᱠᱮ, ᱠᱟᱛᱷᱟ ᱟᱸᱡᱚᱢ ᱞᱮᱵᱮᱱ, ᱦᱮᱸ᱾ ᱡᱟᱦᱟᱸ ᱡᱤᱱᱤᱥ ᱦᱩᱭᱩᱜ ᱠᱟᱱᱟ, ᱩᱱᱤ ᱫᱚ ᱚᱱᱠᱟᱭ ᱞᱟᱹᱭᱟᱜ ᱠᱟᱱᱟ ᱡᱮ ᱩᱱᱠᱩ ᱫᱚ ᱪᱮᱫᱟᱜ ᱚᱱᱠᱟ ᱪᱤᱠᱟᱹᱜ ᱠᱟᱱᱟ, ᱦᱮᱸ ᱥᱮ? ᱢᱟᱱᱮ ᱜᱚᱴᱟ ᱫᱤᱥᱚᱢ ᱨᱮᱱ ᱦᱚᱲ ᱠᱚ ᱱᱚᱝᱠᱟᱜ ᱠᱟᱱᱟ ᱠᱚ, ᱜᱚᱡ ᱪᱟᱵᱟᱜ ᱠᱟᱱᱟ ᱠᱚ ᱡᱷᱚᱛᱚ, ᱦᱮᱸ ᱥᱮ? ᱠᱤᱱᱛᱩ ᱱᱩᱠᱩ ᱫᱚ ᱪᱮᱫᱟᱜ ᱚᱱᱠᱟ ᱤᱭᱟᱹᱜ ᱠᱟᱱᱟ? ᱢᱟᱱᱮ ᱚᱱᱠᱟ, ᱚᱱᱟ ᱠᱷᱟᱹᱛᱤᱨ ᱚᱱᱟ ᱫᱚᱭ ᱢᱮᱱᱟᱜ ᱠᱟᱱᱟ ᱡᱮ ᱦᱟᱥᱟ ᱫᱷᱩᱲᱤ ᱠᱚ ᱡᱚᱢᱟ ᱱᱩᱠᱩ ᱫᱚ, ᱪᱤᱠᱟᱹ ᱛᱮᱠᱚ ᱪᱤᱠᱟᱹᱜᱼᱟ? ᱢᱟᱱᱮ ᱢᱤᱫᱴᱮᱱ ᱦᱚᱲ ᱠᱚ ᱚᱱᱠᱟ ᱠᱚ ᱚᱥᱩᱵᱤᱫᱷᱟᱣ ᱠᱟᱱᱟ, ᱟᱵᱮᱱ ᱠᱷᱚᱵᱚᱨ ᱵᱮᱱ ᱧᱟᱢ ᱠᱟᱫᱟ ᱠᱤ ᱱᱚᱣᱟ ᱨᱳᱜᱽ ᱠᱷᱟᱹᱛᱤᱨ ᱛᱮ? ᱢᱤᱫᱴᱮᱱ ᱦᱚᱸ ᱵᱟᱵᱚᱱ ᱧᱟᱢ ᱠᱟᱫᱟ᱾ ᱱᱚᱣᱟ ᱵᱤᱢᱟᱨᱤ ᱜᱮ ᱵᱟᱝ ᱛᱟᱦᱮᱸ ᱠᱟᱱᱟ᱾ ᱜᱚᱝᱠᱮ, ᱜᱚᱝᱠᱮ, ᱚᱸᱰᱮ ᱞᱤᱧ ᱞᱟᱹᱭ ᱞᱮᱜᱮ, ᱱᱚᱣᱟ ᱠᱷᱟᱹᱛᱤᱨ ᱜᱮ ᱟᱵᱚ ᱫᱚᱵᱚᱱ ᱵᱩᱡᱽ ᱫᱟᱲᱮᱭᱟᱜᱼᱟ ᱡᱮ ᱦᱮᱸ, ᱟᱵᱚᱨᱮᱱ ᱵᱚᱸᱜᱟ ᱵᱩᱨᱩᱣᱟᱜ ᱫᱚ ᱫᱟᱲᱮ ᱫᱚ ᱱᱤᱥᱪᱚᱭ ᱢᱮᱱᱟᱜᱼᱟ, ᱠᱤᱱᱛᱩ ᱱᱤᱛᱚᱜ ᱚᱱᱠᱟᱱ ᱦᱟᱞᱟᱛ ᱨᱮᱵᱚᱱ ᱦᱮᱡ ᱟᱠᱟᱱᱟ, ᱟᱵᱚᱨᱮᱱ ᱵᱚᱸᱜᱟ ᱵᱩᱨᱩ ᱴᱷᱤᱠ ᱴᱷᱟᱠ ᱪᱮᱫ ᱠᱷᱟᱹᱛᱤᱨ ᱪᱚᱝ ᱦᱚᱭᱛᱳ ᱡᱟᱦᱮᱨ ᱠᱚᱠᱚ ᱨᱟᱹᱯᱩᱫ ᱫᱟᱲᱮᱭᱟᱜ ᱠᱟᱱᱟ, ᱫᱤᱠᱩ ᱪᱷᱟᱹᱛᱤᱠ ᱠᱚ, ᱚᱱᱟ ᱵᱟᱢ ᱵᱩᱡᱽ ᱫᱟᱲᱮᱭᱟᱜ ᱠᱟᱱᱟ᱾ ᱥᱟᱹᱨᱤ ᱥᱚᱴᱷᱤᱠᱟᱜ ᱯᱟᱸᱡᱟ ᱵᱚᱸᱜᱟ ᱵᱩᱨᱩ ᱫᱚ ᱜᱚᱜᱚ ᱵᱟᱵᱟ ᱠᱟᱱᱟ ᱠᱚ, ᱟᱨ ᱟᱹᱰᱤ ᱫᱤᱱ ᱫᱚ ᱟᱹᱰᱤ ᱫᱟᱲᱮ ᱠᱚ ᱛᱟᱦᱮᱸ ᱠᱟᱱᱟ᱾ ᱢᱤᱫᱴᱮᱡ ᱦᱟᱲᱟᱢ ᱦᱚᱲᱮ ᱛᱟᱦᱮᱸ ᱠᱟᱱᱟ, ᱚᱠᱚᱭᱴᱟᱜ ᱱᱤᱛᱚᱜ ᱢᱮᱱᱟᱭᱟ, ᱢᱤᱫᱴᱮᱡ ᱦᱟᱲᱟᱢ ᱟᱨᱦᱚᱸ, ᱩᱱᱤ ᱧᱮᱞ ᱛᱤᱭᱳᱜ ᱞᱮᱫᱮᱭᱟ, ᱱᱚᱝᱠᱟ ᱢᱩᱰᱷᱟᱹᱫ ᱪᱟᱠᱟ ᱱᱚᱰᱮ ᱵᱷᱚᱨᱟᱣᱮᱫ ᱛᱟᱦᱮᱱᱟ ᱱᱚᱝᱠᱟ, ᱟᱨ ᱱᱚᱝᱠᱟᱭ ᱟᱹᱪᱩᱨᱮᱫ ᱛᱟᱦᱮᱱᱟ᱾ ᱡᱟᱹᱥᱛᱤ ᱯᱤᱲᱦᱤ ᱵᱟᱝ ᱦᱩᱭ ᱠᱟᱱᱟ, ᱭᱟᱱᱤ ᱠᱤ ᱵᱟᱨ ᱯᱤᱲᱦᱤ ᱨᱮᱱ ᱠᱟᱱᱟᱭ᱾ ᱟᱫᱚ ᱩᱱ ᱡᱚᱠᱷᱟᱡ ᱨᱮᱱ ᱦᱚᱲ ᱫᱚ ᱫᱟᱲᱮ ᱠᱚ ᱛᱟᱦᱮᱸ ᱠᱟᱱᱟ, ᱟᱫᱚ ᱩᱱᱠᱩ ᱜᱮᱵᱚᱱ ᱵᱚᱸᱜᱟ ᱵᱩᱨᱩᱭᱮᱫ ᱠᱚᱣᱟ ᱟᱵᱚ ᱫᱚ᱾ ᱫᱟᱲᱮ ᱠᱚ ᱛᱟᱦᱮᱸ ᱠᱟᱱᱟ᱾ ᱥᱮᱫᱟᱭ ᱦᱚᱲ ᱛᱤᱱᱟᱹᱜ ᱠᱚ ᱛᱟᱦᱮᱸ ᱠᱟᱱᱟ? ᱮᱠᱮᱱ ᱫᱟᱲᱮ ᱜᱮᱠᱚ ᱛᱟᱦᱮᱸ ᱠᱟᱱᱟ᱾ ᱪᱮᱫᱟᱜ ᱠᱚ ᱛᱟᱦᱮᱸ ᱠᱟᱱᱟ? ᱢᱚᱥᱞᱟ ᱵᱟᱠᱚ ᱡᱚᱢᱮᱫ ᱛᱟᱦᱮᱱᱟ, ᱠᱷᱟᱫ ᱵᱟᱠᱚ ᱡᱚᱢᱮᱫ ᱛᱟᱦᱮᱱᱟ, ᱟᱲᱟᱜ ᱥᱟᱠᱟᱢ ᱠᱚ ᱡᱚᱢᱮᱫ ᱛᱟᱦᱮᱱᱟ, ᱡᱤᱞ ᱨᱮ ᱢᱚᱥᱞᱟ ᱵᱟᱝ, ᱥᱩᱱᱩᱢ ᱵᱟᱝ᱾ ᱪᱮᱫᱟᱜ ᱥᱮ ᱩᱱ ᱡᱚᱠᱷᱚᱱ ᱱᱚᱣᱟ ᱠᱚ ᱪᱟᱥ ᱵᱟᱝ ᱛᱟᱦᱮᱸ ᱠᱟᱱᱟ ᱟᱹᱰᱤ ᱫᱤᱱ᱾ ᱜᱚᱝᱠᱮ, ᱚᱱᱟ ᱠᱚ ᱠᱟᱛᱷᱟ ᱡᱩᱫᱤ ᱵᱮᱱ ᱞᱟᱹᱭᱟ ᱵᱟᱝ, ᱚᱱᱟ ᱠᱚᱫᱚ ᱵᱟᱝ ᱠᱚ ᱯᱟᱹᱛᱭᱟᱹᱜᱼᱟ᱾ ᱟᱞᱮ ᱨᱮᱱ ᱱᱚᱛᱮ ᱨᱮᱜᱮ ᱢᱮᱱᱟᱜ ᱠᱚᱣᱟ, ᱜᱟᱹᱭ ᱜᱩᱯᱤ ᱠᱚ ᱦᱮᱡ ᱠᱟᱱᱟ ᱪᱚᱝ, ᱩᱱᱠᱩ ᱵᱩᱰᱤ ᱛᱟᱠᱚ ᱠᱚ ᱢᱮᱱᱟ ᱡᱮ, ᱦᱮᱸ, ᱛᱟᱦᱮᱸ ᱠᱟᱱᱟ ᱠᱚ, ᱧᱮᱞ ᱟᱠᱟᱫ ᱠᱚᱣᱟᱞᱮ᱾ ᱟᱫᱚ ᱦᱚᱲ ᱫᱚ ᱪᱤᱠᱟᱹᱛᱮ ᱯᱟᱹᱛᱭᱟᱹᱜᱼᱟ? ᱦᱮᱸ, ᱟᱹᱰᱤ ᱟᱭᱢᱟ ᱦᱚᱲ ᱠᱚ ᱞᱟᱹᱭᱟ᱾ ᱟᱞᱮ ᱦᱚᱯᱚᱱ ᱡᱟᱦᱟᱸᱭ ᱠᱟᱱᱟᱭ, ᱤᱧ ᱦᱚᱯᱚᱱ, ᱩᱱᱤ ᱦᱚᱸᱭ ᱧᱮᱞ ᱟᱠᱟᱫ ᱠᱚᱣᱟ᱾ ᱩᱱᱤ ᱫᱚ ᱠᱷᱟᱹᱯᱟᱹᱨᱤᱭᱟᱹᱣ ᱠᱟᱱᱟ ᱵᱚᱨᱚᱱᱪᱚ ᱩᱱᱠᱩ ᱥᱟᱞᱟᱜ, ᱢᱟᱱᱮ ᱠᱷᱟᱞ ᱠᱟᱫᱮᱭᱟ ᱠᱚ, ᱚᱱᱟ ᱪᱤᱱᱦᱟᱹ ᱱᱤᱛᱚᱜ ᱢᱮᱱᱟᱜ ᱜᱮᱭᱟ᱾ ᱢᱟᱱᱮ ᱚᱱᱟ ᱠᱚᱫᱚ ᱮᱠᱮᱱ ᱠᱟᱛᱷᱟ ᱠᱟᱱᱟ᱾ ᱢᱮᱱ ᱟᱠᱚ᱾ ᱱᱚᱣᱟ ᱠᱚᱫᱚ ᱢᱮᱱ ᱟᱠᱚ᱾ ᱚᱠᱚᱭ ᱦᱚᱸ ᱵᱟᱝ, ᱡᱟᱦᱟᱸᱭ ᱵᱟᱝ ᱠᱚ ᱢᱮᱱᱟᱭᱟ᱾ ᱦᱮᱸ ᱜᱚᱝᱠᱮ᱾ ᱟᱞᱮ ᱨᱮᱱ ᱢᱤᱫᱴᱮᱡ ᱵᱩᱲᱦᱤ ᱦᱚᱲ ᱢᱮᱱᱟᱭᱟ, ᱟᱵᱮᱱ ᱵᱮᱱ ᱪᱟᱞᱟᱜᱼᱟ ᱵᱟᱝ, ᱟᱵᱮᱱ ᱥᱟᱢᱟᱝ ᱨᱮ ᱫᱟᱠᱟ ᱦᱚᱸ ᱵᱟᱭ ᱡᱚᱢᱟ, ᱩᱛᱩ ᱦᱚᱸ ᱵᱟᱭ ᱩᱛᱩᱭᱟ, ᱯᱟᱥᱮᱡ ᱢᱮᱫ ᱞᱟᱜᱟᱜ ᱱᱩᱭᱟ᱾ ᱪᱮᱫᱟᱜ ᱟᱹᱰᱤ ᱫᱤᱱ ᱨᱮᱱ ᱦᱚᱲ ᱫᱚ ᱟᱹᱰᱤ ᱟᱸᱫᱷᱟ ᱯᱟᱹᱛᱭᱟᱹᱣ ᱜᱮᱠᱚ ᱛᱟᱦᱮᱸ ᱠᱟᱱᱟ᱾ ᱱᱤᱛ ᱢᱮᱱᱟᱭᱟ ᱩᱱᱤ ᱵᱩᱲᱦᱤ, ᱟᱵᱮᱱ ᱵᱮᱱ ᱪᱟᱞᱟᱜᱼᱟ, ᱩᱛᱩ ᱦᱚᱸ ᱵᱟᱭ ᱪᱚᱸᱫᱟᱭᱟ᱾ ᱟᱵᱮᱱ ᱛᱤᱱᱟᱹᱜ ᱜᱷᱟᱹᱲᱤᱡ ᱚᱸᱰᱮ ᱨᱟᱪᱟ ᱨᱮᱵᱮᱱ ᱛᱟᱦᱮᱱᱟ, ᱩᱱᱟᱹᱜ ᱜᱷᱟᱹᱲᱤᱡ ᱨᱟᱪᱟ ᱨᱮᱱᱟᱜ ᱪᱩᱞᱦᱟᱹ ᱨᱮ ᱩᱛᱩ ᱵᱟᱭ ᱪᱚᱸᱫᱟᱭᱟ᱾ ᱟᱨ ᱟᱵᱮᱱ ᱛᱤᱱᱟᱹᱜ ᱜᱷᱟᱹᱲᱤᱡ ᱵᱮᱱ ᱛᱟᱦᱮᱱᱟ, ᱩᱱᱤ ᱡᱚᱢ ᱠᱷᱟᱡ ᱵᱷᱤᱛᱨᱤ, ᱡᱟᱦᱟᱸ ᱛᱤᱱᱟᱹᱜ ᱧᱩᱛ ᱠᱟᱱ ᱵᱷᱤᱛᱨᱤ ᱨᱮ ᱡᱚᱢᱟ, ᱵᱟᱭ ᱡᱚᱢᱟ ᱟᱵᱮᱱ ᱥᱟᱢᱟᱝ ᱨᱮ᱾ ᱟᱫᱚ ᱦᱚᱸᱜᱼᱚ ᱱᱚᱝᱠᱟ ᱟᱸᱫᱷᱟ ᱯᱟᱹᱛᱭᱟᱹᱣ ᱦᱚᱲ ᱟᱹᱰᱤ ᱜᱮ ᱢᱮᱱᱟᱜ ᱠᱚᱣᱟ᱾ ᱟᱨ ᱡᱟᱦᱟᱸᱭ ᱫᱚ ᱠᱚ ᱞᱟᱹᱭᱟ, "ᱤᱧ ᱫᱚᱧ ᱨᱚᱯᱚᱲ ᱟᱠᱟᱱᱟ ᱵᱚᱸᱜᱟ ᱛᱩᱞᱩᱡ", ᱩᱱᱠᱩ ᱠᱚ ᱨᱚᱯᱚᱲ ᱟᱠᱟᱱ ᱜᱮᱭᱟ᱾ ᱪᱤᱞᱤ ᱛᱩᱞᱩᱡ ᱠᱚ ᱨᱚᱯᱚᱲ ᱟᱠᱟᱱᱟ? ᱟᱠᱚ ᱢᱚᱛᱚᱡ ᱠᱚ ᱨᱚᱯᱚᱲ ᱟᱠᱟᱱᱟ᱾ ᱠᱤ ᱟᱢ, ᱜᱚᱝᱠᱮ, ᱡᱟᱦᱟᱸ ᱡᱤᱱᱤᱥ, ᱜᱚᱝᱠᱮ, ᱟᱢᱟᱜ ᱠᱟᱛᱷᱟ ᱞᱤᱧ ᱞᱟᱹᱭ ᱞᱮᱜᱮ᱾ 1 ᱢᱤᱱᱤᱴ, 1 ᱢᱤᱱᱤᱴ ᱜᱚᱝᱠᱮ, 1 ᱢᱤᱱᱤᱴ᱾ ᱟᱹᱰᱤ ᱩᱥᱟᱹᱨᱟ ᱠᱟᱛᱷᱟ ᱞᱤᱧ ᱢᱩᱪᱟᱹᱫ ᱮᱫᱟ᱾ ᱟᱵᱮᱱ ᱱᱚᱣᱟ ᱦᱟᱛᱟᱝ ᱵᱮᱱ ᱪᱮᱫ ᱞᱮᱠᱟᱭᱟ ᱛᱷᱚᱨ, ᱚᱱᱠᱟ ᱵᱮᱱᱟᱜᱼᱟ ᱱᱚᱣᱟ ᱦᱟᱛᱟᱝ᱾ ᱟᱵᱮᱱ ᱱᱤᱛ ᱵᱮᱱ ᱢᱮᱱᱟ ᱯᱟᱜᱽᱞᱟᱜ ᱟᱹᱧ, ᱛᱚ 5 ᱢᱤᱱᱤᱴ ᱟᱱᱫᱟᱨ ᱨᱮᱵᱮᱱ ᱯᱟᱜᱽᱞᱟᱜᱼᱟ᱾ ᱟᱵᱮᱱ ᱵᱮᱱ ᱧᱮᱞ ᱠᱟᱜᱼᱟ, ᱯᱷᱤᱞᱢ ᱠᱚᱵᱮᱱ ᱧᱮᱞ ᱮᱫᱟ ᱠᱷᱩᱵ ᱡᱟᱹᱥᱛᱤ᱾ ᱵᱟᱞᱣᱟ, ᱚᱱᱮ ᱢᱤᱫᱴᱮᱡ ᱯᱷੌᱡᱤ ᱜᱚᱡ ᱞᱮᱱᱟ ᱟᱵᱚ ᱡᱷᱟᱲᱠᱷᱚᱸᱰ ᱨᱮᱱ, ᱡᱷᱟᱲᱠᱷᱚᱸᱰ ᱨᱮᱱ ᱜᱚᱡ ᱞᱮᱱᱟ᱾ ᱱᱚᱣᱟ ᱨᱮ ᱧᱩᱛᱩᱢ ᱞᱤᱧ ᱦᱤᱲᱤᱧ ᱪᱟᱵᱟ ᱠᱮᱫ ᱛᱟᱠᱚᱣᱟ ᱱᱟᱦᱟᱜ᱾ ᱥᱮ ᱮᱴᱟᱜ ᱮᱴᱟᱜ ᱯᱷᱤᱞᱢ ᱨᱮᱦᱚᱸ ᱧᱮᱞ ᱵᱮᱱ, ᱡᱟᱦᱟᱸᱭ ᱟᱵᱮᱱᱟᱜ ᱠᱟᱹᱦᱱᱤ ᱠᱟᱱᱟ, ᱟᱵᱮᱱᱟᱜ ᱠᱟᱹᱦᱱᱤ ᱜᱷᱚᱴᱟᱜᱼᱟ ᱪᱮᱫ ᱞᱮᱠᱟ, ᱚᱱᱟ ᱠᱟᱹᱦᱱᱤ ᱵᱮᱱ ᱮᱢᱟ ᱠᱚᱣᱟ ᱦᱚᱲ᱾ ᱧᱮᱞ ᱵᱮᱱ, ᱟᱵᱮᱱᱟᱜ ᱠᱮᱨᱮᱠᱴᱟᱨ ᱨᱮ ᱩᱱᱠᱩ ᱠᱚ ᱵᱚᱞᱚᱜᱼᱟ᱾ ᱵᱚᱞᱚ ᱞᱮᱱ ᱠᱷᱟᱡ ᱠᱚ ᱚᱱᱠᱟ ᱢᱮᱫ ᱫᱟᱜ ᱠᱚ ᱡᱚᱨᱚᱜ ᱛᱟᱠᱚᱣᱟ᱾ ᱱᱚᱣᱟ ᱟᱵᱚᱣᱟᱜ ᱦᱟᱛᱟᱝ ᱵᱟᱝ, ᱱᱚᱣᱟ ᱟᱵᱚ ᱪᱮᱫ ᱞᱮᱠᱟ ᱵᱚᱱ ᱢᱮᱱᱟ ᱚᱱᱠᱟ ᱦᱤᱡᱩᱜ ᱵᱮᱱᱟᱜᱼᱟ᱾ ᱟᱫᱚ ᱦᱚᱸᱜᱼᱚ ᱱᱚᱰᱮ ᱜᱮ ᱟᱵᱚ ᱵᱚᱸᱜᱟ ᱥᱩᱞᱩᱡ ᱵᱚᱱ ᱨᱚᱯᱚᱲ ᱠᱟᱱᱟ᱾ ᱢᱮᱱ ᱠᱟᱛᱷᱟ ᱫᱚ ᱱᱚᱣᱟ ᱠᱟᱱᱟ, ᱟᱵᱚᱣᱟᱜ ᱦᱟᱛᱟᱝ᱾ ᱜᱚᱝᱠᱮ, ᱟᱞᱮ ᱯᱷᱮᱢᱮᱞᱤ ᱨᱮᱱ ᱜᱮ ᱵᱟᱨ ᱦᱚᱲᱟᱜ ᱠᱟᱛᱷᱟ ᱞᱤᱧ ᱞᱟᱹᱭ ᱟᱵᱮᱱ ᱠᱟᱱᱟ, ᱴᱷᱤᱠ ᱜᱮᱭᱟ? ᱢᱟᱱᱮ ᱟᱹᱞᱤᱧ ᱨᱮᱱ ᱵᱟᱵᱟ, ᱤᱧ ᱵᱟᱵᱟ ᱡᱟᱦᱟᱸᱭ ᱠᱟᱱᱟᱭ, ᱩᱱᱤ ᱫᱚ ᱟᱹᱰᱤ ᱥᱟᱦᱚᱥᱟᱭ, ᱟᱹᱰᱤ ᱥᱟᱦᱚᱥ᱾ ᱢᱟᱱᱮ ᱧᱩᱛ ᱧᱤᱫᱟᱹ ᱥᱚᱥᱟᱱ ᱠᱚᱨᱮ ᱪᱟᱞᱟᱜ ᱠᱚ ᱢᱮᱛᱟᱭᱟ, ᱜᱚᱴᱟ ᱪᱟᱞᱟᱣ ᱟᱹᱪᱩᱨᱚᱜᱼᱟᱭ᱾ ᱢᱟ ᱞᱟᱦᱟ ᱛᱮᱫᱚ ᱫᱚᱢᱮ ᱠᱚ ᱤᱭᱟᱹᱭᱮᱫ ᱛᱟᱦᱮᱸᱫ ᱥᱮ, ᱪᱮᱞᱮᱧᱡᱽ ᱮᱫ ᱛᱟᱦᱮᱸᱫ ᱠᱚ᱾ ᱢᱮᱛᱟᱭ ᱠᱟᱱ ᱛᱟᱦᱮᱸᱫ ᱠᱚ ᱡᱮ, "12ᱴᱟ ᱥᱚᱢᱚᱭ ᱟᱢ ᱜᱚᱴᱟ ᱟᱹᱪᱩᱨ ᱠᱟᱛᱮ ᱦᱤᱡᱩᱜ ᱢᱮ, ᱢᱩᱰᱷᱟᱹᱫ ᱟᱹᱜᱩ ᱛᱚᱨᱟᱭ ᱢᱮ᱾" ᱩᱱᱤ ᱚᱱᱠᱟᱱᱟᱜ ᱢᱩᱰᱷᱟᱹᱫ ᱠᱚᱦᱚᱸ ᱜᱚᱦᱚᱲ ᱟᱹᱜᱩ ᱵᱟᱲᱟ ᱠᱟᱫᱟᱭ, ᱵᱩᱡᱽ ᱠᱮᱫᱟ ᱵᱮᱱ? ᱢᱟᱱᱮ ᱟᱹᱰᱤ ᱥᱟᱦᱚᱥᱤ ᱛᱟᱦᱮᱸ ᱠᱟᱱᱟᱭ, ᱱᱮᱛᱟᱨ ᱦᱚᱸ ᱥᱟᱦᱚᱥᱤ ᱜᱮᱭᱟᱭ᱾ ᱠᱤᱱᱛᱩ ᱟᱞᱮ ᱦᱚᱯᱚᱱ ᱡᱟᱦᱟᱸᱭ ᱠᱟᱱᱟᱭ, ᱩᱱᱤ ᱫᱚ ᱠᱤᱱᱛᱩ ᱵᱷᱩᱛ ᱵᱚᱸᱜᱟ ᱥᱟᱞᱟᱜ ᱞᱟᱹᱲᱦᱟᱹᱭ ᱵᱟᱲᱟ ᱟᱠᱟᱱᱟ, ᱠᱷᱟᱹᱯᱟᱹᱨᱤᱭᱟᱹ ᱠᱟᱱᱟ, ᱛᱚ ᱠᱷᱟᱞ ᱟᱠᱟᱫ ᱛᱟᱭᱟ ᱠᱚ, ᱱᱚᱰᱮ ᱪᱤᱱᱦᱟᱹ ᱢᱮᱱᱟᱜ ᱛᱟᱭᱟ᱾ ᱟᱹᱰᱤ ᱵᱟᱨ ᱠᱚ ᱦᱚᱴᱚᱜ ᱢᱤᱫ ᱫᱷᱟᱣ ᱠᱷᱟᱞ ᱟᱠᱟᱱ᱾ ᱠᱟᱛᱷᱟ ᱟᱸᱡᱚᱢ ᱞᱮᱱ, ᱠᱟᱛᱷᱟ ᱟᱸᱡᱚᱢ ᱞᱮᱵᱮᱱ ᱜᱚᱝᱠᱮ᱾ ᱠᱩᱧ ᱵᱩᱴᱟᱹ ᱨᱮ ᱢᱤᱫ ᱫᱷᱟᱣ ᱪᱷᱚᱴᱮ ᱜᱤᱛᱤᱡ ᱞᱮᱱᱟ, ᱨᱤᱭᱮᱞᱤᱴᱤ ᱜᱷᱚᱴᱚᱱᱟ ᱞᱤᱧ ᱢᱮᱱᱫᱟ᱾ ᱟᱨ ᱦᱚᱴᱚᱜ ᱠᱚ ᱟᱹᱪᱩᱨ ᱞᱮᱫ ᱛᱮ ᱛᱟᱭᱚᱢ ᱫᱷᱟᱨᱮ, ᱯᱩᱨᱟᱹ ᱟᱹᱪᱩᱨ, ᱦᱮᱸ ᱥᱮ, ᱯᱩᱨᱟᱹ ᱠᱚ ᱟᱹᱪᱩᱨ ᱞᱮᱫ ᱛᱮ᱾ ᱛᱟᱨᱯᱚᱨᱮ ᱤᱧ ᱫᱟᱫᱩ ᱛᱚ ᱠᱟᱹᱴᱤᱡ ᱤᱭᱟᱹ ᱛᱟᱦᱮᱸ ᱠᱟᱱᱟ, ᱚᱱᱟ ᱠᱟᱹᱴᱤᱡ ᱵᱟᱲᱟᱭ ᱛᱟᱦᱮᱸᱫ ᱦᱟᱞᱠᱟ ᱦᱟᱞᱠᱟ, ᱩᱱᱤ ᱴᱷᱤᱠ ᱞᱮᱫ ᱛᱮ᱾ ᱛᱟᱨᱯᱚᱨᱮ ᱩᱱᱤ ᱫᱚᱭ ᱞᱟᱹᱭᱟ ᱡᱮ ᱦᱮᱸ, ᱵᱷᱩᱛ ᱵᱚᱸᱜᱟ ᱵᱩᱨᱩ ᱢᱮᱱᱟᱜ ᱠᱚᱣᱟ, ᱦᱮᱸ ᱥᱮ ᱵᱟᱝ? ᱩᱱᱤ ᱫᱚᱭ ᱧᱮᱞ ᱟᱠᱟᱫ ᱠᱚᱣᱟᱭ, ᱞᱟᱹᱭ ᱫᱟᱭ᱾ ᱠᱤᱱᱛᱩ ᱤᱧ ᱵᱟᱵᱟ ᱫᱚᱭ ᱞᱟᱹᱭ ᱫᱟ, ᱠᱟᱛᱷᱟ ᱟᱸᱡᱚᱢ ᱞᱮᱵᱮᱱ ᱜᱚᱢᱠᱮ, ᱠᱟᱛᱷᱟ ᱟᱸᱡᱚᱢ ᱞᱮᱵᱮᱱ᱾ ᱤᱧ ᱵᱟᱵᱟ ᱫᱚᱭ ᱞᱟᱹᱭ ᱫᱟ ᱡᱮ ᱵᱷᱩᱛ ᱵᱚᱸᱜᱟ ᱵᱟᱹᱱᱩᱜ ᱠᱚᱣᱟ, ᱤᱧ ᱫᱚ ᱵᱟᱹᱧ ᱧᱮᱞ ᱵᱟᱲᱟ ᱟᱠᱟᱫ ᱠᱚᱣᱟ, ᱤᱧ ᱫᱚ ᱵᱟᱹᱧ ᱯᱟᱹᱛᱭᱟᱹᱣ ᱠᱚᱣᱟ, ᱦᱮᱸ ᱥᱮ ᱵᱟᱝ? ᱠᱤᱱᱛᱩ ᱢᱤᱫ ᱞᱟᱡ ᱨᱮᱱ ᱵᱚᱭᱦᱟ ᱠᱟᱱᱟ ᱠᱤᱱ ᱵᱟᱱᱟ ᱦᱚᱲ, ᱢᱤᱫ ᱞᱟᱡ ᱨᱮᱱ ᱵᱚᱭᱦᱟ ᱠᱟᱱᱟ ᱠᱤᱱ᱾ ᱚᱠᱚᱭ ᱵᱮᱱ ᱯᱷᱚᱞᱳᱭᱮᱭᱟ ᱩᱱᱠᱤᱱ ᱵᱟᱨ ᱦᱚᱲ ᱢᱚᱫᱽᱫᱷᱮ ᱨᱮ? ᱚᱠᱚᱭ ᱵᱮᱱ ᱯᱷᱚᱞᱳᱭᱮᱭᱟ ᱟᱵᱮᱱ? ᱢᱟ ᱞᱟᱹᱭ ᱵᱮᱱ ᱜᱚᱢᱠᱮ᱾ ᱵᱚᱞᱮ ᱟᱸᱫᱷᱟ ᱯᱟᱹᱛᱭᱟᱹᱣ ᱥᱮᱫ ᱜᱮ ᱦᱚᱲ, ᱟᱸᱫᱷᱟ ᱯᱟᱹᱛᱭᱟᱹᱣ ᱥᱮᱫ ᱜᱮ ᱦᱚᱲ ᱫᱚᱠᱚ ᱯᱷᱚᱞᱳᱭᱟ᱾ ᱚᱠᱟ ᱥᱮᱫ ᱟᱸᱫᱷᱟ ᱯᱟᱹᱛᱭᱟᱹᱣ ᱢᱮᱱᱟᱜᱼᱟ, ᱚᱱᱛᱮ ᱜᱮ ᱦᱚᱲ ᱠᱚ ᱯᱷᱚᱞᱳᱭᱟ᱾ ᱚᱠᱚᱭᱮ ᱢᱮᱱᱫᱟ ᱵᱟᱹᱱᱩᱜ ᱠᱚᱣᱟ, ᱩᱱᱤ ᱥᱮᱫ ᱵᱟᱠᱚ ᱯᱷᱚᱞᱳᱭᱟ᱾ ᱪᱮᱫᱟᱜ ᱥᱮ ᱱᱤᱭᱟᱹ ᱡᱟᱱᱠᱟᱨᱤ ᱵᱟᱹᱱᱩᱜᱼᱟ ᱠᱤ ᱩᱱᱤ ᱦᱚᱲ ᱥᱟᱹᱨᱤ ᱞᱟᱹᱭ ᱫᱟ ᱥᱮ ᱱᱟᱥᱮ ᱞᱟᱹᱭ ᱫᱟ᱾ ᱟᱹᱞᱤᱧᱟᱜ ᱢᱮᱫ ᱛᱮ ᱠᱟᱰᱟ ᱠᱚ, ᱞᱟᱦᱟᱛᱮ ᱟᱹᱞᱤᱧ ᱠᱟᱰᱟ ᱞᱤᱧ ᱜᱩᱯᱤ ᱠᱟᱱ ᱛᱟᱦᱮᱱᱟ᱾ ᱢᱤᱫᱴᱮᱡ ᱦᱚᱲᱮ ᱮᱠᱫᱚᱢᱮ ᱜᱩᱲᱫᱷᱟᱹᱣ ᱵᱟᱲᱟᱭ ᱠᱟᱱᱟ ᱟᱨ ᱢᱮᱱᱫᱟ, "ᱵᱷᱩᱛᱮ ᱛᱟᱣᱟᱜ ᱫᱤᱧ ᱠᱟᱱᱟ, ᱵᱷᱩᱛᱮ ᱛᱟᱣᱟᱜ ᱫᱤᱧ ᱠᱟᱱᱟ", ᱠᱟᱡᱟᱠ ᱮ ᱠᱟᱹᱣᱢᱟᱹᱣ ᱫᱟ᱾ ᱟᱹᱞᱤᱧ ᱴᱷᱮᱱ ᱩᱱᱤ ᱟᱨ ᱢᱤᱫᱴᱮᱡ ᱠᱟᱛᱷᱟ ᱞᱤᱧ ᱞᱟᱹᱭ ᱟᱵᱮᱱ ᱠᱟᱱᱟ ᱜᱚᱢᱠᱮ, ᱟᱨ ᱢᱤᱫᱴᱟᱝ ᱠᱟᱛᱷᱟ ᱞᱤᱧ ᱞᱟᱹᱭ ᱞᱮᱜᱮ, ᱦᱮᱸ, ᱟᱨ ᱢᱤᱫᱴᱟᱝ ᱠᱟᱛᱷᱟ ᱞᱤᱧ ᱞᱟᱹᱭ ᱞᱮᱜᱮ, ᱵᱟᱠᱷᱟᱱ ᱫᱚ ᱵᱟᱝ ᱠᱞᱤᱭᱟᱨᱚᱜ ᱠᱟᱱ ᱛᱟᱵᱮᱱᱟ᱾ ᱡᱟᱦᱟᱸ ᱡᱤᱱᱤᱥ ᱱᱤᱛᱚᱜ ᱵᱚᱱ ᱧᱮᱞ ᱟᱠᱟᱫ ᱜᱮᱭᱟ ᱡᱮ ᱵᱚᱸᱜᱟ ᱵᱩᱨᱩ ᱡᱟᱦᱟᱸ ᱠᱚ ᱠᱚᱨᱟᱣ ᱮᱫᱟ ᱱᱤᱛᱚᱜ, ᱥᱤᱢ ᱢᱮᱨᱚᱢ ᱠᱚ ᱢᱟᱜ ᱛᱚᱯᱟᱜᱮᱫ ᱠᱚᱣᱟ, ᱦᱮᱸ ᱥᱮ ᱵᱟᱝ? ᱢᱟᱜ ᱛᱚᱯᱟᱜᱮᱫ ᱠᱚᱣᱟ ᱠᱚ, ᱟᱨ ᱡᱟᱦᱟᱸᱭ ᱠᱚ ᱨᱩᱢᱩᱜ ᱠᱟᱱᱟ, ᱡᱟᱦᱟᱸᱭᱟᱜ ᱦᱚᱲᱢᱚ ᱨᱮ ᱦᱮᱡ ᱠᱟᱛᱮ ᱠᱚ ᱨᱩᱢᱩᱜ ᱠᱟᱱᱟ, ᱦᱮᱸ ᱥᱮ, ᱩᱱᱠᱩ ᱦᱚᱲ ᱠᱚ ᱧᱮᱞ ᱠᱚᱵᱮᱱ, ᱴᱟᱴᱠᱟ ᱢᱟᱭᱟᱝ ᱠᱚ ᱪᱮᱯᱮᱡ ᱮᱫᱟ᱾ ᱟᱹᱞᱤᱧ ᱠᱷᱩᱫ ᱞᱤᱧ ᱪᱮᱯᱮᱡᱟ, ᱟᱹᱞᱤᱧ ᱪᱮᱯᱮᱡᱟ ᱴᱟᱴᱠᱟ ᱢᱟᱭᱟᱝ᱾ ᱡᱷᱚᱛᱚ ᱦᱚᱲᱟᱜ ᱥᱚᱢᱵᱷᱚᱵ ᱠᱟᱱᱟ ᱠᱤ ᱚᱱᱟ ᱠᱟᱛᱷᱟ, ᱡᱟᱦᱟᱸ ᱡᱤᱱᱤᱥ ᱠᱚ ᱧᱮᱞᱚᱜ ᱠᱟᱱ ᱨᱤᱭᱮᱞᱤᱴᱤ ᱨᱮᱱᱟᱜ? ᱟᱹᱞᱤᱧ 100 ᱜᱨᱟᱢ ᱢᱟᱭᱟᱝ ᱞᱤᱧ ᱪᱮᱯᱮᱡᱟ ᱟᱹᱞᱤᱧ᱾ ᱟᱨ ᱟᱫᱷᱟ ᱠᱤᱞᱳ ᱨᱮ ᱡᱮ 250 ᱜᱨᱟᱢ ᱰᱟᱞᱰᱟ ᱞᱤᱧ ᱡᱚᱢᱮᱫ ᱛᱟᱦᱮᱱᱟ ᱟᱹᱞᱤᱧ᱾ ᱡᱚᱠᱷᱚᱱ ᱟᱹᱞᱤᱧ ᱠᱟᱨᱚᱱ ᱵᱟᱝ ᱛᱟᱦᱮᱸ ᱠᱟᱱ ᱛᱟᱹᱞᱤᱧᱟ ᱛᱷᱚᱨ, 250 ᱜᱨᱟᱢ ᱰᱟᱞᱰᱟ ᱞᱤᱧ ᱡᱚᱢᱮᱫ ᱛᱟᱦᱮᱱᱟ, 100 ᱜᱨᱟᱢ, 150 ᱜᱨᱟᱢ ᱢᱟᱭᱟᱝ ᱞᱤᱧ ᱧᱩᱭᱮᱫ ᱛᱟᱦᱮᱱᱟ, ᱢᱮᱨᱚᱢ ᱢᱟᱭᱟᱝ᱾ ᱠᱟᱛᱷᱟ ᱟᱸᱡᱚᱢ ᱞᱮᱵᱮᱱ ᱜᱚᱢᱠᱮ, ᱜᱚᱢᱠᱮ ᱟᱸᱡᱚᱢ ᱞᱮᱵᱮᱱ, ᱡᱟᱦᱟᱸᱭ ᱠᱚ ᱩᱱᱠᱩ ᱠᱚ ᱚᱱᱠᱟ ᱪᱟᱯᱲᱟ ᱠᱟᱛᱮ ᱠᱚ ᱧᱩᱭ ᱫᱟᱠᱚ, ᱦᱮᱸ ᱥᱮ, ᱛᱚ ᱩᱱᱠᱩ ᱟᱵᱚ ᱪᱮᱴᱷᱟ ᱠᱟᱛᱮ ᱵᱚᱱ ᱧᱩ ᱦᱚᱪᱚ ᱠᱚᱢᱟ ᱢᱟᱥᱮ, ᱪᱮᱴᱷᱟ ᱠᱟᱛᱮ ᱵᱚᱱ ᱧᱩ ᱦᱚᱪᱚ ᱠᱚᱢᱟ, ᱩᱱᱠᱩ ᱠᱚ ᱧᱩ ᱫᱟᱲᱮᱭᱟᱜᱼᱟ ᱥᱮ ᱵᱟᱝ? ᱧᱩ, ᱧᱩ, ᱧᱩ᱾ ᱟᱹᱞᱤᱧ ᱠᱷᱩᱫ ᱞᱤᱧ ᱧᱩᱭᱫᱟ ᱛᱚ᱾ ᱩᱱᱠᱩ ᱧᱩ ᱨᱮᱫᱚ ᱪᱮᱫ? ᱟᱵᱮᱱ ᱦᱚᱸᱵᱮᱱ ᱧᱩ ᱫᱟᱲᱮᱭᱟᱜᱼᱟ᱾ ᱟᱵᱮᱱᱟᱜ ᱪᱤᱱᱛᱟᱹ ᱵᱷᱟᱵᱽᱱᱟ ᱟᱞᱟᱫᱟ ᱜᱮᱭᱟ, ᱟᱵᱮᱱ ᱫᱚᱵᱮᱱ ᱫᱟᱲᱮᱭᱟᱜᱼᱟ, ᱠᱤᱱᱛᱩ ᱡᱷᱚᱛᱚ ᱦᱚᱲ ᱫᱚ ᱵᱟᱝ ᱠᱚ ᱫᱟᱲᱮᱭᱟᱜᱼᱟ᱾ ᱢᱟᱱᱮ ᱩᱱᱟᱹᱜ ᱦᱚᱲ ᱠᱚ ᱛᱟᱦᱮᱱᱟ, ᱢᱤᱫ ᱵᱟᱨ ᱦᱚᱲ ᱛᱚ ᱵᱟᱝ ᱠᱚ ᱛᱟᱦᱮᱱᱟ, ᱠᱷᱟᱪᱮ ᱦᱚᱲ ᱠᱚ ᱛᱟᱦᱮᱱᱟ᱾ ᱡᱷᱚᱛᱚ ᱦᱚᱲ ᱜᱮᱵᱚᱱ ᱴᱮᱥᱴ ᱠᱟᱛᱮ ᱵᱚᱱ ᱧᱮᱞ ᱠᱚᱣᱟ ᱥᱮ ᱫᱟᱲᱮᱭᱟᱜᱼᱟ ᱠᱚ ᱥᱮ ᱵᱟᱝ ᱠᱚ ᱫᱟᱲᱮᱭᱟᱜᱼᱟ᱾ ᱡᱚᱛᱚ ᱦᱚᱲ ᱫᱚ ᱵᱟᱠᱚ ᱫᱟᱲᱮᱭᱟᱜᱼᱟ, ᱚᱠᱚᱭ ᱫᱚ ᱵᱚᱛᱚᱨ, ᱚᱠᱚᱭ ᱫᱚ ᱪᱮᱫ᱾ ᱛᱟᱦᱚᱞᱮ ᱜᱚᱝᱠᱮ, ᱢᱟᱱᱮ ᱩᱱᱠᱩ ᱠᱚ ᱚᱱᱠᱟ ᱠᱟᱛᱮ ᱠᱚ ᱚᱱᱟ ᱠᱚ ᱤᱭᱟᱹᱜ ᱠᱟᱱᱟ, ᱦᱮᱸ ᱥᱮ? ᱛᱟᱦᱚᱞᱮ ᱱᱚᱰᱮ ᱢᱟᱱᱮ ᱡᱟᱦᱟᱱᱟᱜ ᱵᱟᱝ ᱡᱟᱦᱟᱱᱟᱜ ᱛᱚ ᱢᱮᱱᱟᱜᱼᱟ ᱱᱤᱥᱪᱳᱭ᱾ ᱢᱟᱱᱮ ᱠᱤᱪᱷᱩ ᱦᱚᱲ ᱫᱚᱠᱚ ᱞᱟᱹᱭᱟ ᱡᱮ ᱵᱟᱹᱱᱩᱜᱼᱟ, ᱵᱟᱹᱱᱩᱜᱼᱟ, ᱪᱮᱫ ᱦᱚᱸ ᱵᱟᱹᱱᱩᱜᱼᱟ᱾ ᱯᱨᱚᱢᱟᱱ ᱫᱚ ᱩᱱᱠᱩ ᱦᱚᱸ ᱵᱟᱝ ᱠᱚ ᱧᱟᱢ ᱟᱠᱟᱫᱟ ᱟᱡ ᱯᱚᱨᱡᱚᱱᱛᱚ, ᱦᱮᱸ ᱥᱮ? ᱢᱮᱱ ᱠᱟᱛᱷᱟ ᱪᱮᱫ ᱜᱮ ᱵᱟᱹᱱᱩᱜᱼᱟ, ᱪᱮᱫ ᱠᱷᱟᱡ ᱪᱮᱫ ᱜᱮ ᱵᱟᱹᱱᱩᱜᱼᱟ᱾ ᱟᱫᱚ ᱦᱚᱲᱟᱜ ᱵᱚᱛᱚᱨ ᱢᱮᱱᱟᱜᱼᱟ, ᱚᱱᱟ ᱠᱟᱱᱟ᱾ ᱦᱮᱸ, ᱦᱮᱸ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱦᱮᱸ, ᱦᱮᱸ, ᱟᱯᱮ ᱢᱟᱱᱮ ᱡᱟᱦᱟᱸ ᱯᱮ ᱠᱚᱨᱟᱣᱮᱫ, ᱢᱟᱱᱮ ᱟᱵᱮᱱ ᱫᱚ ᱡᱩᱠᱛᱤᱵᱟᱫᱤ ᱠᱟᱱᱟ ᱵᱮᱱ, ᱦᱮᱸ ᱥᱮ? ᱠᱤᱱᱛᱩ ᱱᱚᱣᱟ ᱦᱚᱸ ᱞᱟᱹᱭ ᱫᱚ ᱠᱚᱴᱷᱤᱱ ᱜᱮᱭᱟ, ᱢᱟᱱᱮ ᱡᱟᱦᱟᱸ ᱨᱮ ᱥᱟᱵ ᱠᱟᱜ ᱵᱮᱱ ᱵᱷᱟᱞᱮ ᱠᱤᱪᱷᱩ ᱢᱮᱱᱟᱜᱼᱟ, ᱚᱸᱰᱮ ᱡᱩᱫᱤ ᱵᱮᱱ ᱞᱟᱹᱭᱟ ᱡᱮ ᱵᱚᱸᱜᱟ ᱵᱩᱨᱩ ᱵᱟᱹᱱᱩᱜ ᱠᱚᱣᱟ, ᱦᱮᱸ ᱥᱮ ᱵᱟᱝ? ᱛᱚ ᱚᱱᱟ ᱠᱷᱮᱛᱨᱮ ᱚᱸᱰᱮ ᱠᱷᱟᱨᱟᱯᱚᱜᱼᱟ, ᱡᱟᱦᱟᱸ ᱨᱮ ᱢᱮᱱᱟᱜᱼᱟ, ᱚᱸᱰᱮ ᱦᱚᱸ ᱠᱷᱟᱨᱟᱯᱚᱜᱼᱟ᱾ ᱢᱟᱱᱮ ᱠᱷᱟᱨᱟᱯ ᱵᱚᱞᱛᱮ ᱱᱚᱣᱟ ᱜᱮ ᱠᱷᱟᱨᱟᱯᱚᱜᱼᱟ ᱡᱮ ᱢᱟᱱᱮ ᱦᱚᱲᱟᱜ ᱵᱚᱞᱮ ᱪᱮᱫ ᱩᱪᱤᱛ ᱪᱟᱞᱟᱜᱼᱟ? ᱢᱟᱱᱮ ᱥᱟᱵ ᱠᱟᱜ ᱵᱮᱱ, ᱟᱵᱮᱱ ᱫᱷᱚᱨᱚᱢ ᱠᱚᱨᱚᱢ ᱚᱱᱟ ᱠᱷᱟᱹᱛᱤᱨ ᱵᱮᱱ ᱢᱟᱱᱟᱣ ᱮᱫᱟ, ᱵᱚᱸᱜᱟ ᱵᱩᱨᱩ ᱠᱷᱟᱹᱛᱤᱨ, ᱦᱮᱸ ᱥᱮ ᱵᱟᱝ? ᱟᱨ ᱵᱚᱸᱜᱟ ᱵᱩᱨᱩ ᱛᱟᱦᱚᱞᱮ ᱡᱩᱫᱤ ᱚᱸᱰᱮ ᱜᱮ ᱵᱟᱝ ᱠᱚ ᱫᱮᱵᱟ ᱥᱮᱵᱟ ᱞᱮᱫᱟ, ᱛᱟᱦᱚᱞᱮ ᱚᱱᱟ ᱫᱷᱚᱨᱚᱢ ᱠᱚᱨᱚᱢ ᱦᱚᱸᱛᱚ ᱞᱟᱹᱭᱟ ᱡᱮ ᱚᱱᱟ ᱫᱚ ᱯᱷᱟᱞᱛᱩ ᱜᱮᱭᱟ, ᱵᱟᱱᱟᱣ ᱠᱟᱛᱮ ᱪᱮᱫ ᱞᱟᱵᱷ? ᱟᱵᱮᱱ ᱞᱤᱧ ᱞᱟᱹᱭ ᱧᱮᱞ ᱦᱚᱪᱚ ᱵᱮᱱᱟ, ᱟᱭᱢᱟ ᱡᱟᱭᱜᱟ ᱨᱮ ᱢᱟᱹᱡᱷᱤ ᱛᱷᱟᱱ ᱵᱟᱹᱱᱩᱜᱼᱟ, ᱟᱭᱢᱟ ᱡᱟᱭᱜᱟ ᱨᱮ ᱡᱟᱦᱮᱨ ᱛᱷᱟᱱ ᱵᱟᱹᱱᱩᱜᱼᱟ, ᱩᱱᱠᱩ ᱵᱟᱠᱚ ᱵᱚᱸᱜᱟᱜ ᱠᱟᱱᱟ, ᱵᱟᱠᱚ ᱯᱩᱡᱟᱹᱜ ᱠᱟᱱᱟ, ᱪᱤᱠᱟᱛᱮ ᱢᱮᱱᱟᱜ ᱠᱚᱜᱮᱭᱟ ᱩᱱᱠᱩ? ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ, ᱜᱚᱝᱠᱮ, ᱠᱟᱛᱷᱟ ᱟᱸᱡᱚᱢ ᱵᱮᱱ ᱜᱚᱝᱠᱮ᱾ ᱦᱮᱸ᱾ ᱯᱟᱹᱦᱤᱞ ᱫᱚᱠᱚ ᱢᱮᱱᱟ ᱡᱮ ᱡᱟᱦᱮᱨ ᱛᱷᱟᱱ, ᱢᱟᱹᱡᱷᱤ ᱛᱷᱟᱱ ᱛᱟᱦᱮᱸ ᱠᱟᱱᱟ, ᱚᱱᱟ ᱠᱷᱟᱹᱛᱤᱨ ᱜᱮ ᱥᱟᱶ ᱥᱟᱶ ᱡᱩᱢᱤᱫ ᱠᱟᱛᱮ ᱵᱚᱱ ᱛᱟᱦᱮᱸ ᱠᱟᱱᱟ, ᱞᱳᱵᱷ ᱞᱟᱞᱚᱪ ᱦᱤᱝᱥᱟᱹ ᱦᱤᱝᱥᱤ ᱨᱟᱹᱜᱤ ᱟᱹᱲᱤᱥ ᱵᱟᱝ ᱛᱟᱦᱮᱸ ᱠᱟᱱ ᱛᱟᱠᱚᱣᱟ, ᱥᱚᱛᱮ ᱥᱚᱛ ᱦᱚᱲ ᱵᱚᱱ ᱛᱟᱦᱮᱸ ᱠᱟᱱᱟ, ᱦᱮᱸ ᱥᱮ? ᱩᱱ ᱥᱚᱢᱚᱭ ᱫᱚ ᱟᱹᱰᱤ ᱱᱟᱯᱟᱭ ᱨᱮᱵᱚᱱ ᱛᱟᱦᱮᱸ ᱠᱟᱱᱟ, ᱡᱩᱢᱤᱫ ᱠᱟᱛᱮ ᱵᱚᱱ ᱛᱟᱦᱮᱸ ᱠᱟᱱᱟ᱾ ᱱᱤᱛᱚᱜ ᱧᱮᱞ ᱵᱮᱱ, ᱪᱮᱫ ᱦᱚᱸ ᱵᱟᱹᱱᱩᱜᱼᱟ, ᱡᱟᱦᱮᱨ ᱛᱷᱟᱱ ᱵᱟᱹᱱᱩᱜᱼᱟ, ᱪᱮᱫ ᱛᱷᱟᱱ ᱦᱚᱸ ᱵᱟᱹᱱᱩᱜᱼᱟ, ᱟᱵᱚ ᱥᱟᱱᱛᱟᱲᱟᱜ ᱫᱚ ᱢᱟᱹᱡᱷᱤ ᱛᱷᱟᱱ ᱦᱚᱸ ᱵᱟᱹᱱᱩᱜᱼᱟ, ᱦᱮᱸ ᱥᱮ? ᱡᱚᱛᱚ ᱢᱟᱱᱮ ᱵᱟᱨ ᱵᱷᱟᱜᱽ ᱠᱟᱱᱟ, ᱢᱤᱫᱴᱮᱱ ᱟᱹᱛᱩ ᱠᱟᱱᱟ, ᱠᱟᱹᱴᱤᱡ ᱪᱩᱞᱩᱝ ᱥᱟᱵ ᱠᱟᱜ ᱵᱮᱱ ᱟᱹᱛᱩ ᱠᱟᱱᱟ, ᱚᱱᱟ ᱟᱹᱛᱩ ᱨᱮᱜᱮ ᱵᱟᱨ ᱯᱮ ᱵᱷᱟᱜᱽ ᱢᱮᱱᱟᱜ ᱠᱚᱣᱟ ᱦᱚᱲ, ᱚᱱᱟ ᱨᱮᱜᱮ ᱵᱟᱝ ᱠᱚ ᱥᱟᱦᱚᱜ ᱠᱟᱱᱟ, ᱦᱮᱸ ᱥᱮ ᱵᱟᱝ ᱜᱚᱝᱠᱮ? ᱱᱚᱣᱟ ᱵᱮᱱ ᱧᱮᱞ ᱠᱟᱫᱟ? ᱦᱮᱸ, ᱦᱮᱸ, ᱵᱷᱟᱜᱽ ᱟᱠᱟᱱᱟ ᱠᱚ, ᱵᱷᱟᱜᱽ ᱟᱠᱟᱱᱟ ᱠᱚ ᱦᱚᱲ ᱟᱹᱰᱤ ᱜᱮ, ᱟᱹᱰᱤ ᱟᱭᱢᱟ ᱡᱟᱭᱜᱟ ᱨᱮᱜᱮ᱾ ᱵᱚᱞᱮ ᱱᱚᱣᱟ ᱫᱚ ᱢᱟᱹᱡᱷᱤ ᱛᱷᱟᱱ, ᱡᱟᱦᱮᱨ ᱜᱟᱲ, ᱱᱚᱣᱟ ᱠᱚᱫᱚ ᱢᱤᱫᱴᱮᱡ ᱤᱭᱟᱹ ᱞᱟᱹᱜᱤᱫ ᱠᱟᱱ ᱛᱟᱵᱚᱱᱟ, ᱠᱤ ᱡᱩᱠᱛᱤ, ᱟᱵᱚ ᱦᱚᱲ ᱡᱩᱠᱛᱤ ᱡᱩᱢᱤᱫᱚᱜ, ᱦᱚᱸᱜᱼᱚ ᱱᱚᱣᱟ ᱵᱟᱠᱷᱨᱟ ᱠᱟᱱ ᱛᱟᱵᱚᱱᱟ᱾ ᱟᱨ ᱚᱠᱟ ᱨᱮᱵᱚᱱ ᱡᱩᱢᱤᱫᱚᱜᱼᱟ ᱟᱵᱚ? ᱛᱤᱱ ᱡᱚᱠᱷᱚᱱ ᱵᱚᱱ ᱧᱟᱯᱟᱢᱚᱜᱼᱟ? ᱧᱟᱯᱟᱢ ᱛᱚ ᱵᱟᱵᱚᱱ ᱧᱟᱯᱟᱢ ᱫᱟᱲᱮᱭᱟᱜᱼᱟ᱾ ᱟᱫᱚ ᱦᱚᱸᱜᱼᱚ ᱱᱚᱣᱟ ᱠᱚ ᱡᱩᱠᱛᱤ ᱡᱮᱢᱚᱱ ᱛᱟᱦᱮᱱ ᱛᱟᱵᱚᱱ, ᱟᱵᱚᱣᱟᱜ ᱧᱟᱯᱟᱢ ᱡᱮᱢᱚᱱ ᱦᱩᱭᱩᱜ ᱢᱤᱫ ᱫᱤᱱ, ᱦᱚᱸᱜᱼᱚ ᱱᱚᱣᱟ ᱠᱚ ᱞᱟᱹᱜᱤᱫ ᱠᱟᱱᱟ ᱱᱚᱣᱟ ᱠᱚᱫᱚ᱾ ᱜᱚᱝᱠᱮ, ᱟᱹᱞᱤᱧ ᱱᱚᱣᱟ ᱜᱮᱞᱤᱧ ᱞᱟᱹᱭᱟ ᱢᱩᱪᱟᱹᱫ ᱨᱮ, ᱡᱮ ᱢᱟᱱᱮ ᱡᱷᱚᱛᱚ ᱦᱚᱲᱟᱜ ᱚᱯᱤᱱᱤᱭᱚᱱ ᱫᱚ ᱵᱟᱝ ᱥᱚᱢᱟᱱᱚᱜᱼᱟ, ᱦᱮᱸ ᱥᱮ? ᱢᱟᱱᱮ ᱡᱟᱦᱟᱸᱭ ᱠᱚ ᱢᱮᱱᱫᱟ ᱡᱮ ᱵᱚᱸᱜᱟ ᱵᱩᱨᱩ ᱢᱮᱱᱟᱜ ᱠᱚᱣᱟ, ᱩᱱᱠᱩ ᱠᱚᱣᱟᱜ ᱦᱚᱸ ᱴᱷᱤᱠ ᱜᱮᱭᱟ, ᱟᱨ ᱡᱟᱦᱟᱸᱭ ᱠᱚ ᱞᱟᱹᱭᱫᱟ ᱡᱮ ᱵᱟᱹᱱᱩᱜ ᱠᱚᱣᱟ, ᱩᱱᱠᱩ ᱠᱚᱣᱟᱜ ᱦᱚᱸ ᱴᱷᱤᱠ ᱜᱮᱭᱟ᱾ ᱪᱮᱫᱟᱜ ᱞᱤᱧ ᱢᱮᱱᱫᱟ ᱱᱚᱣᱟ ᱠᱟᱛᱷᱟ? ᱡᱟᱦᱟᱸᱭ ᱠᱚ ᱧᱮᱞ ᱟᱠᱟᱫ ᱠᱚᱣᱟ ᱵᱚᱸᱜᱟ ᱵᱩᱨᱩ, ᱩᱱᱠᱩ ᱫᱚᱠᱚ ᱞᱟᱹᱭᱫᱟ ᱡᱮ ᱦᱮᱸ, ᱴᱷᱤᱠ ᱢᱮᱱᱟᱜ ᱠᱚᱣᱟ, ᱟᱨ ᱡᱟᱦᱟᱸᱭ ᱠᱚ ᱠᱳᱱᱳ ᱫᱤᱱ ᱵᱟᱝ ᱠᱚ ᱧᱮᱞ ᱟᱠᱟᱫ ᱠᱚᱣᱟ, ᱩᱱᱠᱩ ᱫᱚᱠᱚ ᱢᱮᱱᱫᱟ ᱡᱮ ᱵᱟᱹᱱᱩᱜ ᱠᱚᱣᱟ᱾ ᱛᱟᱦᱚᱞᱮ ᱩᱱᱠᱩᱣᱟᱜ ᱡᱟᱭᱜᱟ ᱨᱮ ᱡᱩᱫᱤ ᱵᱚᱱ ᱪᱟᱞᱟᱜᱼᱟ, ᱮᱸᱰᱮᱠᱷᱟᱱ ᱵᱚᱱ ᱵᱩᱡᱽ ᱫᱟᱲᱮᱭᱟᱜᱼᱟ ᱥᱟᱹᱨᱤ ᱜᱷᱚᱴᱚᱱᱟ ᱫᱚ ᱚᱠᱟ ᱠᱟᱱᱟ, ᱦᱮᱸ ᱥᱮ ᱵᱟᱝ? ᱩᱱᱠᱩ ᱡᱩᱫᱤ ᱵᱚᱱ ᱦᱩᱭ ᱠᱚᱜᱼᱟ ᱟᱵᱚ, ᱮᱸᱰᱮᱠᱷᱟᱱ ᱵᱚᱱ ᱵᱩᱡᱽ ᱫᱟᱲᱮᱭᱟᱜᱼᱟ ᱚᱠᱟᱴᱟᱜ ᱜᱷᱚᱴᱚᱱᱟ ᱠᱟᱱᱟ᱾ ᱟᱹᱞᱤᱧ ᱠᱟᱰᱟ ᱞᱤᱧ ᱜᱩᱯᱤ ᱠᱟᱱ ᱛᱟᱦᱮᱱᱟ, ᱚᱱᱟ ᱚᱠᱛᱮ ᱨᱮ ᱞᱟᱭᱤᱴ ᱟᱹᱞᱤᱧ 3 ᱥᱮᱞ ᱵᱮᱴᱨᱤ ᱞᱤᱧ ᱞᱟᱭᱤᱴ ᱛᱟᱦᱮᱸ ᱠᱟᱱ ᱛᱟᱹᱞᱤᱧᱟ᱾ ᱛᱚ ᱢᱤᱫ ᱦᱚᱲ ᱚᱱᱠᱟᱭ ᱜᱩᱲᱫᱷᱟᱹᱣ ᱵᱟᱲᱟᱭ ᱠᱟᱱᱟ ᱟᱡ ᱢᱚᱛᱚᱡ ᱨᱮ, ᱟᱨᱮ ᱦᱚᱦᱚ ᱵᱟᱲᱟᱭᱮᱫᱟ, "ᱦᱮᱸᱫᱮᱭᱟ, ᱦᱤᱡᱩᱜ ᱯᱮᱭᱟ, ᱮᱠᱫᱚᱢ ᱵᱷᱩᱛᱮ ᱤᱭᱟᱹᱣ ᱠᱟᱫᱤᱧᱟ ᱭᱟ, ᱞᱟᱹᱲᱦᱟᱹᱭ ᱤᱭᱟᱹ ᱛᱟᱣᱟᱜ ᱟᱹᱫᱤᱧ ᱠᱟᱱᱟᱭ", ᱟᱡ ᱢᱚᱛᱚᱡ ᱨᱮ ᱜᱩᱲᱫᱷᱟᱹᱣ ᱵᱟᱲᱟᱭ ᱠᱟᱱᱟ᱾ ᱡᱚᱠᱷᱚᱱ ᱜᱮ ᱟᱹᱞᱤᱧ ᱴᱚᱨᱪ ᱠᱮᱫᱟ ᱵᱟᱝ ᱰᱤᱜᱽᱰᱤᱜᱟᱹᱣ ᱠᱟᱛᱮ, ᱟᱡ ᱢᱚᱛᱚᱡ ᱨᱮ ᱩᱱᱤ ᱜᱩᱲᱫᱷᱟᱹᱣ ᱵᱟᱲᱟᱭ ᱠᱟᱱᱟ, ᱟᱡ ᱢᱚᱛᱚᱡ ᱨᱮ ᱜᱩᱲᱫᱷᱟᱹᱣ ᱵᱟᱲᱟᱭ ᱠᱟᱱᱟ᱾ ᱪᱤᱞᱤ ᱦᱚᱸ ᱵᱟᱹᱱᱩᱜ ᱠᱚᱣᱟ, ᱪᱤᱞᱤ ᱠᱷᱟᱡ ᱪᱤᱞᱤ ᱦᱚᱸ ᱵᱟᱝ᱾ ᱟᱫᱚ ᱱᱚᱣᱟ ᱠᱚᱫᱚ ᱢᱤᱫᱴᱮᱡ ᱦᱟᱛᱟᱝ ᱟᱵᱚᱣᱟᱜ ᱛᱷᱚᱲᱟ ᱤᱭᱟᱹᱜ ᱠᱟᱱᱟ, ᱪᱮᱫ ᱞᱮᱠᱟ ᱵᱚᱱ ᱦᱩᱫᱤᱥᱟ, ᱚᱱᱠᱟᱜᱼᱟ ᱱᱚᱣᱟ ᱦᱟᱛᱟᱝ᱾ ᱟᱵᱮᱱ ᱧᱮᱞ ᱵᱮᱱ, ᱱᱤᱛᱚᱜ ᱟᱵᱮᱱ ᱵᱮᱱ ᱢᱮᱱᱟ, "ᱵᱟᱝ, ᱤᱧ ᱫᱚ ᱯᱟᱜᱽᱞᱟᱜ ᱟᱹᱧ᱾" ᱟᱵᱮᱱ ᱚᱱᱟ ᱠᱮᱨᱮᱠᱴᱟᱨ ᱨᱮ 10 ᱢᱤᱱᱤᱴ ᱦᱤᱡᱩᱜ ᱵᱮᱱ ᱥᱮ, ᱯᱟᱜᱽᱞᱟ ᱠᱮᱨᱮᱠᱴᱟᱨ ᱨᱮ ᱟᱵᱮᱱ ᱵᱚᱞᱚᱜ ᱵᱮᱱ, ᱛᱩᱨᱟᱹᱛ ᱟᱵᱮᱱ ᱵᱮᱱ ᱯᱟᱜᱽᱞᱟᱜᱼᱟ᱾ ᱥᱮ ᱟᱹᱞᱤᱧ ᱦᱚᱸ ᱛᱩᱨᱟᱹᱛ ᱞᱤᱧ ᱯᱟᱜᱽᱞᱟᱜᱼᱟ᱾ ᱚᱱᱟ ᱠᱮᱨᱮᱠᱴᱟᱨ ᱥᱟᱵ ᱟᱹᱰᱤ ᱞᱟᱹᱠᱛᱤ ᱠᱟᱱᱟ᱾ ᱡᱟᱦᱟᱸᱭ ᱠᱚ ᱨᱩᱢᱩᱜ ᱠᱟᱱᱟ ᱛᱷᱚᱨ, ᱜᱩᱨᱩ ᱚᱡᱷᱟ ᱴᱷᱮᱱ, ᱱᱩᱠᱩ ᱠᱚ ᱵᱷᱟᱜᱮ ᱟᱹᱞᱤᱧ ᱞᱤᱧ ᱨᱩᱢᱩᱜᱼᱟ ᱱᱩᱠᱩ ᱞᱮᱠᱟ᱾ ᱟᱫᱚ ᱚᱱᱟ ᱠᱮᱨᱮᱠᱴᱟᱨ ᱨᱮ ᱵᱚᱞᱚ ᱟᱹᱰᱤ ᱞᱟᱹᱠᱛᱤᱭᱟ᱾ ᱡᱟᱦᱟᱸ ᱠᱚ ᱮᱠᱴᱤᱝ ᱫᱟ ᱵᱟᱝ, ᱱᱩᱠᱩ ᱯᱷᱤᱞᱢ ᱫᱩᱱᱤᱭᱟᱹ ᱠᱚᱨᱮ, ᱵᱚᱞᱤᱣᱩᱰ ᱠᱚᱨᱮ, ᱱᱩᱠᱩ ᱫᱚ ᱪᱮᱫ, ᱚᱱᱟ ᱠᱮᱨᱮᱠᱴᱟᱨ ᱨᱮᱠᱚ ᱦᱤᱡᱩᱜ ᱠᱟᱱᱟ᱾ ᱚᱱᱟᱨᱮ ᱡᱩᱫᱤᱢ ᱵᱚᱞᱚᱜᱼᱟ ᱯᱩᱨᱟᱹᱯᱩᱨᱤ, ᱛᱚᱵᱮ ᱟᱢ ᱯᱩᱨᱟᱹᱯᱩᱨᱤ ᱡᱚᱛᱚᱣᱟᱜ ᱮᱢ ᱧᱮᱞ ᱧᱟᱢᱟ, ᱦᱟᱨᱮᱠ ᱪᱤᱡᱽ᱾ ᱟᱫᱚ ᱚᱱᱮ ᱚᱱᱟ ᱦᱩᱭᱩᱜ ᱠᱟᱱᱟ ᱢᱮᱱ ᱠᱟᱛᱷᱟ ᱫᱚ᱾ ᱟᱨ ᱵᱟᱠᱷᱟᱡ ᱫᱚ ᱪᱤᱞᱤ ᱜᱮ ᱵᱟᱹᱱᱩᱜ ᱠᱚᱣᱟ᱾ ᱱᱚᱣᱟ ᱠᱚᱫᱚ ᱮᱠᱮᱱ ᱵᱷᱩᱞ ᱫᱷᱟᱨᱱᱟ᱾ ᱜᱚᱝᱠᱮ, ᱟᱫᱚ ᱪᱮᱫ ᱞᱤᱧ ᱞᱟᱹᱭᱟ, ᱟᱫᱚ ᱢᱟᱱᱮ ᱡᱚᱛᱚ ᱦᱚᱲᱟᱜ ᱩᱭᱦᱟᱹᱨ ᱛᱚ ᱵᱟᱝ ᱥᱚᱢᱟᱱᱟ, ᱦᱮᱸ ᱥᱮ? ᱦᱮᱸ, ᱡᱚᱛᱚ ᱦᱚᱲᱟᱜ ᱩᱭᱦᱟᱹᱨ ᱵᱟᱝ ᱥᱚᱢᱟᱱᱟ᱾ ᱢᱮᱱᱠᱷᱟᱱ ᱠᱤᱱᱛᱩ ᱪᱮᱫ ᱮᱢ ᱟᱵᱮᱱ ᱫᱚ ᱡᱟᱦᱟᱸ ᱢᱤᱫᱴᱮᱱ ᱡᱤᱱᱤᱥ ᱞᱤᱧ ᱠᱩᱥᱤᱭᱟᱜ ᱛᱟᱵᱮᱱᱟ, ᱡᱮ ᱟᱵᱮᱱ ᱫᱚ ᱢᱟᱱᱮ ᱟᱵᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ, ᱚᱱᱟ ᱫᱚᱵᱮᱱ ᱢᱟᱱᱟᱣ ᱮᱫᱟ, ᱚᱱᱟ ᱫᱚᱵᱮᱱ ᱟᱵᱮᱱᱟᱜ ᱡᱟᱦᱟᱸ ᱩᱯᱨᱩᱢ ᱠᱟᱱᱟ ᱟᱵᱚ ᱠᱚᱣᱟᱜ, ᱚᱱᱟ ᱫᱚᱵᱮᱱ ᱢᱟᱱᱟᱣ ᱮᱫᱟ, ᱚᱱᱟ ᱜᱮ ᱢᱤᱫᱴᱮᱱ ᱵᱷᱟᱜᱮ ᱵᱩᱡᱷᱟᱹᱜ ᱠᱟᱱᱟ᱾ ᱠᱤᱱᱛᱩ ᱟᱹᱞᱤᱧ ᱫᱚ ᱟᱸᱫᱷᱟ ᱡᱟᱦᱟᱸᱭ ᱠᱚ ᱠᱟᱹᱢᱤᱭᱮᱫᱟ, ᱟᱸᱫᱷᱟ ᱯᱟᱹᱛᱭᱟᱹᱣ ᱡᱟᱦᱟᱸᱭ ᱠᱚ ᱠᱟᱹᱢᱤᱭᱮᱫᱟ, ᱜᱩᱨᱩ ᱚᱡᱷᱟ, ᱱᱩᱠᱩ ᱟᱹᱞᱤᱧ ᱫᱚ ᱩᱱᱠᱩ ᱡᱟᱦᱟᱸᱭ ᱟᱸᱫᱷᱟ ᱠᱚ ᱯᱷᱟᱭᱞᱟᱣ ᱮᱫᱟ, ᱱᱩᱠᱩ ᱟᱹᱞᱤᱧ ᱫᱚᱞᱤᱧ ᱟᱹᱲᱤᱥ ᱠᱚᱣᱟ᱾ ᱡᱟᱦᱟᱸᱭ ᱠᱚ ᱟᱹᱣᱲᱤᱭᱟᱜ ᱛᱮ ᱢᱮᱱᱟ ᱠᱤ ᱤᱧ ᱴᱷᱮᱡ ᱵᱚᱸᱜᱟ ᱫᱟᱲᱮ ᱢᱮᱱᱟᱜᱼᱟ, ᱤᱧ ᱪᱮᱫ ᱤᱧ ᱢᱮᱱᱟ ᱚᱱᱟᱧ ᱪᱮᱠᱟ ᱫᱟᱲᱮᱭᱟᱜᱼᱟ, ᱱᱩᱠᱩ ᱟᱹᱞᱤᱧ ᱫᱚ ᱱᱚᱣᱟ ᱥᱚᱢᱟᱡᱽ ᱨᱮ, ᱥᱚᱢᱟᱡᱽ ᱨᱮᱱᱟᱜ ᱵᱤᱨᱳᱫᱷᱤ ᱫᱚ ᱵᱟᱝ, ᱫᱷᱚᱨᱚᱢ ᱨᱮᱱᱟᱜ ᱵᱤᱨᱳᱫᱷᱤ ᱫᱚ ᱵᱟᱝ ᱟᱹᱞᱤᱧ ᱫᱚ᱾ ᱟᱨ ᱜᱚᱝᱠᱮ, ᱫᱷᱚᱨᱚᱢ ᱫᱚ ᱚᱠᱟᱴᱟᱜ? ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱟᱫᱚ ᱚᱠᱚᱭᱟᱜ ᱦᱚᱸ ᱟᱹᱞᱤᱧ ᱫᱚ ᱞᱟᱹᱭ ᱵᱟᱝ ᱥᱟᱱᱟ ᱞᱤᱧᱟ ᱛᱚ, ᱚᱱᱟ ᱠᱷᱟᱹᱛᱤᱨ ᱜᱮ ᱥᱚᱢᱚᱥᱥᱟ ᱫᱚ ᱵᱟᱝ ᱠᱟᱱᱟ, ᱢᱟᱱᱮ ᱚᱱᱟ ᱦᱚᱸ ᱴᱷᱤᱠ ᱜᱮᱭᱟ᱾ ᱟᱹᱞᱤᱧ ᱡᱩᱫᱤ ᱚᱱᱠᱟ ᱞᱮᱠᱟᱱ ᱡᱩᱫᱤ ᱞᱤᱧ ᱦᱩᱭ ᱠᱚᱜᱼᱟ, ᱟᱹᱞᱤᱧ ᱫᱚ ᱡᱚᱛᱚ ᱠᱤᱪᱷᱩ ᱞᱤᱧ ᱞᱟᱹᱭ ᱟᱵᱮᱱ ᱫᱟᱲᱮᱭᱟᱵᱮᱱ ᱠᱮᱭᱟ᱾ ᱟᱹᱞᱤᱧ ᱡᱩᱫᱤ ᱥᱟᱵ ᱠᱟᱜ ᱵᱮᱱ ᱡᱚᱱᱛᱨᱚ ᱯᱚᱭᱥᱟ ᱠᱟᱛᱮ ᱵᱚᱸᱜᱟ ᱵᱩᱨᱩ ᱤᱭᱟᱹ ᱠᱟᱛᱮ ᱞᱤᱧ ᱤᱭᱟᱹ ᱧᱟᱢ ᱠᱮᱫᱟ ᱡᱟᱦᱟᱱᱟᱜ ᱚᱱᱠᱟᱱᱟᱜ ᱛᱷᱩᱢ ᱫᱟᱲᱮ, ᱮᱸᱰᱮᱠᱷᱟᱱ ᱫᱚ ᱟᱹᱞᱤᱧ ᱫᱚᱞᱤᱧ ᱞᱟᱹᱭ ᱫᱟᱲᱮᱭᱟᱜᱼᱟ᱾ ᱢᱟᱱᱮ ᱢᱟᱱ ᱞᱮ ᱟᱵᱮᱱ ᱡᱟᱦᱟᱸ ᱴᱷᱮᱱ ᱠᱷᱚᱱᱟᱜ ᱵᱚᱸᱜᱟ ᱫᱟᱲᱮ ᱛᱟᱦᱮᱱᱟ ᱛᱚ᱾ ᱱᱚᱰᱮ ᱟᱸᱡᱚᱢ ᱞᱮᱵᱮᱱ ᱜᱚᱝᱠᱮ, ᱢᱟᱱᱮ ᱡᱟᱦᱟᱸ ᱨᱮ ᱥᱟᱵ ᱠᱟᱜ ᱵᱮᱱ ᱥᱟᱱᱛᱟᱲ ᱞᱟᱹᱜᱤᱫ ᱵᱷᱟᱞᱮ ᱠᱤᱪᱷᱩ ᱠᱚᱨᱟᱣᱮᱫ ᱛᱟᱵᱚᱱᱟ, ᱦᱮᱸ ᱥᱮ ᱵᱟᱝ? ᱚᱱᱠᱟ ᱞᱮᱠᱟᱱᱟᱜ ᱡᱟᱭᱜᱟ ᱠᱚᱨᱮ ᱛᱚ ᱟᱵᱮᱱ ᱧᱮᱞ ᱞᱟᱹᱠᱛᱤ ᱠᱟᱱᱟ ᱡᱮ ᱥᱟᱹᱨᱤ ᱥᱚᱴᱷᱤᱠ ᱵᱷᱟᱵᱛᱮ ᱵᱷᱟᱜᱮ ᱠᱚ ᱠᱟᱹᱢᱤᱭᱮᱫ ᱥᱮ ᱴᱷᱤᱠ ᱴᱷᱟᱠ ᱵᱷᱟᱵᱛᱮ ᱠᱚ ᱠᱟᱹᱢᱤᱭᱮᱫᱟ ᱥᱮ ᱵᱟᱝ ᱠᱚ ᱠᱟᱹᱢᱤᱭᱮᱫᱟ, ᱦᱮᱸ ᱥᱮ ᱵᱟᱝ? ᱚᱱᱟ ᱛᱚ ᱧᱮᱞ ᱞᱟᱹᱠᱛᱤ ᱢᱮᱱᱟᱜᱼᱟ, ᱦᱮᱸ ᱥᱮ ᱵᱟᱝ? ᱥᱟᱶᱛᱟ ᱞᱟᱹᱜᱤᱫ ᱪᱮᱫ ᱞᱮᱠᱟ ᱠᱚ ᱠᱟᱹᱢᱤᱭᱮᱫᱟ, ᱡᱟᱦᱟᱸ ᱨᱮ ᱵᱚᱸᱜᱟ ᱵᱩᱨᱩ ᱠᱚ ᱠᱟᱹᱢᱤ ᱠᱮᱫ᱾ ᱚᱱᱟ ᱫᱚ ᱵᱷᱟᱜᱮ ᱠᱟᱹᱢᱤ ᱨᱮᱞᱤᱧ ᱟᱬᱜᱚᱜ ᱠᱟᱱᱟ, ᱦᱩᱭ ᱫᱟᱲᱮᱭᱟᱜᱼᱟ ᱞᱤᱧ ᱧᱮᱞ ᱫᱟᱲᱮᱭᱟᱠᱚᱣᱟ, ᱧᱮᱞ ᱧᱟᱢ ᱫᱟᱲᱮᱭᱟᱠᱚᱣᱟ᱾ ᱪᱮᱫᱟᱜ ᱥᱮ ᱩᱱᱠᱩ ᱠᱚ ᱦᱩᱫᱤᱥᱟ ᱵᱟᱝ, ᱢᱟᱭᱠᱮᱞ ᱜᱚᱝᱠᱮ ᱟᱵᱚ ᱵᱟᱠᱷᱨᱟ ᱱᱚᱣᱟᱭ ᱵᱮᱱᱟᱣ ᱫᱟ, ᱦᱟᱱᱟᱭ ᱵᱮᱱᱟᱣ ᱫᱟ᱾ ᱦᱮᱸ, ᱚᱱᱟ ᱫᱚ ᱢᱤᱫᱴᱮᱱ ᱛᱚᱯᱚᱥᱥᱟ ᱞᱮᱠᱟ ᱜᱚᱝᱠᱮ, ᱦᱮᱸ ᱥᱮ ᱵᱟᱝ? ᱧᱟᱢ ᱫᱟᱲᱮᱭᱟᱠᱚᱣᱟ ᱵᱚᱱ ᱥᱮ ᱵᱟᱵᱚᱱ ᱧᱟᱢ ᱫᱟᱲᱮᱭᱟᱠᱚᱣᱟ, ᱚᱱᱟ ᱫᱚ ᱜᱮᱨᱮᱱᱴᱤ ᱫᱚ ᱵᱟᱹᱱᱩᱜᱼᱟ᱾ ᱠᱤᱱᱛᱩ ᱚᱠᱚᱭ ᱠᱚᱫᱚ ᱠᱚ ᱯᱟᱹᱛᱭᱟᱹᱜᱼᱟ, ᱚᱠᱚᱭ ᱠᱚᱫᱚ ᱵᱟᱝ ᱠᱚ ᱯᱟᱹᱛᱭᱟᱹᱜᱼᱟ, ᱚᱠᱚᱭ ᱠᱚᱫᱚ ᱡᱟᱦᱟᱸᱭ ᱠᱚ ᱯᱟᱹᱛᱭᱟᱹᱜᱼᱟ ᱩᱱᱠᱩ ᱜᱮᱠᱚ ᱧᱟᱢ ᱠᱚᱣᱟ, ᱡᱟᱦᱟᱸᱭ ᱵᱟᱝ ᱠᱚ ᱯᱟᱹᱛᱭᱟᱹᱜᱼᱟ ᱩᱱᱠᱩ ᱫᱚ ᱵᱟᱝ ᱠᱚ ᱧᱟᱢ ᱵᱟᱲᱟ ᱠᱚᱣᱟ᱾ ᱚᱱᱟ ᱫᱚ ᱠᱟᱛᱷᱟ ᱫᱚ ᱟᱸᱡᱚᱢ ᱦᱩᱭ ᱠᱟᱱ ᱜᱮᱭᱟ, ᱦᱮᱸ ᱥᱮ? ᱜᱟᱲᱦᱚ ᱯᱟᱹᱛᱭᱟᱹᱣ ᱫᱚᱦᱚᱭ ᱦᱩᱭᱩᱜ ᱛᱟᱵᱮᱱᱟ, ᱛᱚᱵᱮ ᱥᱮ ᱵᱮᱱ ᱧᱟᱢ ᱫᱟᱲᱮᱭᱟᱠᱚᱣᱟ᱾ ᱚᱠᱚᱭ ᱯᱟᱹᱛᱭᱟᱹᱜᱼᱟ ᱛᱷᱚᱨ, ᱩᱱᱤ ᱫᱚᱭ ᱧᱟᱢ ᱠᱚᱜᱮᱭᱟ᱾ ᱟᱡ ᱢᱚᱛᱚᱡ ᱨᱮᱜᱮ ᱚᱱᱠᱟ ᱵᱟᱲᱟᱭᱟ, ᱜᱩᱲᱫᱷᱟᱹᱣ ᱵᱟᱲᱟᱭᱟ᱾ ᱟᱨ ᱢᱮᱱᱟ, "ᱱᱚᱜᱼᱚᱭ ᱵᱚᱸᱜᱟ ᱛᱩᱞᱩᱡ ᱤᱧ ᱜᱤᱛᱤᱡ ᱟᱠᱟᱱᱟ, ᱵᱚᱸᱜᱟ ᱛᱩᱞᱩᱡ ᱤᱧ ᱞᱟᱹᱲᱦᱟᱹᱭ ᱠᱟᱱᱟ᱾" ᱟᱵᱚ ᱱᱚᱣᱟ ᱦᱟᱛᱟᱝ ᱵᱚᱱ ᱪᱮᱫ ᱞᱮᱠᱟᱭ ᱛᱷᱚᱨ, ᱚᱱᱠᱟ᱾ ᱱᱚᱣᱟ ᱦᱟᱛᱟᱝ ᱟᱹᱰᱤ ᱞᱟᱹᱴᱩ ᱤᱭᱟᱹ ᱠᱟᱱ ᱛᱟᱵᱚᱱᱟ, ᱢᱮᱢᱳᱨᱤ ᱠᱟᱱ ᱛᱟᱵᱚᱱᱟ᱾ ᱟᱵᱚ ᱪᱮᱫ ᱞᱮᱠᱟ ᱱᱚᱣᱟ ᱨᱮᱵᱚᱱ ᱞᱳᱰᱟ, ᱟᱵᱚᱣᱟᱜ ᱱᱚᱣᱟ ᱦᱟᱛᱟᱝ ᱨᱮ ᱪᱮᱫ ᱞᱮᱠᱟ ᱵᱚᱱ ᱞᱳᱰᱟ, ᱚᱱᱠᱟ ᱜᱮᱢ ᱠᱟᱹᱢᱤ ᱫᱟᱲᱮᱭᱟᱜᱼᱟ᱾ ᱟᱹᱞᱤᱧ ᱢᱤᱫ ᱫᱷᱟᱣ ᱵᱮᱱ ᱵᱟᱰᱟᱭᱟ? ᱛᱚ ᱜᱚᱝᱠᱮ, ᱟᱹᱰᱤ ᱱᱟᱯᱟᱭ ᱠᱟᱛᱷᱟ ᱞᱤᱧ ᱟᱸᱡᱚᱢ ᱠᱮᱫ ᱛᱟᱵᱮᱱ, ᱦᱮᱸ᱾ ᱟᱫᱚ ᱢᱟᱱᱮ ᱵᱮᱥᱤ ᱟᱫᱚ ᱵᱟᱝ ᱜᱟᱯᱟᱞ ᱢᱟᱨᱟᱣ, ᱟᱫᱚ ᱴᱟᱭᱤᱢ ᱠᱚ ᱦᱚᱸ ᱦᱩᱭᱱᱟ, ᱦᱮᱸ᱾ ᱦᱮᱸ, ᱠᱟᱹᱢᱤ ᱠᱚᱞᱤᱧ ᱵᱟᱜᱟᱜᱼᱟ ᱟᱹᱞᱤᱧ ᱦᱚᱸ᱾ ᱢᱤᱫᱴᱮᱡ ᱠᱟᱛᱷᱟ ᱞᱤᱧ ᱞᱟᱹᱭ ᱟᱵᱮᱱ ᱠᱟᱱᱟ, ᱱᱚᱣᱟ ᱯᱟᱜᱽᱞᱟ ᱨᱚᱲ ᱨᱮᱱᱟᱜ᱾ ᱦᱮᱸ᱾ ᱟᱹᱞᱤᱧ ᱢᱤᱫ ᱫᱷᱟᱣ ᱚᱱᱠᱟᱱ ᱤᱭᱟᱹ ᱨᱮᱞᱤᱧ ᱵᱚᱞᱚᱭᱮᱱᱟ, ᱯᱟᱜᱽᱞᱟ ᱨᱮ, ᱯᱟᱜᱽᱞᱟ ᱨᱮᱱᱟᱜ ᱠᱮᱨᱮᱠᱴᱟᱨ ᱨᱮ, ᱛᱚ ᱟᱞᱮ ᱨᱮᱱ ᱠᱚ ᱵᱚᱛᱚᱨ ᱩᱛᱟᱹᱨ ᱞᱮᱱᱟ ᱦᱚᱲ, ᱵᱚᱛᱚᱨ ᱩᱛᱟᱹᱨ ᱮᱱᱟ ᱠᱚ, ᱢᱮᱱᱟ ᱠᱚ ᱥᱟᱹᱨᱤᱱᱟᱜ ᱜᱮ ᱯᱟᱜᱽᱞᱟᱭᱮᱱᱟ, ᱥᱟᱹᱨᱤᱱᱟᱜ ᱜᱮ ᱯᱟᱜᱽᱞᱟᱭᱮᱱᱟ᱾ ᱟᱨ ᱟᱹᱞᱤᱧ ᱢᱟ ᱚᱱᱟ ᱨᱮᱱᱟᱜ ᱠᱮᱨᱮᱠᱴᱟᱨ ᱨᱮᱞᱤᱧ ᱵᱚᱞᱚ ᱟᱠᱟᱱ ᱛᱟᱦᱮᱸᱫ, ᱯᱟᱜᱽᱞᱟ ᱨᱮᱱᱟᱜ᱾ ᱟᱫᱚ ᱦᱚᱸᱜᱼᱚ ᱱᱚᱝᱠᱟ ᱦᱚᱲ ᱡᱟᱦᱟᱸᱭ ᱠᱚ ᱵᱚᱸᱜᱟ ᱨᱮᱱᱟᱜ ᱤᱭᱟᱹ ᱠᱚ ᱤᱭᱟᱹᱭᱟ, ᱛᱚ ᱚᱱᱟ ᱨᱮᱱᱟᱜ ᱠᱮᱨᱮᱠᱴᱟᱨ ᱨᱮᱠᱚ ᱵᱚᱞᱚᱜ ᱠᱟᱱᱟ᱾ ᱟᱫᱚ ᱚᱱᱮ ᱚᱱᱟ ᱠᱟᱠᱷᱟᱱ ᱛᱮ ᱩᱱᱠᱩ ᱦᱚᱲ ᱠᱚ ᱢᱮᱱᱟ, "ᱵᱟᱝ, ᱱᱩᱭ ᱴᱷᱮᱡ ᱵᱚᱸᱜᱟᱭ ᱫᱮᱡ ᱟᱠᱟᱱᱟ, ᱱᱩᱭ ᱴᱷᱮᱡ ᱪᱤᱞᱤ ᱫᱮᱡ ᱟᱠᱟᱱᱟ᱾" ᱦᱚᱸᱜᱼᱚ ᱱᱚᱣᱟ ᱠᱟᱛᱷᱟ ᱠᱟᱱᱟ ᱡᱚᱛᱚ ᱠᱷᱚᱡ ᱢᱟᱨᱟᱝ ᱫᱚ᱾ ᱱᱚᱣᱟ ᱫᱚ ᱟᱹᱞᱤᱧ ᱫᱚ ᱵᱷᱟᱞᱮ ᱞᱤᱧ ᱵᱩᱡᱽ ᱠᱮᱫᱟ ᱜᱚᱝᱠᱮ, ᱟᱵᱮᱱ ᱥᱟᱞᱟᱜ ᱜᱟᱯᱟᱞᱢᱟᱨᱟᱣ ᱠᱟᱛᱮ, ᱢᱟᱱᱮ ᱨᱮᱥᱱᱟᱞᱤᱥᱴ ᱦᱩᱭ ᱠᱟᱛᱮ ᱨᱮᱦᱚᱸ ᱟᱵᱚᱣᱟᱜ ᱫᱷᱚᱨᱚᱢ ᱠᱚᱨᱚᱢ ᱱᱤᱭᱚᱢ ᱱᱮᱢᱟᱪᱟᱨ ᱞᱟᱹᱭ ᱞᱟᱠᱪᱟᱨ ᱡᱚᱛᱚ ᱵᱚᱱ ᱢᱟᱱᱟᱣ ᱮᱫᱟ, ᱦᱮᱸ ᱥᱮ? ᱠᱤᱱᱛᱩ ᱢᱟᱱᱮ ᱟᱨᱚ ᱠᱤᱪᱷᱩ ᱠᱟᱛᱷᱟ ᱞᱤᱧ ᱢᱮᱱ ᱠᱮᱫ ᱨᱮᱦᱚᱸ ᱦᱚᱲᱟᱜ ᱯᱟᱨᱥᱚᱱᱟᱞ ᱡᱤᱱᱤᱥ ᱨᱮᱫᱚ ᱟᱹᱞᱤᱧ ᱫᱚ ᱵᱟᱹᱞᱤᱧ ᱪᱟᱞᱟᱜ ᱠᱟᱱᱟ, ᱦᱮᱸ ᱥᱮ? ᱟᱨ ᱱᱚᱣᱟ ᱫᱚ ᱡᱚᱛᱚ ᱦᱚᱲᱟᱜ ᱜᱮ ᱚᱠᱚᱭᱟᱜ ᱪᱮᱫ ᱞᱮᱠᱟ ᱩᱭᱦᱟᱹᱨᱟᱭ, ᱦᱮᱸ ᱥᱮ, ᱚᱱᱟ ᱵᱚᱸᱜᱟ ᱵᱩᱨᱩ ᱯᱟᱹᱛᱭᱟᱹᱣ ᱡᱤᱱᱤᱥᱴᱟ ᱨᱮᱫᱚ, ᱦᱮᱸ ᱥᱮ? ᱟᱵᱮᱱ ᱧᱮᱞ ᱵᱮᱱ ᱜᱚᱝᱠᱮ, ᱵᱟᱧᱪᱟᱣ ᱢᱟ, ᱚᱱᱟ ᱜᱮ ᱠᱟᱱᱟ ᱢᱟᱨᱟᱝ ᱡᱤᱱᱤᱥ᱾ ᱱᱚᱣᱟ ᱵᱷᱤᱰᱤᱭᱳ ᱡᱮ ᱞᱟᱢᱵᱟᱜ ᱠᱟᱱ ᱠᱷᱟᱱ ᱯᱟᱨᱴ 2, ᱯᱟᱨᱴ 1 ᱟᱲᱟᱜ ᱵᱮᱱ᱾ ᱢᱮᱱ ᱠᱟᱛᱷᱟ ᱦᱩᱭᱩᱜ ᱠᱟᱱᱟ, ᱟᱵᱚ ᱥᱟᱪᱪᱟ ᱨᱮᱥᱱᱟᱞᱤᱥᱴ ᱮᱢ ᱵᱮᱱᱟᱜ ᱠᱟᱱ ᱠᱷᱟᱱ ᱟᱢ ᱵᱟᱹᱦᱩ ᱦᱚᱸ ᱵᱟᱢ ᱧᱟᱢ ᱫᱟᱲᱮᱣᱟᱭᱟ᱾ ᱟᱢᱨᱮᱱ ᱜᱤᱫᱽᱨᱟᱹᱭ ᱦᱩᱭᱩᱜᱼᱟ ᱵᱟᱝ, ᱩᱱᱤ ᱦᱚᱸ ᱵᱟᱹᱦᱩ ᱵᱟᱢ ᱵᱟᱹᱦᱩ ᱫᱟᱲᱮᱣᱟᱭᱟ᱾ ᱟᱢᱨᱮᱱ ᱠᱩᱲᱤ ᱡᱟᱱᱟᱢᱚᱜᱼᱟ ᱵᱟᱝ, ᱩᱱᱤ ᱦᱚᱸ ᱵᱟᱢ ᱡᱟᱶᱟᱭ ᱫᱟᱲᱮᱣᱟᱭᱟ᱾ ᱛᱚ ᱪᱮᱫ ᱩᱱᱠᱤᱱ ᱵᱚᱭᱦᱟ ᱵᱚᱭᱦᱟᱢ ᱵᱟᱯᱞᱟ ᱠᱤᱱᱟ? ᱱᱚᱰᱮ ᱟᱹᱰᱤ ᱞᱟᱹᱴᱩ ᱠᱟᱛᱷᱟ ᱛᱟᱦᱮᱱ ᱠᱟᱱᱟ᱾ ᱜᱚᱝᱠᱮ, ᱟᱹᱰᱤ ᱢᱟᱨᱟᱝ ᱠᱟᱛᱷᱟ ᱵᱮᱱ ᱞᱟᱹᱭ ᱮᱫᱟ, ᱱᱚᱣᱟ ᱠᱚ ᱠᱟᱛᱷᱟ ᱫᱚ ᱦᱟᱸᱜ ᱟᱨ ᱠᱚ ᱨᱳᱥᱴ, ᱟᱨ ᱠᱚ ᱨᱤᱯᱞᱟᱭ ᱵᱟᱝ ᱠᱚ ᱮᱢᱟ ᱵᱮᱱᱟ ᱛᱚ ᱦᱟᱸᱜ? ᱚᱠᱚᱭ ᱮᱢᱟᱣᱞᱤᱧᱟ? ᱨᱚᱵᱤᱱ ᱜᱚᱝᱠᱮ ᱛᱟᱠᱚ? ᱱᱚᱣᱟ ᱨᱮ ᱚᱠᱚᱭ ᱦᱚᱸ ᱵᱟᱠᱚ ᱮᱢ ᱫᱟᱲᱮᱣᱟᱞᱤᱧᱟ, ᱚᱠᱚᱭ ᱜᱮ ᱵᱟᱠᱚ ᱮᱢ ᱫᱟᱲᱮᱣᱟᱞᱤᱧᱟ ᱱᱚᱣᱟ ᱨᱮ ᱨᱤᱯᱞᱟᱭ᱾ ᱪᱮᱫᱟᱜ ᱥᱮ ᱟᱢ ᱢᱤᱫᱴᱮᱡ ᱚᱠᱟᱴᱟᱜ ᱜᱮ ᱵᱟᱢ ᱢᱟᱱᱟᱣᱟ, ᱢᱟᱹᱡᱷᱤ ᱟᱹᱨᱤ ᱥᱤᱥᱴᱮᱢ ᱵᱟᱢ ᱢᱟᱱᱟᱣᱟ, ᱥᱟᱶᱛᱟ ᱛᱟᱞᱟᱨᱮ ᱵᱟᱢ ᱛᱟᱦᱮᱱᱟ, ᱟᱢ ᱵᱟᱹᱦᱩ ᱠᱩᱲᱤ ᱚᱠᱚᱭ ᱮᱢᱟᱢᱟ? ᱡᱟᱦᱟᱸᱭᱟᱜ ᱫᱤᱥ ᱦᱩᱫᱤᱥ ᱚᱱᱠᱟ ᱢᱮᱱᱟᱜ ᱛᱟᱭᱟ ᱟᱢ ᱞᱮᱠᱟ, ᱩᱱᱤ ᱜᱮ ᱮᱢᱟᱢᱟ, ᱟᱨ ᱵᱟᱠᱷᱟᱡ ᱫᱚ ᱵᱟᱭ ᱮᱢᱟᱢᱟ ᱛᱚ᱾ ᱟᱹᱞᱤᱧ ᱪᱮᱫ ᱠᱟᱠᱷᱟᱱ ᱛᱮ ᱟᱹᱞᱤᱧ ᱥᱟᱶᱛᱟ ᱛᱟᱞᱟ ᱨᱮᱞᱤᱧ ᱠᱟᱹᱢᱤ ᱠᱟᱱᱟ᱾ ᱚᱱᱟ ᱞᱟᱝ ᱠᱞᱤᱭᱟᱨ ᱠᱟᱜ ᱞᱮᱜᱮ ᱜᱚᱝᱠᱮ, ᱡᱟᱦᱟᱸ ᱨᱮᱥᱱᱟᱞᱤᱥᱴ ᱠᱚ, ᱚᱱᱟ ᱩᱱᱠᱩ ᱦᱚᱸᱛᱚ ᱛᱟᱦᱚᱞᱮ ᱥᱚᱴᱷᱤᱠ ᱰᱟᱦᱟᱨ ᱛᱮᱫᱚ ᱵᱟᱝ ᱠᱚ ᱛᱟᱲᱟᱢ ᱮᱫᱟ ᱟᱵᱮᱱᱟᱜ ᱦᱤᱥᱟᱹᱵ ᱛᱮᱫᱚ? ᱵᱟᱝ, ᱵᱟᱝ, ᱵᱟᱠᱚ ᱛᱟᱲᱟᱢ ᱮᱫᱟ᱾ ᱚᱠᱚᱭ ᱜᱮ ᱵᱟᱠᱚ ᱛᱟᱦᱚᱞᱮ ᱟᱵᱚ ᱫᱷᱚᱨᱚᱢ ᱠᱚᱨᱚᱢ ᱡᱟᱦᱟᱸ ᱵᱚᱱ ᱢᱟᱱᱟᱣᱟ, ᱚᱱᱟ ᱜᱮ ᱵᱮᱴᱟᱨ ᱵᱮᱱ ᱢᱚᱱᱮᱭᱮᱫᱟ ᱛᱟᱦᱚᱞᱮ? ᱦᱮᱸ, ᱱᱚᱣᱟ ᱜᱮ ᱡᱚᱛᱚ ᱠᱷᱚᱡ ᱫᱚ ᱟᱹᱞᱤᱧ ᱫᱚ ᱵᱚᱞᱮ ᱟᱸᱫᱷᱟ ᱯᱟᱹᱛᱭᱟᱹᱣ ᱪᱮᱛᱟᱱ ᱨᱮ ᱵᱤᱨᱳᱫᱷᱤ ᱫᱚ ᱟᱹᱞᱤᱧ ᱫᱚ, ᱫᱷᱚᱨᱚᱢ ᱪᱮᱛᱟᱱ ᱨᱮᱫᱚ ᱵᱟᱝ᱾ ᱡᱮᱭᱥᱮ ᱢᱤᱫ ᱵᱟᱨ ᱠᱚ ᱨᱮᱥᱱᱟᱞᱤᱥᱴ ᱫᱚ ᱢᱮᱱᱟᱜ ᱠᱚᱣᱟ ᱫᱷᱚᱨᱚᱢ ᱪᱮᱛᱟᱱ ᱨᱮᱠᱚ ᱵᱤᱨᱳᱫᱷᱤᱭᱟ, ᱟᱹᱞᱤᱧ ᱫᱚ ᱫᱷᱚᱨᱚᱢ ᱪᱮᱛᱟᱱ ᱨᱮ ᱵᱤᱨᱳᱫᱷᱤ ᱫᱚ ᱵᱟᱝ, ᱟᱹᱞᱤᱧ ᱫᱚ ᱟᱸᱫᱷᱟ ᱯᱟᱹᱛᱭᱟᱹᱣ ᱪᱮᱛᱟᱱ ᱨᱮ ᱵᱤᱨᱳᱫᱷᱤ ᱫᱚ᱾ ᱡᱟᱦᱟᱸᱭ ᱟᱸᱫᱷᱟ ᱯᱟᱹᱛᱭᱟᱹᱣ ᱠᱚ ᱯᱷᱮᱞᱟᱣ ᱫᱟ, ᱢᱤᱫᱴᱮᱡ ᱰᱷᱚᱝᱜᱤ ᱚᱡᱷᱟ ᱠᱚ ᱦᱩᱭᱱᱟ, ᱱᱩᱠᱩ ᱰᱷᱚᱝᱵᱟᱡᱽ ᱠᱚ ᱠᱟᱹᱢᱤ ᱠᱟᱱ, ᱱᱩᱠᱩ ᱪᱮᱛᱟᱱ ᱨᱮ ᱟᱹᱞᱤᱧ ᱫᱚ᱾ ᱢᱮᱱᱠᱷᱟᱱ ᱥᱟᱶᱛᱟ ᱪᱮᱛᱟᱱ ᱨᱮᱫᱚ ᱵᱟᱝ᱾ ᱟᱨ ᱢᱤᱫ ᱵᱟᱨ ᱠᱚᱫᱚ ᱢᱮᱱᱟᱜ ᱠᱚᱣᱟ ᱠᱤ, ᱢᱟᱱᱮ, ᱵᱟᱯᱞᱟ ᱦᱚᱸ ᱟᱹᱣᱲᱤ ᱜᱮᱭᱟ, ᱪᱟᱹᱰᱤ ᱢᱮᱨᱚᱢ ᱠᱩᱴᱟᱹᱢ ᱟᱹᱣᱲᱤ ᱜᱮᱭᱟ, ᱵᱟᱞᱟᱭᱟ ᱡᱚᱢ ᱧᱩ ᱟᱹᱣᱲᱤ ᱜᱮᱭᱟ᱾ ᱟᱢ ᱡᱟᱦᱟᱸᱭ ᱵᱟᱹᱦᱩᱭ ᱮᱢᱟᱢᱟ, ᱟᱢ ᱵᱟᱞᱟᱭᱟ ᱡᱚᱢ ᱧᱩ ᱪᱟᱵᱟᱭᱟ, ᱪᱟᱹᱰᱤ ᱢᱮᱨᱚᱢ ᱠᱩᱴᱟᱹᱢᱮᱢ ᱪᱟᱵᱟᱭᱟ, ᱢᱟᱹᱡᱷᱤ ᱦᱟᱲᱟᱢ ᱚᱸᱰᱮ ᱵᱟᱭ ᱦᱤᱡᱩᱜᱼᱟ, ᱱᱚᱣᱟ ᱠᱚᱢ ᱪᱟᱵᱟᱭᱟ᱾ ᱡᱟᱦᱟᱸᱭ ᱮᱢᱟᱢᱟ, ᱵᱟᱭ ᱮᱢᱟᱢᱟ ᱛᱚ? ᱱᱚᱣᱟ ᱠᱚ ᱦᱩᱫᱤᱥ ᱞᱟᱹᱠᱛᱤ ᱠᱟᱱᱟ ᱛᱚ᱾ ᱟᱹᱰᱤ ᱟᱭᱢᱟ ᱥᱟᱨᱦᱟᱣ ᱜᱚᱝᱠᱮ, ᱱᱚᱝᱠᱟᱱᱟᱜ ᱪᱤᱱᱛᱟᱹ ᱵᱷᱟᱵᱽᱱᱟ ᱢᱮᱱᱟᱜ ᱛᱟᱵᱮᱱᱟ ᱡᱮᱦᱮᱛᱩ᱾ ᱛᱚ ᱟᱹᱞᱤᱧ ᱦᱚᱸ ᱱᱚᱣᱟ ᱞᱤᱧ ᱢᱮᱱᱟ ᱜᱚᱝᱠᱮ, ᱨᱮᱥᱱᱟᱞᱤᱥᱴ ᱫᱚ ᱟᱞᱚ ᱵᱮᱱᱟᱜ ᱯᱮ, ᱠᱤᱱᱛᱩ ᱢᱟᱱᱮ ᱡᱩᱠᱛᱤᱵᱟᱫᱤ ᱫᱚ ᱵᱮᱱᱟᱜ ᱯᱮ, ᱠᱤᱱᱛᱩ ᱢᱟᱱᱮ ᱯᱩᱨᱟᱹᱯᱩᱨᱤ ᱢᱟᱱᱮ ᱠᱟᱲ ᱯᱮ ᱦᱟᱛᱟᱣ ᱠᱟᱜᱼᱟ, ᱚᱱᱠᱟ ᱞᱮᱠᱟ ᱵᱷᱟᱵ ᱛᱮᱫᱚ ᱵᱟᱝ, ᱦᱮᱸ ᱥᱮ? ᱥᱟᱭᱮᱱᱥ ᱨᱮᱱᱟᱜ ᱯᱮ ᱥᱤᱠᱷᱟᱹ ᱦᱟᱛᱟᱣ ᱠᱟᱫᱟ, ᱥᱤᱠᱷᱟᱹ ᱦᱟᱛᱟᱣ ᱯᱮ, ᱠᱤᱱᱛᱩ ᱯᱩᱨᱟᱹᱯᱩᱨᱤ ᱫᱚ ᱟᱞᱚ ᱯᱮ ᱵᱮᱱᱟᱜᱼᱟ, ᱦᱮᱸ ᱥᱮ? ᱦᱮᱸ ᱥᱮ ᱵᱟᱝ ᱜᱚᱝᱠᱮ? ᱡᱟᱦᱟᱸ ᱛᱤᱱᱟᱹᱜ ᱧᱮᱞ ᱠᱚᱵᱮᱱ, ᱱᱤᱡᱮᱨᱟᱜ, ᱢᱟᱱᱮ ᱱᱤᱡᱮᱨᱮᱱ ᱜᱤᱫᱽᱨᱟᱹᱣᱟᱜ ᱯᱷᱤᱭᱩᱪᱟᱨ ᱱᱚᱥᱴᱚᱜᱼᱟ᱾ ᱵᱟᱹᱲᱤᱡᱚᱜᱼᱟ᱾ ᱦᱮᱸ ᱥᱮ? ᱯᱩᱨᱟᱹ ᱵᱟᱹᱲᱤᱡᱚᱜᱼᱟ᱾ ᱜᱤᱫᱽᱨᱟᱹ ᱠᱚᱣᱟᱜ ᱠᱟᱛᱷᱟ ᱩᱭᱦᱟᱹᱨ ᱞᱮᱠᱷᱟᱱ ᱫᱚ ᱵᱟᱹᱦᱩ ᱡᱟᱶᱟᱭ ᱧᱟᱢ ᱢᱩᱥᱠᱤᱞᱚᱜᱼᱟ᱾ ᱯᱩᱨᱟᱹ ᱢᱩᱥᱠᱤᱞᱚᱜᱼᱟ᱾ ᱟᱵᱮᱱ ᱠᱷᱩᱵ ᱢᱚᱡᱽ ᱛᱮ ᱦᱩᱫᱤᱥ ᱵᱮᱱ ᱥᱮ, ᱟᱨ ᱵᱟᱠᱷᱟᱡ ᱢᱤᱫ ᱫᱤᱱ ᱟᱨᱦᱚᱸ ᱱᱚᱣᱟ ᱵᱟᱠᱷᱨᱟ ᱪᱮᱛᱟᱱ ᱨᱮ ᱵᱷᱤᱰᱤᱭᱳ ᱟᱹᱜᱩᱭ ᱵᱮᱱ, ᱠᱤ ᱨᱮᱥᱱᱟᱞᱤᱥᱴ ᱚᱠᱟ ᱞᱮᱠᱟ ᱛᱮᱠᱚ ᱵᱟᱯᱞᱟᱜᱼᱟ, ᱱᱚᱣᱟ ᱪᱮᱛᱟᱱ ᱨᱮ ᱵᱷᱤᱰᱤᱭᱳ ᱟᱹᱜᱩᱭ ᱵᱮᱱ, ᱴᱟᱭᱴᱮᱞ ᱫᱚᱦᱚᱭ ᱵᱮᱱ, ᱨᱮᱥᱱᱟᱞᱤᱥᱴ ᱪᱤᱠᱟ ᱛᱮᱠᱚ ᱵᱟᱯᱞᱟᱜᱼᱟ᱾ ᱜᱚᱝᱠᱮ, ᱚᱸᱰᱮ ᱤᱧ ᱡᱟᱦᱟᱸ ᱛᱤᱥ ᱟᱯᱮ ᱜᱮᱯᱮ ᱰᱤᱵᱮᱴ ᱨᱮᱯᱮ ᱯᱟᱲᱟᱜᱼᱟ ᱛᱚ ᱛᱟᱦᱚᱞᱮ? ᱟᱞᱮ ᱰᱤᱵᱮᱴ ᱨᱮᱫᱚ ᱵᱟᱞᱮ ᱯᱟᱲᱟᱜᱼᱟ, ᱟᱞᱮ ᱫᱚ᱾ ᱱᱚᱣᱟ ᱫᱚ ᱟᱞᱮ ᱰᱤᱵᱮᱴ ᱨᱮ ᱵᱟᱞᱮ ᱯᱟᱲᱟᱜᱼᱟ᱾ ᱜᱚᱝᱠᱮ, ᱡᱟᱦᱟᱸ ᱟᱵᱚᱱ ᱨᱚᱵᱤᱱ ᱜᱚᱝᱠᱮ ᱢᱮᱱᱫᱟᱭ ᱡᱮ ᱨᱮᱥᱱᱟᱞᱤᱥᱴ ᱵᱮᱱᱟᱜ ᱟᱠᱚ ᱥᱟᱱᱟᱢ ᱦᱚᱲ ᱜᱮ ᱦᱟᱸᱜ᱾ ᱦᱮᱸ ᱥᱮ ᱵᱟᱝ? ᱱᱚᱣᱟ ᱨᱮᱫᱚ ᱱᱩᱠᱩ, ᱱᱩᱭ ᱢᱟᱱᱮ ᱡᱮ, ᱦᱮᱸ, ᱩᱱᱤ ᱢᱮᱱᱟ ᱡᱮ ᱵᱮᱱᱟᱣ ᱤᱧ ᱟᱹᱜᱩᱭᱮᱫ ᱠᱚ, ᱱᱚᱣᱟ ᱨᱮ ᱟᱞᱮ ᱠᱚᱥᱴᱚ ᱞᱮ ᱧᱟᱢ ᱮᱫᱟ, ᱟᱜᱷᱟᱛ ᱞᱮ ᱧᱟᱢ ᱮᱫᱟ, ᱪᱮᱫᱟᱜ ᱱᱚᱝᱠᱟᱱᱟᱜ ᱟᱞᱮ ᱠᱟᱛᱷᱟ ᱢᱟᱱᱮ ᱠᱷᱤᱞᱟᱯ ᱞᱮᱠᱟᱢ ᱨᱚᱲ ᱮᱫᱟ? ᱟᱵᱮᱱ ᱧᱮᱞ ᱵᱮᱱ, ᱨᱚᱵᱤᱱ ᱦᱮᱢᱵᱨᱚᱢ ᱜᱚᱝᱠᱮ ᱢᱤᱫ ᱩᱰᱩᱠ ᱨᱮ ᱯᱟᱸᱪ ᱪᱷᱚᱴᱤ ᱨᱟᱭᱵᱟᱨ ᱫᱟ᱾ ᱪᱮᱫᱟᱜ ᱦᱚᱲ ᱠᱚ ᱠᱩᱥᱤᱭᱟᱭ ᱠᱟᱱᱟ? ᱡᱩᱫᱤ ᱩᱱᱤ ᱫᱷᱚᱨᱚᱢ ᱠᱚᱨᱮᱱᱟᱜ ᱵᱤᱨᱳᱫᱷ ᱠᱮᱭᱟ ᱛᱚ ᱦᱚᱲ ᱩᱱᱤ ᱠᱚ ᱪᱷᱤ ᱛᱷᱩᱣᱟᱭ ᱠᱮᱭᱟ᱾ ᱢᱮᱱ ᱠᱚ, "ᱵᱟᱴ, ᱱᱩᱭ ᱵᱟᱹᱲᱤᱡ ᱜᱮᱭᱟ, ᱪᱮᱫᱟᱜ ᱩᱱᱟᱹᱜ ᱠᱚ ᱫᱩᱞᱟᱹᱲᱤᱭᱟ?" ᱟᱫᱚ ᱱᱚᱰᱮ ᱜᱮ ᱵᱩᱡᱷᱟᱹᱣ ᱵᱮᱱ, ᱥᱟᱱᱛᱟᱲ ᱟᱹᱨᱤᱪᱟᱹᱞᱤ ᱨᱮᱜᱮ ᱩᱱᱤ ᱦᱚᱸᱭ ᱛᱟᱲᱟᱢ ᱠᱟᱱᱟ, ᱦᱚᱲ ᱵᱟᱠᱚ ᱵᱩᱡᱷᱟᱹᱣ ᱠᱟᱫᱮᱭᱟ, ᱦᱚᱲ ᱵᱟᱠᱚ ᱵᱩᱡᱷᱟᱹᱣ ᱠᱟᱫᱮᱭᱟ᱾ ᱛᱟᱦᱚᱞᱮ ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ, ᱪᱮᱫᱟᱜ ᱚᱱᱠᱟᱱ ᱠᱟᱛᱷᱟᱭ ᱨᱚᱲ ᱮᱫᱟ? ᱦᱚᱲ ᱫᱚᱠᱚ ᱨᱟᱹᱜᱤ ᱨᱟᱹᱥᱟᱹᱭ ᱠᱟᱱᱟ ᱥᱮ, ᱟᱡ ᱚᱱᱠᱟᱭ ᱨᱚᱲ ᱮᱫᱟ ᱡᱮ ᱫᱷᱚᱨᱚᱢ ᱵᱟᱵᱚᱱ ᱢᱟᱱᱟᱣᱟ, ᱚᱱᱟ ᱫᱚ ᱟᱸᱫᱷᱟ ᱯᱟᱹᱛᱭᱟᱹᱣ ᱠᱟᱱᱟ᱾ ᱨᱚᱵᱤᱱ ᱦᱮᱢᱵᱨᱚᱢ ᱜᱚᱢᱠᱮ ᱚᱠᱟᱴᱟᱜ ᱜᱮ ᱵᱤᱨᱳᱫᱷᱤ ᱠᱟᱛᱷᱟ ᱫᱚ ᱵᱟᱭ ᱨᱚᱲ ᱮᱫᱟ, ᱚᱠᱟᱴᱟᱜ ᱡᱩᱠᱛᱤ ᱠᱟᱱᱟ ᱚᱱᱟᱭ ᱨᱚᱲᱟ᱾ ᱦᱟᱨᱮᱠ ᱡᱮ ᱵᱷᱤᱰᱤᱭᱳ ᱨᱮ ᱧᱮᱞ ᱛᱟᱭ ᱵᱮᱱ, ᱡᱩᱠᱛᱤ ᱩᱱᱤ ᱫᱚ ᱵᱚᱞᱮ ᱟᱹᱣᱲᱤ ᱟᱞᱚᱢ ᱞᱟᱹᱭᱟ, ᱱᱚᱣᱟ ᱫᱚ ᱱᱚᱣᱟ ᱠᱟᱱᱟ, ᱚᱠᱟ ᱥᱟᱹᱨᱤ ᱠᱟᱱᱟ ᱚᱱᱟ ᱠᱟᱛᱷᱟ ᱩᱫᱩᱜ ᱢᱮ᱾ ᱩᱱᱤ ᱴᱷᱮᱱ ᱫᱚ ᱚᱱᱟ ᱢᱮᱱᱟᱜᱼᱟ, ᱡᱩᱠᱛᱤ᱾ ᱛᱟᱦᱚᱞᱮ ᱜᱚᱝᱠᱮ ᱱᱚᱰᱮ ᱵᱩᱡᱷᱟᱹᱜ ᱠᱟᱱᱟ, ᱦᱮᱸ ᱜᱚᱝᱠᱮ, ᱡᱟᱦᱟᱸ ᱡᱤᱱᱤᱥ ᱱᱚᱰᱮ ᱵᱩᱡᱷᱟᱹᱜ ᱠᱟᱱᱟ ᱡᱮ ᱩᱱᱤ ᱡᱩᱠᱛᱤᱵᱟᱫᱤ ᱠᱟᱱᱟᱭ, ᱠᱤᱱᱛᱩ ᱫᱷᱚᱨᱚᱢ ᱠᱚᱨᱚᱢ ᱱᱤᱭᱚᱢ ᱱᱮᱢᱟᱪᱟᱨ ᱫᱚᱭ ᱢᱟᱱᱟᱣ ᱫᱟᱭ᱾ ᱢᱟᱱᱟᱣ ᱫᱟᱭ ᱡᱚᱛᱚ᱾ ᱚ, ᱛᱟᱦᱚᱞᱮ ᱛᱟᱹᱭ ᱢᱮᱱᱫᱟ ᱡᱮ ᱵᱟᱹᱧ ᱢᱟᱱᱟᱣ ᱫᱟ ᱤᱧ ᱫᱚ᱾ ᱫᱷᱚᱨᱚᱢ ᱠᱚᱨᱚᱢ ᱵᱟᱢ ᱢᱟᱱᱟᱣ ᱠᱷᱟᱡ ᱛᱷᱚᱨ ᱚᱠᱚᱭ ᱚᱲᱟᱜ ᱵᱟᱢ ᱞᱮᱵᱮᱫ ᱫᱟᱲᱮᱭᱟᱜᱼᱟ᱾ ᱟᱛᱳ ᱨᱮᱱ ᱦᱚᱲ ᱟᱢ ᱵᱟᱭ ᱤᱭᱟᱹ ᱢᱮᱭᱟ, ᱵᱟᱭ ᱜᱟᱛᱮ ᱢᱮᱭᱟ᱾ ᱟᱢ ᱤᱭᱟᱹ ᱟᱢ ᱜᱚᱡᱚᱜ ᱟᱢ, ᱚᱠᱚᱭ ᱦᱚᱸ ᱛᱚᱯᱟ ᱞᱟᱹᱜᱤᱫ ᱵᱟᱭ ᱦᱤᱡᱩᱜᱼᱟ᱾ ᱯᱚᱨᱫᱟ ᱵᱮᱱ ᱯᱷᱟᱸᱥᱮᱫ ᱛᱟᱭ ᱫᱚ, ᱱᱚᱝᱠᱟ ᱟᱞᱚᱵᱮᱱ ᱢᱮᱱᱟ, ᱵᱟᱠᱷᱟᱱ ᱨᱟᱹᱜᱤᱜᱼᱟᱭ ᱟᱨᱚ ᱦᱟᱸᱜ ᱨᱮᱥᱱᱟᱞ ᱪᱮᱫ ᱨᱟᱹᱜᱤᱜᱼᱟ? ᱩᱱᱤ ᱵᱤᱨᱳᱫᱷ ᱜᱮ ᱵᱟᱹᱞᱤᱧ ᱨᱚᱲᱟ, ᱪᱮᱫᱟᱜ ᱮ ᱨᱟᱹᱜᱤᱜᱼᱟ? ᱱᱚᱛᱮ ᱵᱮᱱ ᱫᱷᱚᱨᱚᱢ ᱠᱚᱨᱚᱢ ᱵᱤᱨᱳᱫᱷᱤᱜ ᱠᱟᱱᱟᱭ ᱟᱨ ᱟᱵᱮᱱ ᱱᱚᱛᱮ ᱵᱮᱱ ᱞᱟᱹᱭᱫᱟ ᱪᱮᱫ ᱢᱟᱱᱟᱣᱟᱭ? ᱵᱟᱝ, ᱵᱟᱝ, ᱩᱱᱤ ᱵᱟᱭ ᱵᱤᱨᱳᱫᱷ ᱫᱟ, ᱫᱷᱚᱨᱚᱢ ᱚᱠᱟᱴᱟᱜ ᱜᱮ ᱵᱟᱭ ᱵᱤᱨᱳᱫᱷ ᱫᱟ᱾ ᱩᱱᱤ ᱡᱟᱦᱟᱸᱭ ᱜᱮ ᱫᱷᱚᱨᱚᱢ ᱫᱚ ᱫᱷᱚᱨᱚᱢ ᱯᱮ, ᱡᱟᱦᱟᱸᱴᱟᱜ ᱜᱮ ᱫᱷᱚᱨᱚᱢ ᱯᱮ ᱟᱯᱮ, ᱞᱮᱠᱤᱱ ᱟᱸᱫᱷᱟ ᱯᱟᱹᱛᱭᱟᱹᱣ ᱟᱞᱚᱯᱮ ᱯᱷᱟᱭᱞᱟᱣᱟ᱾ ᱩᱱᱤᱭᱟᱜ ᱠᱟᱦᱱᱟ ᱫᱚ ᱱᱤᱭᱟᱹ ᱠᱟᱱᱟ, ᱦᱮᱸ ᱛᱚ᱾ ᱟᱸᱫᱷᱟ ᱯᱟᱹᱛᱭᱟᱹᱣ᱾ ᱢᱟᱱᱮ ᱩᱱᱤ ᱜᱚᱢᱠᱮ ᱛᱟᱹᱠᱤᱱ ᱢᱮᱱ ᱫᱟ ᱠᱤᱱ ᱡᱮ, ᱟᱫᱚ ᱟᱯᱮ ᱫᱚ ᱫᱷᱚᱨᱚᱢ ᱠᱚᱨᱚᱢ ᱢᱟᱱᱟᱣ ᱯᱮ, ᱚᱱᱟ ᱱᱤᱭᱮ ᱫᱚ ᱚᱥᱩᱵᱤᱫᱷᱟ ᱵᱟᱹᱱᱩᱜᱼᱟ, ᱠᱤᱱᱛᱩ ᱤᱧ ᱫᱚ ᱵᱟᱹᱧ ᱢᱟᱱᱟᱣᱟ᱾ ᱫᱷᱚᱨᱚᱢ ᱠᱚᱨᱚᱢ ᱵᱤᱨᱳᱫᱷᱤ ᱠᱟᱹᱱᱟᱹᱧ ᱵᱚᱞᱛᱮ ᱱᱚᱣᱟ ᱜᱮ, ᱡᱮ ᱟᱸᱫᱷᱟ ᱯᱟᱹᱛᱭᱟᱹᱣ ᱥᱟᱦᱟᱭᱟᱹᱧ ᱟᱨ ᱫᱷᱚᱨᱚᱢ ᱠᱚᱨᱚᱢ ᱱᱤᱭᱚᱢ ᱱᱮᱢᱟᱪᱟᱨ ᱥᱟᱱᱟᱢ ᱠᱚᱜᱮ ᱚᱱᱟ ᱫᱚ ᱟᱸᱫᱷᱟ ᱯᱟᱹᱛᱭᱟᱹᱣ ᱠᱟᱱᱟ, ᱦᱮᱸᱥᱮ? ᱵᱟᱝᱟ ᱠᱟᱱᱟ ᱜᱚᱢᱠᱮ, ᱫᱷᱚᱨᱚᱢ ᱠᱚᱫᱚ ᱟᱸᱫᱷᱟ ᱯᱟᱹᱛᱭᱟᱹᱣ ᱫᱚ᱾ ᱱᱚᱣᱟ ᱫᱚ ᱨᱤᱛᱤ ᱨᱮᱣᱟᱡᱽ ᱠᱟᱱᱟ᱾ ᱱᱚᱣᱟ ᱠᱚᱫᱚ ᱟᱸᱫᱷᱟ ᱯᱟᱹᱛᱭᱟᱹᱣ ᱫᱚ ᱵᱟᱝ ᱠᱟᱱᱟ, ᱟᱸᱫᱷᱟ ᱯᱟᱹᱛᱭᱟᱹᱣ ᱨᱮᱫᱚ ᱵᱟᱝ ᱦᱤᱡᱩᱜᱼᱟ᱾ ᱚᱱᱠᱟ ᱵᱮᱱ ᱢᱮᱱᱟ ᱵᱟᱯᱞᱟ ᱟᱸᱫᱷᱟ ᱯᱟᱹᱛᱭᱟᱹᱣ ᱠᱟᱱᱟ᱾ ᱚᱱᱠᱟ ᱦᱚᱸ ᱛᱷᱚᱲᱮ ᱦᱩᱭᱩᱜᱼᱟ᱾ ᱦᱮᱸ? ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ, ᱩᱱᱤ ᱛᱚ ᱢᱮᱱ ᱫᱟ ᱛᱚ᱾ ᱟᱞᱮ ᱫᱚ ᱠᱳᱨᱴ ᱨᱮᱞᱮ ᱵᱟᱯᱞᱟᱜᱼᱟ᱾ ᱵᱟᱯᱞᱟ ᱠᱚᱫᱚ ᱠᱳᱨᱴ ᱨᱮᱞᱮ ᱵᱟᱯᱞᱟᱜᱼᱟ ᱟᱞᱮ ᱫᱚ, ᱞᱟᱹᱭ ᱫᱟᱭ᱾ ᱵᱟᱝ, ᱵᱟᱝ, ᱱᱚᱣᱟ ᱠᱚᱫᱚ ᱮᱠᱮᱱ ᱵᱷᱩᱞ ᱫᱷᱟᱨᱱᱟ ᱠᱟᱱᱟ᱾ ᱠᱳᱨᱴ ᱨᱮ ᱵᱟᱯᱞᱟ ᱠᱟᱛᱮ ᱪᱮᱫ ᱢᱟᱹᱡᱷᱤ ᱟᱹᱨᱤ ᱥᱤᱥᱴᱮᱢ ᱨᱮ ᱤᱭᱟᱹ ᱢᱮᱭᱟ, ᱮᱯᱥᱮᱴ ᱢᱮᱭᱟ? ᱵᱟᱭ ᱮᱯᱥᱮᱴ ᱢᱮᱭᱟ᱾ ᱦᱚᱲ ᱠᱚ ᱵᱟᱯᱞᱟᱜ ᱠᱟᱱ ᱜᱮᱭᱟ ᱠᱳᱨᱴ ᱨᱮ᱾ ᱜᱚᱝᱠᱮ, ᱟᱹᱰᱤ ᱢᱟᱨᱟᱝ ᱠᱟᱛᱷᱟ ᱵᱮᱱ ᱨᱚᱲ ᱠᱮᱫᱟ, ᱟᱯᱮ ᱦᱟᱸᱜ ᱜᱚᱝᱠᱮ, ᱟᱹᱰᱤ ᱢᱟᱨᱟᱝ ᱠᱟᱛᱷᱟ ᱠᱚᱵᱮᱱ ᱨᱚᱲ ᱠᱟᱫᱟ, ᱴᱷᱤᱠ ᱫᱚ ᱦᱟᱸᱜ᱾ ᱟᱞᱮ ᱡᱷᱟᱲᱠᱷᱚᱸᱰ ᱨᱮ ᱟᱢ ᱠᱳᱨᱴ ᱨᱮ ᱵᱟᱯᱞᱟᱜ ᱢᱮ ᱴᱷᱤᱠᱟᱹᱱ ᱜᱮᱭᱟ, ᱢᱮᱱᱠᱷᱟᱱ ᱢᱟᱹᱡᱷᱤ ᱟᱹᱨᱤ ᱛᱟᱞᱟ ᱥᱤᱥᱴᱮᱢ ᱨᱮᱜᱮ ᱛᱟᱦᱮᱱ ᱦᱩᱭᱩᱜ ᱛᱟᱢᱟ᱾ ᱟᱢ ᱵᱷᱚᱡᱽ ᱵᱟᱢ ᱡᱚᱢ ᱦᱚᱪᱚ ᱠᱚᱣᱟ ᱛᱷᱚᱨ, ᱛᱚ ᱚᱸᱰᱮ ᱟᱹᱰᱤ ᱞᱟᱹᱴᱩ ᱮᱯᱷᱮᱠᱴ ᱨᱮᱢ ᱧᱩᱨᱩᱜᱼᱟ, ᱟᱹᱰᱤ ᱞᱟᱹᱴᱩ᱾ ᱟᱭᱢᱟ ᱦᱚᱲ ᱱᱚᱣᱟ ᱵᱟᱠᱚ ᱵᱩᱡᱷᱟᱹᱣ ᱫᱟ ᱠᱳᱨᱴ ᱨᱮ ᱵᱟᱯᱞᱟ ᱵᱟᱞᱟ᱾ ᱟᱹᱞᱤᱧ ᱞᱤᱧ ᱵᱟᱯᱞᱟ ᱞᱮᱱᱟ ᱠᱳᱨᱴ ᱨᱮ᱾ ᱫᱤᱞᱞᱤ ᱵᱮᱱ ᱟᱸᱡᱚᱢ ᱟᱠᱟᱫ ᱠᱷᱟᱡ ᱠᱟᱞᱠᱟ ᱢᱚᱱᱫᱤᱨ, ᱡᱚᱛᱚ ᱠᱷᱚᱡ ᱞᱟᱹᱴᱩ ᱦᱮᱵᱤ ᱢᱚᱱᱫᱤᱨ ᱠᱟᱱᱟ, ᱚᱸᱰᱮ ᱞᱤᱧ ᱵᱟᱯᱞᱟ ᱞᱮᱱᱟ᱾ ᱚᱱᱟ ᱨᱮᱱᱟᱜ ᱤᱭᱟᱹ ᱦᱚᱸ ᱢᱮᱱᱟᱜ ᱛᱟᱹᱞᱤᱧ ᱜᱮᱭᱟ, ᱥᱟᱨᱴᱤᱯᱷᱤᱠᱮᱴ ᱦᱚᱸ ᱢᱮᱱᱟᱜ ᱛᱟᱹᱞᱤᱧ ᱜᱮᱭᱟ ᱚᱸᱰᱮᱱᱟᱜ᱾ ᱚᱸᱰᱮ ᱫᱚ ᱠᱷᱟᱹᱞᱤ ᱯᱷᱤᱞᱢ ᱦᱤᱨᱳ ᱠᱚᱠᱚ ᱵᱟᱯᱞᱟᱜ ᱠᱟᱱᱟ, ᱦᱤᱨᱳᱭᱤᱱ ᱠᱚᱠᱚ ᱵᱟᱯᱞᱟᱜ ᱠᱟᱱᱟ, ᱚᱱᱠᱟᱱ ᱞᱟᱹᱴᱩ ᱢᱚᱱᱫᱤᱨ ᱠᱟᱱᱟ ᱚᱱᱟ ᱡᱟᱭᱜᱟ ᱨᱮ᱾ ᱟᱹᱞᱤᱧ ᱡᱚᱠᱷᱚᱱ ᱚᱲᱟᱜ ᱞᱤᱧ ᱦᱮᱡ ᱮᱱᱟ, ᱛᱚᱠᱷᱚᱱ ᱠᱚ ᱢᱮᱛᱟᱣ ᱞᱤᱧ ᱠᱟᱱᱟ ᱵᱷᱚᱡᱽ, ᱟᱨ ᱟᱹᱞᱤᱧ ᱢᱟ ᱚᱱᱟ ᱵᱟᱯᱞᱟᱭᱮᱱᱟᱞᱤᱧ, ᱟᱨ ᱞᱟᱦᱟᱨᱮ ᱚᱱᱟ ᱩᱠᱤᱞ ᱠᱚ ᱠᱟᱜᱚᱡᱽ ᱢᱟᱠᱚ ᱤᱭᱟᱹ ᱟᱠᱟᱫ ᱠᱚ ᱛᱟᱦᱮᱱᱟ, ᱮᱢ ᱟᱠᱟᱫ ᱠᱚ ᱛᱟᱦᱮᱱᱟ, ᱠᱤ ᱞᱟᱦᱟ ᱨᱮᱜᱮ ᱠᱟᱜᱚᱡᱽ ᱠᱚ ᱵᱮᱱᱟᱣ ᱨᱮᱰᱤ ᱟᱠᱟᱫ ᱛᱟᱦᱮᱱᱟ, ᱤᱱᱟᱹ ᱵᱟᱫ ᱵᱟᱯᱞᱟ ᱦᱩᱭ ᱟᱠᱟᱱ ᱛᱟᱹᱞᱤᱧᱟ ᱚᱱᱟ ᱢᱚᱱᱫᱤᱨ ᱟᱨ ᱨᱮ᱾ ᱜᱚᱝᱠᱮ, ᱡᱟᱦᱟᱸ ᱡᱤᱱᱤᱥ ᱦᱩᱭᱩᱜ ᱠᱟᱱᱟ, ᱢᱟᱱᱮ ᱠᱳᱨᱴ ᱨᱮᱠᱚ ᱵᱟᱯᱞᱟᱜ ᱠᱟᱱᱟ, ᱚᱱᱟ ᱦᱚᱸ ᱢᱚᱱᱫᱤᱨ ᱨᱮ᱾ ᱦᱮᱸ ᱜᱚᱝᱠᱮ, ᱠᱚᱱᱯᱷᱤᱭᱩᱡᱽ ᱵᱩᱡᱷᱟᱹᱜ ᱠᱟᱱᱟ᱾ ᱪᱮᱫ ᱞᱮᱠᱟ ᱛᱟᱦᱚᱞᱮ ᱨᱮᱥᱱᱟᱞᱤᱥᱴ ᱡᱟᱦᱟᱸ ᱠᱚ ᱠᱟᱛᱷᱟᱭ ᱨᱚᱲᱟ, ᱢᱟᱱᱮ ᱪᱮᱫ ᱞᱮᱠᱟ ᱡᱩᱠᱛᱤ ᱵᱷᱟᱵᱛᱮ ᱨᱚᱲᱟ, ᱟᱹᱞᱤᱧ ᱦᱚᱸ ᱠᱚᱱᱯᱷᱤᱭᱩᱡᱚᱜ ᱠᱟᱱᱟᱞᱤᱧ, ᱴᱷᱤᱠ ᱜᱮᱭᱟ᱾ ᱵᱟᱝ, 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 ᱨᱮᱥᱱᱟᱞᱤᱥᱴ ᱠᱚᱫᱚ ᱢᱚᱱᱫᱤᱨ ᱨᱮᱫᱚ ᱵᱟᱠᱚ ᱵᱟᱯᱞᱟᱜ ᱠᱟᱱᱟ᱾ ᱛᱟᱦᱚᱞᱮ ᱚᱠᱟ ᱨᱮᱠᱚ ᱵᱟᱯᱞᱟᱜ ᱠᱟᱱᱟ? ᱵᱟᱥ ᱤᱭᱟᱹ ᱠᱮᱫᱟ, ᱠᱟᱜᱚᱡᱽ ᱵᱮᱱᱟᱣ ᱮᱱᱟ, ᱞᱟᱹᱰᱩ ᱠᱚ ᱚᱸᱰᱮ ᱡᱚᱢ ᱵᱟᱲᱟ ᱦᱚᱪᱚ ᱠᱮᱫᱮᱭᱟ, ᱩᱰᱩᱠ ᱮᱱᱟ, ᱵᱟᱥ ᱦᱩᱭᱱᱟ᱾ ᱠᱷᱟᱹᱞᱤ ᱠᱟᱜᱚᱡᱽ ᱵᱮᱱᱟᱣ ᱮᱱ ᱛᱟᱭᱟ, ᱵᱟᱥ ᱦᱩᱭᱱᱟ᱾ ᱩᱱᱠᱩ ᱠᱚᱫᱚ᱾ ᱦᱮᱸ ᱛᱚ ᱜᱚᱝᱠᱮ, ᱟᱫᱚ ᱟᱹᱰᱤ ᱜᱟᱱ ᱜᱟᱞᱢᱟᱨᱟᱣ ᱦᱩᱭᱱᱟ᱾ ᱦᱮᱸ, ᱟᱹᱰᱤ ᱜᱟᱱ ᱜᱟᱞᱢᱟᱨᱟᱣ ᱦᱩᱭᱮᱱ ᱜᱮᱭᱟ ᱜᱚᱝᱠᱮ᱾ ᱦᱮᱸ, ᱟᱨ ᱨᱮᱥᱱᱟᱞᱤᱥᱴ ᱜᱚᱝᱠᱮ ᱡᱩᱫᱤ ᱡᱟᱦᱟᱱᱟᱜ ᱡᱩᱫᱤ ᱢᱮᱱ ᱠᱷᱟᱱ ᱛᱚᱠᱷᱚᱱ ᱫᱚᱞᱤᱧ ᱠᱷᱚᱵᱚᱨ ᱟᱵᱮᱱᱟ ᱦᱟᱸᱜ᱾ ᱟᱪᱪᱷᱟ, ᱵᱟᱝ, ᱵᱟᱝ, ᱟᱹᱞᱤᱧ ᱵᱟᱨᱮ ᱨᱮᱫᱚ ᱵᱟᱭ ᱨᱚᱲᱟ, ᱪᱮᱫᱟᱜ ᱥᱮ ᱚᱱᱠᱟᱱ ᱵᱤᱨᱳᱫᱷᱤ ᱜᱮ, ᱤᱭᱟᱹ ᱜᱮ, ᱨᱚᱲ ᱜᱮ ᱵᱟᱹᱞᱤᱧ ᱨᱚᱲ ᱮᱫᱟ ᱟᱹᱞᱤᱧ᱾ ᱱᱚᱣᱟ ᱨᱮᱫᱚ ᱪᱮᱫ? ᱟᱫᱚ ᱩᱱᱤᱭᱟᱜ ᱤᱭᱟᱹ ᱯᱚᱨᱫᱟ ᱵᱮᱱ ᱯᱷᱟᱸᱥ ᱠᱮᱫ ᱛᱟᱭᱟ ᱛᱚ, ᱱᱚᱣᱟ ᱠᱚ ᱢᱟᱱᱮ ᱱᱚᱣᱟ ᱠᱟᱛᱷᱟ ᱫᱚ ᱵᱟᱭ, ᱥᱳᱥᱟᱞ ᱢᱤᱰᱤᱭᱟ ᱨᱮ ᱥᱟᱢᱟᱝ ᱨᱮᱫᱚ ᱵᱟᱭ ᱥᱚᱫᱚᱨ ᱵᱟᱲᱟ ᱟᱠᱟᱫᱟ ᱱᱚᱣᱟ ᱠᱚ ᱠᱟᱛᱷᱟ ᱫᱚ, ᱡᱮ ᱫᱷᱚᱨᱚᱢ ᱠᱚᱭ ᱢᱟᱱᱟᱣᱟ᱾ ᱩᱱᱤ ᱫᱚ ᱨᱮᱥᱱᱟᱞᱤᱥᱴ ᱠᱟᱱᱟᱭ ᱞᱟᱹᱭᱚᱜᱼᱟᱭ᱾ ᱩᱱᱤ ᱫᱚ ᱫᱷᱚᱨᱚᱢ ᱫᱚ ᱵᱟᱭ ᱢᱟᱱᱟᱣᱟ, ᱴᱷᱤᱠᱟᱹᱱ ᱜᱮᱭᱟ, ᱢᱮᱱᱠᱷᱟᱡ ᱫᱷᱚᱨᱚᱢ ᱛᱟᱞᱟ ᱨᱮᱜᱮ ᱛᱟᱦᱮᱱᱟ ᱩᱱᱤ, ᱫᱷᱚᱨᱚᱢ ᱛᱟᱞᱟ ᱨᱮᱜᱮ ᱛᱟᱦᱮᱱᱟ᱾ ᱫᱷᱚᱨᱚᱢ ᱛᱟᱞᱟ ᱨᱮ ᱢᱮᱱᱟᱭ ᱛᱮᱜᱮ ᱟᱭᱢᱟ ᱰᱷᱮᱨ ᱨᱮᱥᱱᱟᱞᱤᱥᱴ ᱚᱲᱟᱜ ᱞᱤᱧ ᱪᱟᱞᱟᱣ ᱠᱟᱱᱟ, ᱨᱮᱥᱱᱟᱞᱤᱥᱴ ᱠᱚ ᱚᱲᱟᱜ ᱞᱤᱧ ᱪᱟᱞᱟᱣ ᱠᱟᱱᱟ, ᱩᱱᱠᱩ ᱥᱮᱛᱟ ᱞᱮᱠᱟ ᱠᱚ ᱢᱟᱱᱟᱣ ᱠᱚᱣᱟ ᱟᱛᱳ ᱨᱮᱱ ᱦᱚᱲ, ᱥᱮᱛᱟ ᱞᱮᱠᱟ ᱠᱚ ᱢᱟᱱᱟᱣ ᱠᱚᱣᱟ᱾ ᱵᱟᱠᱚ ᱜᱟᱛᱮᱜᱼᱟ, ᱵᱟᱠᱚ ᱫᱩᱲᱩᱵ ᱛᱤᱸᱜᱩᱜᱼᱟ᱾ ᱢᱮᱱᱠᱷᱟᱱ ᱨᱚᱵᱤᱱ ᱦᱮᱢᱵᱨᱚᱢᱟᱜ ᱚᱲᱟᱜ ᱞᱤᱧ ᱪᱟᱞᱟᱣ ᱠᱟᱱᱟ, ᱡᱚᱛᱚ ᱦᱚᱲ ᱛᱩᱞᱩᱡ ᱢᱤᱞᱮᱢᱤᱥᱮ ᱢᱮᱱᱟᱭᱟ᱾ ᱪᱮᱫᱟᱜ? ᱨᱮᱥᱱᱟᱞᱤᱥᱴ ᱵᱮᱱᱟᱣ ᱩᱱᱟᱹᱜ ᱟᱞᱜᱟ ᱵᱟᱹᱱᱩᱜᱼᱟ᱾ ᱟᱛᱳ ᱨᱮᱱ ᱦᱚᱲ ᱪᱤᱞᱤ ᱜᱮ ᱵᱟᱭ ᱵᱮᱸᱜᱮᱫ ᱟᱢᱟ᱾ ᱪᱮᱫᱟᱜ ᱥᱮ ᱟᱢ ᱥᱚᱢᱟᱡᱽ ᱵᱤᱨᱳᱫᱷᱤᱭᱟᱹ ᱠᱟᱱᱟᱢ᱾ ᱟᱨ ᱨᱚᱵᱤᱱ ᱦᱮᱢᱵᱨᱚᱢ ᱜᱚᱢᱠᱮ ᱴᱷᱮᱱ ᱟᱹᱞᱤᱧ ᱞᱤᱧ ᱪᱟᱞᱟᱣ ᱠᱟᱱᱟ, ᱡᱚᱛᱚ ᱦᱚᱲ ᱜᱟᱛᱮ ᱩᱱᱤ ᱴᱷᱮᱱ᱾ ᱜᱤᱫᱽᱨᱟᱹ ᱠᱟᱱᱟ, ᱦᱟᱲᱟᱢ ᱦᱚᱲ ᱠᱟᱱᱟ, ᱞᱟᱹᱴᱩ ᱦᱚᱲ ᱠᱟᱱᱟ, ᱵᱩᱲᱦᱤ ᱦᱚᱲ ᱠᱟᱱᱟ, ᱥᱟᱱᱟᱢ᱾ ᱪᱮᱫᱟᱜ ᱠᱚ ᱜᱟᱛᱮᱜ ᱠᱟᱱᱟ? ᱥᱟᱶᱛᱟ ᱛᱟᱞᱟᱨᱮ ᱛᱟᱦᱮᱱ ᱠᱟᱱᱟ᱾ ᱜᱚᱢᱠᱮ, ᱱᱚᱝᱠᱟ ᱡᱩᱫᱤ ᱠᱟᱛᱷᱟᱭ ᱨᱚᱲ, ᱡᱚᱛᱚ ᱦᱚᱲ ᱠᱚ ᱵᱩᱡᱽ ᱠᱮᱫᱟ ᱠᱤ ᱡᱮ ᱦᱮᱸ, ᱥᱟᱹᱨᱤ ᱠᱚᱫᱚ ᱚᱠᱟ ᱠᱟᱱᱟ, ᱦᱮᱸ ᱥᱮ ᱵᱟᱝ? ᱟᱫᱚ ᱱᱩᱭ ᱫᱚ ᱢᱟᱱᱮ ᱡᱚᱛᱚ ᱦᱚᱲ ᱠᱚᱫᱚ ᱠᱚ ᱨᱟᱹᱜᱤ ᱟᱹᱲᱤᱥᱟᱭ ᱠᱟᱱ, ᱜᱚᱴᱟ ᱫᱤᱥᱚᱢ ᱨᱮᱱ ᱦᱚᱲ ᱠᱚ ᱨᱟᱹᱜᱤ ᱟᱹᱲᱤᱥᱟᱭ ᱠᱟᱱ ᱜᱮᱭᱟ᱾ ᱱᱤᱛᱚᱜ ᱞᱟᱹᱭ ᱫᱟᱠᱚ ᱡᱮ ᱫᱷᱚᱨᱚᱢ ᱵᱟᱭ ᱢᱟᱱᱟᱣᱟ᱾ ᱨᱮᱥᱱᱟᱞᱤᱥᱴ ᱨᱟᱹᱜᱤ ᱟᱹᱲᱤᱥ, ᱱᱚᱣᱟ ᱠᱚᱫᱚ ᱜᱟᱞᱟᱛ ᱠᱟᱛᱷᱟ ᱠᱟᱱᱟ᱾ ᱨᱟᱹᱜᱤ ᱟᱹᱲᱤᱥ ᱠᱟᱛᱷᱟ ᱧᱚᱜ ᱢᱮ ᱜᱚᱢᱠᱮ᱾ ᱜᱚᱢᱠᱮ, ᱡᱟᱦᱟᱸ ᱡᱤᱱᱤᱥ ᱦᱩᱭᱩᱜ ᱠᱟᱱᱟ, ᱱᱚᱛᱮ ᱡᱟᱦᱮᱨ ᱛᱷᱟᱱ, ᱢᱟᱹᱡᱷᱤ ᱛᱷᱟᱱ, ᱡᱚᱛᱚ ᱜᱮᱛᱚ ᱢᱩᱪᱷᱟᱹᱣ, ᱫᱷᱚᱨᱚᱢ ᱠᱚᱨᱚᱢ ᱱᱤᱭᱚᱢ ᱱᱮᱢᱟᱪᱟᱨ ᱡᱚᱛᱚ ᱢᱩᱪᱷᱟᱹᱣ ᱠᱟᱫᱟᱭ, ᱦᱮᱸ ᱥᱮ? ᱫᱤᱥᱚᱢ ᱦᱚᱲ ᱫᱚᱠᱚ ᱟᱹᱲᱤᱥᱟᱭ ᱜᱮᱭᱟ᱾ ᱛᱚ ᱟᱵᱮᱱ ᱱᱚᱣᱟ ᱠᱟᱛᱷᱟ ᱵᱮᱱ ᱞᱟᱹᱭᱫᱟ, ᱠᱤᱱᱛᱩ ᱦᱟᱸᱜ ᱟᱹᱞᱤᱧ ᱞᱤᱧ ᱠᱩᱞᱤᱭᱮᱭᱟ, ᱡᱩᱫᱤ ᱚᱱᱠᱟ ᱡᱩᱫᱤ ᱥᱚᱢᱚᱭ ᱧᱟᱢᱚᱜ ᱠᱷᱟᱱ ᱦᱟᱸᱜ᱾ ᱴᱷᱤᱠ ᱜᱮᱭᱟ᱾ ᱚᱠᱟᱴᱟᱜ ᱠᱟᱛᱷᱟ? ᱚᱠᱟᱴᱟᱜ ᱠᱟᱛᱷᱟ? ᱱᱚᱣᱟ ᱠᱚ ᱠᱟᱛᱷᱟ ᱠᱚᱜᱮ ᱞᱤᱧ ᱠᱩᱞᱤ ᱞᱮᱱᱟ, ᱠᱩᱨᱩᱢᱩᱴᱩᱭᱟᱞᱤᱧ ᱦᱟᱸᱜ, ᱚᱠᱛᱚ ᱡᱩᱫᱤ ᱞᱤᱧ ᱧᱟᱢ ᱠᱷᱟᱱ ᱱᱚᱝᱠᱟ ᱞᱮᱠᱟ᱾ ᱫᱷᱚᱨᱚᱢ ᱠᱚ ᱢᱟᱱᱟᱣᱟ ᱥᱮ ᱵᱟᱭ ᱢᱟᱱᱟᱣᱟ? ᱵᱟᱝ, ᱫᱷᱚᱨᱚᱢ ᱫᱚ ᱵᱟᱭ ᱢᱟᱱᱟᱣᱟ, ᱫᱷᱚᱨᱚᱢ ᱫᱚ ᱵᱟᱭ ᱢᱟᱱᱟᱣᱟ, ᱫᱷᱚᱨᱚᱢ ᱛᱟᱞᱟ ᱨᱮᱜᱮ ᱛᱟᱦᱮᱱᱟ ᱩᱱᱤ ᱫᱚ᱾ ᱫᱷᱚᱨᱚᱢ ᱛᱟᱞᱟ ᱨᱮᱜᱮ ᱛᱟᱦᱮᱱᱟ, ᱫᱷᱚᱨᱚᱢ ᱫᱚ ᱵᱟᱭ ᱢᱟᱱᱟᱣ ᱮᱫᱟ᱾ ᱛᱟᱨ ᱢᱟᱱᱮ ᱜᱮᱛᱚ ᱨᱮᱥᱱᱟᱞᱤᱥᱴᱚᱜ ᱠᱟᱱᱟ, ᱢᱟᱱᱮ ᱵᱟᱭ ᱢᱟᱱᱟᱣ ᱠᱷᱟᱱ ᱫᱚ ᱫᱷᱚᱨᱚᱢ ᱠᱚᱨᱚᱢ ᱛᱟᱞᱟ ᱨᱮᱫᱚ ᱪᱮᱠᱟᱭ ᱛᱟᱦᱮᱱ ᱠᱟᱱᱟ ᱚᱱᱟ ᱫᱚ ᱜᱚᱢᱠᱮ? ᱟᱨᱚ ᱪᱮᱠᱟ ᱵᱮᱱ ᱞᱟᱹᱭᱫᱟ, ᱠᱚᱱᱯᱷᱤᱭᱩᱡᱚᱜ ᱠᱟᱱᱟᱞᱤᱧ ᱟᱹᱞᱤᱧ ᱜᱮ᱾ ᱟᱵᱮᱱ ᱵᱮᱱ ᱠᱚᱱᱯᱷᱤᱭᱩᱡᱚᱜ ᱠᱟᱱᱟ᱾ ᱦᱳᱭ, ᱫᱷᱚᱨᱚᱢ ᱫᱚ ᱟᱵᱚ ᱦᱚᱲᱟᱜ ᱫᱚ ᱵᱟᱹᱱᱩᱜᱼᱟ᱾ ᱟᱵᱚ ᱦᱚᱲ ᱫᱚ ᱵᱷᱮᱡᱟᱢ ᱮᱢ ᱠᱮᱫᱟ ᱥᱮ ᱦᱩᱭᱱᱟ, ᱴᱷᱤᱠᱟᱹᱱ ᱜᱮᱭᱟ᱾ ᱟᱵᱚᱣᱟᱜ ᱫᱷᱚᱨᱚᱢ ᱜᱮ ᱵᱟᱹᱱᱩᱜᱼᱟ᱾ ᱟᱵᱚ ᱥᱟᱨᱱᱟ ᱫᱷᱚᱨᱚᱢ ᱵᱚᱱ ᱞᱟᱹᱭᱮᱫ ᱠᱟᱱᱟ᱾ ᱟᱵᱚ ᱫᱚ ᱵᱷᱮᱡᱟ ᱵᱚᱱ ᱮᱢ ᱠᱮᱫ ᱠᱷᱟᱡ, ᱟᱢ ᱡᱟᱦᱮᱨ ᱛᱷᱟᱱᱮᱢ ᱪᱟᱞᱟᱜ, ᱢᱟᱹᱡᱷᱤ ᱛᱷᱟᱱᱮᱢ ᱪᱟᱞᱟᱜ, ᱵᱟᱢ ᱪᱟᱞᱟᱜ, ᱟᱢᱟᱜ ᱡᱩᱲᱩ ᱫᱚ ᱥᱮᱴᱮᱨᱱᱟ, ᱟᱢᱟᱜ ᱡᱩᱲᱩ ᱫᱚ ᱥᱮᱴᱮᱨᱱᱟ ᱚᱲᱟᱜ ᱛᱮ᱾ ᱟᱨ ᱚᱠᱟ ᱠᱚ ᱡᱩᱲᱩ ᱵᱟᱨᱦᱮ ᱨᱮᱜᱮ ᱡᱚᱢ ᱨᱮᱱᱟᱜ ᱠᱟᱱᱟ, ᱚᱱᱟ ᱡᱩᱲᱩ ᱫᱚ ᱵᱟᱨᱦᱮ ᱨᱮᱜᱮ, ᱟᱢ ᱵᱟᱢ ᱪᱟᱞᱟᱜ ᱠᱟᱱ ᱠᱷᱟᱡ ᱡᱟᱦᱟᱸᱭᱴᱟᱜ ᱠᱚ ᱡᱚᱢ ᱜᱚᱫ ᱠᱟᱜ ᱛᱟᱢᱟ, ᱟᱯᱱᱟᱨ ᱜᱩᱛᱤᱭᱟᱹ ᱨᱮᱱ᱾ ᱴᱷᱤᱠᱟᱹᱱ ᱜᱮᱭᱟ᱾ ᱫᱷᱚᱨᱚᱢ ᱫᱚ ᱪᱮᱫ? ᱟᱫᱚ ᱱᱩᱭ ᱫᱚ ᱡᱚᱛᱚ ᱦᱚᱲ ᱥᱚᱸᱜᱮ ᱢᱤᱞ ᱡᱩᱞ ᱠᱟᱛᱮ ᱛᱟᱦᱮᱱ ᱠᱟᱱᱟ, ᱢᱤᱞ ᱡᱩᱞ ᱠᱟᱛᱮ ᱪᱟᱞᱟᱜ ᱠᱟᱱᱟ᱾ ᱟᱨᱦᱚᱸ ᱨᱮᱥᱱᱟᱞᱤᱥᱴ ᱚᱲᱟᱜ ᱞᱤᱧ ᱪᱟᱞᱟᱣ ᱟᱠᱟᱱ ᱜᱮᱭᱟ, ᱩᱱᱠᱩ ᱵᱟᱠᱚ ᱫᱩᱲᱩᱵ ᱛᱤᱸᱜᱩ, ᱵᱟᱠᱚ ᱢᱮᱛᱟᱣ ᱠᱚᱣᱟ, ᱵᱟᱠᱚ ᱨᱚᱲ ᱟᱠᱚᱣᱟ ᱟᱛᱳ ᱨᱮᱱ᱾ ᱪᱮᱫᱟᱜ? ᱦᱚᱸᱜᱼᱚ ᱱᱚᱣᱟ ᱠᱟᱠᱷᱟᱱ ᱛᱮ ᱵᱟᱠᱚ ᱨᱚᱲ ᱟᱠᱚᱣᱟ᱾ ᱟᱹᱞᱤᱧ ᱠᱷᱩᱫ ᱵᱟᱠᱚ ᱜᱟᱛᱮᱭᱮᱫ ᱞᱤᱧ ᱛᱟᱦᱮᱱᱟ᱾ ᱡᱚᱠᱷᱚᱱ ᱛᱟᱦᱚᱞᱮ ᱜᱚᱝᱠᱮ, ᱚᱸᱰᱮ ᱡᱟᱦᱟᱸᱭ, ᱜᱚᱝᱠᱮ, ᱠᱟᱛᱷᱟ ᱟᱸᱡᱚᱢ ᱞᱮᱵᱮᱱ, ᱡᱟᱦᱟᱸᱭ ᱨᱮᱥᱚᱱᱟᱞᱤᱥᱴ ᱮ ᱵᱮᱱᱟᱣ ᱠᱚᱣᱟ, ᱛᱟᱦᱚᱞᱮ ᱛᱚ ᱩᱱᱠᱩᱣᱟᱜ ᱫᱚ ᱥᱚᱢᱚᱥᱥᱟ ᱱᱚᱣᱟ ᱠᱷᱮᱛᱨᱮ ᱫᱚ ᱦᱩᱭᱩᱜ ᱠᱟᱱᱟ᱾ ᱛᱟᱦᱚᱞᱮ ᱟᱵᱮᱱ ᱡᱚᱠᱷᱚᱱ ᱱᱚᱝᱠᱟ ᱵᱮᱱ ᱢᱮᱱᱫᱟ, ᱩᱱᱠᱩᱣᱟᱜ ᱫᱚ ᱥᱚᱢᱚᱥᱥᱟ ᱦᱩᱭᱩᱜᱼᱟ᱾ ᱨᱮᱥᱚᱱᱟᱞᱤᱥᱴ ᱪᱤᱠᱟᱹᱛᱮ ᱵᱮᱱᱟᱣ ᱠᱚᱣᱟ ᱛᱟᱦᱚᱞᱮ, ᱨᱚᱵᱤᱱ ᱜᱚᱝᱠᱮ? ᱨᱮᱥᱚᱱᱟᱞᱤᱥᱴ ᱱᱚᱝᱠᱟ ᱫᱚ ᱵᱟᱝ ᱠᱚ ᱨᱮᱵᱮᱱᱟ᱾ ᱵᱟᱠᱚ ᱨᱮᱵᱮᱱᱟ, ᱚᱱᱟ ᱨᱮᱵᱮᱱ ᱜᱮ ᱵᱟᱠᱚ ᱨᱮᱵᱮᱱᱟ ᱡᱟᱦᱟᱸᱭ ᱜᱮ᱾ ᱟᱫᱚ ᱨᱚᱵᱤᱱ ᱦᱮᱢᱵᱨᱚᱢ ᱜᱚᱢᱠᱮ ᱫᱚ ᱚᱱᱟᱛᱮ ᱛᱤᱥ ᱦᱚᱪᱚ ᱵᱟᱭ ᱨᱚᱲᱟ ᱠᱤ ᱫᱷᱚᱨᱚᱢ ᱵᱟᱹᱜᱤᱭᱟᱜ ᱯᱮ ᱥᱮ ᱟᱞᱚᱯᱮ ᱫᱷᱚᱨᱚᱢᱟ, ᱱᱚᱣᱟ ᱵᱟᱭ ᱨᱚᱲᱟ, ᱛᱤᱥ ᱦᱚᱸ ᱵᱟᱭ ᱨᱚᱲᱟ ᱨᱚᱵᱤᱱ ᱦᱮᱢᱵᱨᱚᱢ ᱜᱚᱢᱠᱮ, ᱱᱚᱣᱟ ᱠᱚ ᱵᱟᱭ ᱨᱚᱲᱟ᱾ ᱠᱷᱟᱹᱞᱤ ᱟᱸᱫᱷᱟ ᱯᱟᱹᱛᱭᱟᱹᱣ ᱠᱷᱚᱡ ᱥᱟᱦᱟᱲ ᱨᱮ ᱛᱟᱦᱮᱱ ᱯᱮ᱾ ᱟᱸᱫᱷᱟ ᱯᱟᱹᱛᱭᱟᱹᱣ ᱠᱟᱱᱟ ᱱᱚᱣᱟ ᱠᱚ, ᱱᱚᱣᱟ ᱠᱚᱫᱚ, ᱱᱚᱣᱟ ᱠᱚᱭ ᱨᱚᱲᱟ᱾ ᱢᱮᱱᱠᱷᱟᱱ ᱦᱚᱲ ᱵᱟᱭ ᱢᱟᱱᱟᱣ ᱠᱚᱣᱟ ᱩᱱᱤ᱾ ᱟᱨᱦᱚᱸ ᱢᱤᱫ ᱵᱟᱨ ᱠᱚ ᱢᱮᱱᱟᱜ ᱠᱚᱣᱟ, ᱦᱚᱲ ᱠᱚ ᱢᱟᱱᱟᱣ ᱠᱚᱣᱟ᱾ ᱰᱤᱥᱠᱟᱥ ᱠᱮᱫᱟ, ᱳᱭ ᱵᱩᱡᱟ ᱦᱟᱸᱜ᱾ ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ, ᱡᱟᱦᱟᱸ ᱠᱚᱨᱮ ᱡᱩᱫᱤ ᱢᱤᱥᱴᱮᱠ ᱦᱩᱭ ᱠᱷᱟᱱ ᱫᱚ, ᱦᱮᱸ᱾ ᱪᱚᱞᱚ, ᱦᱮᱸ ᱛᱚ ᱴᱷᱤᱠ ᱜᱚᱝᱠᱮ, ᱜᱮᱭᱟ ᱟᱹᱰᱤ ᱛᱚᱵᱮ᱾ ᱜᱟᱱ ᱜᱟᱞᱢᱟᱨᱟᱣ ᱦᱩᱭᱮᱱ ᱜᱮᱭᱟ, ᱦᱮᱸ᱾ ᱫᱤᱥᱚᱢ ᱨᱮᱱ ᱜᱚᱝᱠᱮ ᱠᱚᱴᱷᱮᱱ ᱱᱤᱭᱟᱹ ᱜᱤᱧ ᱨᱚᱲᱟ ᱠᱤ ᱨᱚᱲ ᱨᱮ ᱢᱤᱥᱴᱮᱠ ᱵᱷᱩᱞ ᱵᱷᱟᱞ ᱦᱩᱭ ᱠᱟᱱ ᱠᱷᱟᱡ, ᱚᱱᱟ ᱞᱟᱹᱜᱤᱫ ᱛᱮ ᱤᱠᱟᱹ ᱠᱷᱚᱡᱽ ᱦᱩᱭᱩᱜ ᱠᱟᱱᱟ ᱟᱯᱮ ᱴᱷᱮᱡ ᱠᱷᱚᱡ᱾ ᱡᱩᱫᱤ ᱵᱷᱩᱞ ᱵᱷᱟᱞ ᱦᱩᱭ ᱠᱟᱱ ᱠᱷᱟᱡ, ᱢᱟ ᱛᱚᱵᱮ ᱤᱧ ᱥᱮᱫ ᱠᱷᱚᱡ ᱫᱚ ᱦᱩᱞᱥᱟᱹᱭ ᱡᱤᱛᱠᱟᱹᱨ ᱜᱮ᱾ ᱟᱨ ᱟᱹᱞᱤᱧ ᱦᱚᱸ ᱱᱚᱣᱟ ᱞᱤᱧ ᱢᱮᱱᱟ ᱢᱩᱪᱟᱹᱫ ᱨᱮ, ᱡᱮ ᱟᱵᱚᱣᱟᱜ ᱡᱟᱦᱟᱸ, ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ ᱫᱷᱚᱨᱚᱢ ᱠᱚᱨᱚᱢ ᱱᱤᱭᱚᱢ ᱱᱮᱢᱟᱪᱟᱨ ᱥᱟᱹᱨᱤ ᱥᱚᱴᱷᱤᱠᱟᱜ ᱡᱟᱦᱟᱸ ᱠᱟᱱᱟ, ᱚᱱᱟ ᱵᱩᱡᱽ ᱢᱟᱵᱚᱱ ᱟᱨ ᱚᱱᱠᱟ ᱞᱮᱠᱟ ᱵᱷᱟᱵ ᱛᱮᱵᱚᱱ ᱢᱟᱱᱟᱣ ᱢᱟ᱾ ᱱᱚᱣᱟ ᱜᱮ ᱫᱤᱥᱚᱢ ᱦᱚᱲ ᱠᱚᱴᱷᱮᱱ ᱟᱨᱫᱟᱥ᱾ ᱟᱨ ᱟᱵᱚᱣᱟᱜ ᱩᱯᱨᱩᱢ ᱫᱚ ᱟᱞᱚᱯᱮ ᱵᱟᱹᱜᱤ ᱛᱟᱵᱚᱱᱟ ᱟᱨ ᱟᱞᱚᱯᱮ ᱢᱩᱪᱷᱟᱹᱣ ᱦᱚᱪᱚᱣᱟᱜᱼᱟ, ᱦᱮᱸ ᱥᱮ? ᱟᱵᱚᱨᱮᱱ ᱢᱟᱨᱟᱝ ᱵᱩᱨᱩ, ᱩᱱᱤ ᱦᱚᱸ ᱟᱞᱚᱯᱮ ᱢᱩᱪᱷᱟᱹᱣ ᱦᱚᱪᱚ ᱟᱠᱚᱣᱟ, ᱟᱞᱚᱯᱮ ᱢᱩᱪᱷᱟᱹᱣ ᱨᱮᱱᱟᱜ ᱟᱞᱚᱯᱮ ᱠᱩᱨᱩᱢᱩᱴᱩᱭ ᱛᱟᱵᱚᱱᱟ᱾ ᱟᱵᱚᱨᱮᱱ ᱢᱟᱨᱟᱝ ᱵᱩᱨᱩ ᱛᱮᱵᱚᱱ ᱫᱤᱥᱟᱹ ᱫᱚᱦᱚ ᱠᱟᱭ ᱢᱟ ᱡᱮᱢᱚᱱ᱾ ᱦᱮᱸ ᱛᱚ ᱜᱚᱝᱠᱮ, ᱛᱟᱦᱚᱞᱮ ᱥᱟᱱᱟᱢ ᱫᱤᱥᱚᱢ ᱦᱚᱲ ᱠᱚ ᱞᱮᱥᱟᱲᱦᱮᱫ ᱜᱮ ᱜᱚᱰ ᱡᱚᱦᱟᱨ, ᱟᱵᱮᱱ ᱦᱚᱸ ᱟᱭᱢᱟ ᱟᱭᱢᱟ ᱥᱟᱨᱦᱟᱣ ᱟᱨ ᱞᱮᱥᱟᱲᱦᱮᱫ ᱜᱮ ᱜᱚᱰ ᱡᱚᱦᱟᱨ ᱜᱚᱝᱠᱮ᱾ ᱮᱠᱟᱞ, ᱮᱠᱟᱞ, ᱮᱠᱟᱞ᱾ ᱴᱷᱤᱠ ᱜᱮᱭᱟ, ᱡᱟᱦᱟᱱᱟᱜ ᱵᱮᱱ ᱞᱟᱹᱭᱟ ᱢᱩᱪᱟᱹᱫ ᱨᱮ? ᱵᱟᱝ, ᱵᱟᱝ᱾ ᱴᱷᱤᱠ ᱜᱮᱭᱟ ᱛᱟᱦᱚᱞᱮ, ᱡᱚᱦᱟᱨ ᱜᱮ ᱜᱚᱝᱠᱮ᱾